ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱟᱨᱰᱚ ᱥᱟᱠᱟᱢ ᱞᱮᱠᱟᱢ ᱚᱴᱟᱝ ᱮᱱᱟ᱾ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾ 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 ᱟᱢᱮᱱ, ᱟᱢᱮᱱ᱾ ᱥᱟᱹᱨᱤᱜᱮ ᱤᱥᱥᱚᱨ ᱵᱟᱵᱟ ᱨᱮᱵᱚᱱ ᱯᱟᱹᱛᱭᱟᱹᱣ ᱞᱮᱱᱠᱷᱟᱱ ᱟᱨ ᱩᱱᱤᱭᱟᱜ ᱯᱚᱱᱛᱷᱟ ᱞᱮᱠᱟ ᱵᱚᱱ ᱪᱟᱞᱟᱣ ᱞᱮᱱᱠᱷᱟᱱ, ᱩᱱᱤ ᱟᱵᱚᱣᱟᱜ ᱫᱤᱥᱚᱢᱮ ᱵᱷᱚᱨᱟᱜᱼᱟ, ᱟᱵᱚ ᱢᱤᱢᱤᱫ ᱠᱚᱭ ᱵᱷᱚᱨ ᱟᱵᱚᱱᱟ, ᱢᱤᱫᱴᱮᱱ ᱵᱷᱚᱨᱟᱱ ᱡᱟᱹᱛᱮ ᱦᱩᱭ ᱦᱚᱪᱚ ᱵᱚᱱᱟ᱾ ᱤᱥᱥᱚᱨ ᱵᱟᱵᱟ ᱫᱚ ᱢᱟᱱᱣᱟ ᱠᱚ ᱥᱚᱸᱜᱮ ᱟᱹᱰᱤ ᱟᱸᱴᱮ ᱫᱩᱞᱟᱹᱲᱮᱫ ᱠᱟᱱᱟ᱾ ᱢᱟᱱᱣᱟ ᱠᱚ ᱞᱟᱹᱜᱤᱫ ᱟᱹᱰᱤ ᱩᱛᱟᱹᱨ ᱫᱩᱞᱟᱹᱲ ᱢᱮᱱᱟᱜ ᱛᱟᱭᱟ᱾ ᱟᱨ ᱱᱚᱣᱟ ᱫᱚ ᱤᱧ ᱵᱟᱰᱟᱭ ᱠᱟᱫᱟ, ᱥᱮ ᱱᱚᱰᱮ ᱛᱮᱦᱮᱧ ᱵᱚᱱ ᱡᱚᱲᱟᱣ ᱟᱠᱟᱱ ᱟᱭᱢᱟ ᱦᱚᱲ ᱵᱚᱱ ᱵᱟᱰᱟᱭᱟ᱾ ᱟᱨ ᱚᱱᱟ ᱫᱩᱞᱟᱹᱲ ᱠᱟᱨᱚᱱ ᱛᱮᱜᱮ ᱩᱱᱤ ᱫᱚ ᱥᱮᱨᱢᱟ ᱵᱟᱹᱜᱤ ᱠᱟᱛᱮ ᱱᱚᱣᱟ ᱫᱷᱟᱹᱨᱛᱤ ᱛᱮ ᱦᱮᱡ ᱮᱱᱟ᱾ ᱟᱨ ᱩᱱᱤᱭᱟᱜ ᱫᱩᱞᱟᱹᱲ ᱫᱚ ᱱᱩᱱᱟᱹᱜ ᱜᱮ ᱟᱥᱟᱢᱵᱷᱮᱲᱟ, ᱩᱱᱤᱭᱟᱜ ᱚᱱᱟ ᱫᱩᱞᱟᱹᱲ ᱫᱚ ᱥᱚᱝ ᱦᱚᱸ ᱵᱟᱢ ᱥᱚᱝ ᱫᱟᱲᱮᱭᱟᱜᱼᱟ᱾ ᱪᱮᱫ ᱛᱮᱢ ᱥᱚᱝᱟ? ᱩᱱᱟᱹᱜ ᱞᱟᱹᱴᱩ ᱥᱚᱥᱚᱝᱟᱜ ᱜᱮ ᱵᱟᱹᱱᱩᱜᱼᱟ᱾ ᱢᱮᱱᱠᱷᱟᱱ ᱮᱱ ᱨᱮᱦᱚᱸ ᱛᱮᱦᱮᱧ ᱢᱟᱱᱣᱟ ᱠᱚ ᱩᱱᱤᱭᱟᱜ ᱫᱩᱞᱟᱹᱲ ᱵᱟᱵᱚᱱ ᱟᱴᱠᱟᱨ ᱫᱟᱲᱮᱭᱟᱜ ᱠᱟᱱᱟ᱾ ᱟᱹᱰᱤ ᱛᱮᱫ ᱟᱹᱰᱤ ᱵᱷᱟᱵᱽᱱᱟ ᱨᱮᱱᱟᱜ ᱠᱟᱛᱷᱟ᱾ ᱢᱤᱫᱴᱮᱡ ᱵᱟᱵᱟᱣᱟᱜ ᱫᱩᱞᱟᱹᱲ ᱢᱤᱫᱴᱮᱡ ᱜᱚ ᱵᱟᱵᱟᱣᱟᱜ ᱫᱩᱞᱟᱹᱲ ᱜᱤᱫᱽᱨᱟᱹ ᱯᱨᱚᱛᱤ ᱛᱮ ᱚᱠᱟ ᱛᱟᱦᱮᱱ, ᱟᱭᱢᱟ ᱫᱚᱢ ᱫᱚ ᱚᱱᱟ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱜᱚ ᱵᱟᱵᱟᱣᱟᱜ ᱫᱩᱞᱟᱹᱲ ᱫᱚ ᱟᱹᱰᱤ ᱛᱮᱫ ᱟᱹᱰᱤ ᱱᱤᱥᱣᱟᱨᱛᱷ ᱫᱩᱞᱟᱹᱲ ᱜᱮᱭᱟ᱾ ᱛᱤᱨᱮ ᱠᱟᱹᱴᱤᱡ ᱵᱚᱱ ᱛᱟᱦᱮᱸ ᱠᱟᱱᱟ, ᱟᱹᱰᱤ ᱠᱟᱹᱴᱤᱡ ᱠᱷᱚᱡ ᱠᱚ ᱦᱟᱨᱟᱣ ᱟᱠᱟᱫ ᱵᱚᱱᱟ ᱜᱚ ᱵᱟᱵᱟ ᱠᱚ᱾ ᱪᱮᱫ ᱦᱩᱫᱤᱥ ᱠᱟᱛᱮ ᱠᱚ ᱦᱟᱨᱟᱣ ᱟᱠᱟᱫ ᱵᱚᱱᱟ? ᱟᱹᱰᱤ ᱵᱟᱹᱲᱛᱤ ᱫᱚ ᱯᱟᱥᱮᱡ ᱪᱮᱫ ᱦᱚᱸ ᱵᱟᱠᱚ ᱦᱩᱫᱤᱥ ᱟᱠᱟᱫᱟ᱾ ᱱᱚᱣᱟ ᱦᱚᱸ ᱯᱟᱥᱮᱡ ᱵᱟᱠᱚ ᱦᱩᱫᱤᱥ ᱟᱠᱟᱫᱟ, ᱛᱟᱭᱚᱢ ᱫᱟᱨᱟᱢ ᱛᱮ ᱪᱤᱠᱟ ᱱᱩᱭᱮ ᱡᱚᱛᱚᱱᱤᱧᱟᱹ ᱥᱮ ᱵᱟᱭ ᱡᱚᱛᱚᱱᱤᱧᱟᱹ, ᱤᱧᱮ ᱫᱩᱞᱟᱹᱲᱤᱧᱟᱹ ᱥᱮ ᱵᱟᱭ ᱫᱩᱞᱟᱹᱲᱤᱧᱟᱹ, ᱤᱧᱮ ᱢᱟᱱᱚᱛᱤᱧᱟᱹ ᱥᱮ ᱵᱟᱭ ᱢᱟᱱᱚᱛᱤᱧᱟᱹ᱾ ᱟᱨ ᱚᱱᱟ ᱠᱚᱫᱚ ᱯᱟᱥᱮᱡ ᱟᱹᱰᱤ ᱡᱟᱹᱥᱛᱤ ᱩᱱ ᱡᱚᱠᱷᱮᱡ ᱦᱩᱫᱤᱥ ᱜᱮ ᱵᱟᱠᱚ ᱦᱩᱫᱤᱥ ᱞᱮᱫᱟ᱾ ᱮᱱᱛᱮ ᱜᱤᱫᱽᱨᱟᱹ, ᱛᱤᱨᱮ ᱱᱟᱣᱟ ᱜᱤᱫᱽᱨᱟᱹ ᱟᱢᱟᱜ ᱜᱷᱟᱨᱚᱸᱡᱽ ᱨᱮ ᱦᱤᱡᱩᱜᱼᱟ, ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱜ ᱢᱤᱫᱴᱮᱡ ᱥᱚᱢᱚᱭ ᱛᱟᱦᱮᱱ ᱠᱟᱱᱟ᱾ ᱟᱨ ᱚᱱᱟ ᱜᱚ ᱵᱟᱵᱟᱣᱟᱜ ᱚᱱᱛᱚᱨ ᱨᱮ ᱚᱠᱟ ᱫᱩᱞᱟᱹᱲ ᱢᱤᱫᱴᱮᱡ ᱜᱤᱫᱽᱨᱟᱹ ᱯᱨᱚᱛᱤ ᱛᱮ ᱛᱟᱦᱮᱱ ᱠᱟᱱ, ᱚᱱᱮ ᱚᱱᱟ ᱫᱩᱞᱟᱹᱲ ᱠᱷᱚᱱ ᱦᱚᱸ ᱵᱟᱹᱲᱛᱤ ᱫᱩᱞᱟᱹᱲ ᱟᱵᱚ ᱤᱥᱚᱨ ᱵᱟᱵᱟᱭ ᱫᱩᱞᱟᱹᱲᱮᱫ ᱵᱚᱱᱟ᱾ ᱡᱮᱥᱟᱭᱟ ᱱᱟᱵᱤ ᱯᱩᱛᱷᱤ ᱨᱮ ᱢᱤᱫ ᱡᱟᱭᱜᱟ ᱨᱮ ᱯᱨᱚᱵᱷᱩᱭ ᱢᱮᱱᱮᱫ ᱠᱟᱱᱟ, ᱪᱤᱠᱟ ᱢᱤᱫᱴᱮᱡ ᱜᱚᱜᱚ, ᱜᱚᱜᱚᱣᱟᱜ ᱫᱩᱞᱟᱹᱲ ᱫᱚ ᱟᱹᱰᱤ ᱛᱮᱫ ᱟᱹᱰᱤ ᱜᱮ ᱞᱟᱹᱴᱩᱣᱟ᱾ ᱢᱤᱫᱴᱮᱡ ᱜᱚᱜᱚ ᱪᱤᱠᱟ ᱟᱡ ᱨᱮᱱ ᱱᱟᱣᱟ ᱡᱚᱱᱚᱢ ᱜᱤᱫᱽᱨᱟᱹᱭ ᱦᱤᱲᱤᱧ ᱫᱟᱲᱮᱭᱟᱭᱟ? ᱢᱮᱱᱫᱟᱭ, ᱦᱮᱸ, ᱩᱱᱤ ᱫᱚᱭ ᱦᱤᱲᱤᱧ ᱫᱟᱲᱮᱭᱟᱭᱟ, ᱢᱮᱱᱠᱷᱟᱱ ᱤᱧ ᱫᱚ ᱵᱟᱹᱧ ᱦᱤᱲᱤᱧ ᱢᱮᱭᱟ᱾ ᱟᱨ ᱚᱱᱮ ᱩᱱᱟᱹᱜ ᱮ ᱟᱵᱚᱭ ᱫᱩᱞᱟᱹᱲᱮᱫ ᱵᱚᱱᱟ᱾ ᱟᱫᱚ ᱟᱵᱚᱣᱟᱜ ᱟᱸᱥ ᱟᱨ ᱵᱷᱚᱨᱥᱟ ᱱᱚᱣᱟ ᱜᱮ ᱢᱮᱱᱟᱜᱼᱟ ᱡᱮ ᱟᱵᱚ ᱛᱤᱱᱟᱹᱜ ᱦᱚᱲ ᱦᱚᱯᱚᱱ ᱠᱚ ᱢᱮᱱᱟᱜ ᱠᱚ, ᱜᱚᱴᱟ ᱫᱷᱟᱹᱨᱛᱤ ᱨᱮ ᱡᱟᱦᱟᱸ ᱨᱮᱜᱮ ᱢᱮᱱᱟᱜ ᱵᱚᱱ, ᱟᱵᱚ ᱡᱚᱛᱚ ᱡᱮᱢᱚᱱ ᱩᱱᱤ ᱫᱩᱞᱟᱹᱲᱤᱡ ᱤᱥᱥᱚᱨ ᱵᱟᱵᱟ ᱚᱱᱟ ᱫᱩᱞᱟᱹᱲ ᱵᱚᱱ ᱵᱟᱰᱟᱭ ᱫᱟᱲᱮᱭᱟᱜ᱾ ᱟᱫᱚ ᱛᱮᱦᱮᱧ ᱥᱟᱥᱛᱚᱨ ᱨᱮᱱᱟᱝ ᱠᱟᱛᱷᱟ ᱨᱮ ᱟᱵᱚᱨᱮᱱ ᱵᱚᱭᱦᱟ ᱮᱱᱚᱥ ᱢᱮᱱᱟᱭᱟ, ᱩᱱᱤ ᱴᱷᱮᱡ ᱪᱟᱞᱟᱣ ᱞᱟᱦᱟᱨᱮ, ᱫᱮᱞᱟ ᱵᱚᱱ ᱢᱤᱫ ᱜᱷᱟᱹᱲᱤ ᱤᱥᱥᱚᱨᱟᱜ ᱛᱤ ᱨᱮᱵᱚᱱ ᱡᱤᱢᱟᱹᱜᱼᱟ ᱟᱨ ᱵᱚᱱ ᱠᱚᱭ ᱡᱚᱝᱟ ᱟᱨ ᱵᱚᱱ ᱠᱚᱭᱮᱭᱟ ᱡᱮ, ᱤᱥᱥᱚᱨ ᱵᱟᱵᱟ, ᱟᱞᱮ ᱛᱮᱦᱮᱧ ᱟᱞᱮ ᱢᱤᱢᱤᱫ ᱠᱚ ᱥᱚᱸᱜᱮ ᱜᱟᱞᱢᱟᱨᱟᱣ ᱢᱮ᱾ ᱟᱨ ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱠᱚ ᱧᱮᱞ, ᱩᱱᱠᱩ ᱡᱚᱛᱚ ᱠᱚ ᱥᱚᱸᱜᱮ ᱡᱮᱢᱚᱱ ᱤᱥᱥᱚᱨ ᱵᱟᱵᱟᱭ ᱜᱟᱞᱢᱟᱨᱟᱣ ᱫᱟᱲᱮᱭᱟᱜ᱾ ᱦᱟᱞᱮᱞᱩᱭᱟ᱾ ᱥᱟᱨᱦᱟᱣᱮᱫ ᱢᱮ ᱠᱟᱱᱟᱞᱮ, ᱮ ᱟᱞᱮᱨᱮᱱ ᱥᱮᱨᱢᱟ ᱵᱟᱵᱟ ᱥᱤᱥᱤᱨᱡᱟᱹᱣᱤᱡ᱾ ᱥᱟᱹᱨᱤᱜᱮ ᱟᱢ ᱫᱚᱢ ᱟᱹᱰᱤ ᱫᱩᱞᱟᱹᱲᱤᱡ ᱤᱥᱥᱚᱨ ᱠᱟᱱᱟ᱾ ᱩᱱᱤ ᱜᱚᱜᱚᱣᱟᱜ ᱫᱩᱞᱟᱹᱲ ᱠᱷᱚᱱ ᱦᱚᱸ ᱵᱟᱹᱲᱛᱤ ᱫᱩᱞᱟᱹᱲ, ᱵᱟᱵᱟᱣᱟᱜ ᱫᱩᱞᱟᱹᱲ ᱠᱷᱚᱱ ᱦᱚᱸ ᱵᱟᱹᱲᱛᱤ ᱫᱩᱞᱟᱹᱲ ᱛᱮ ᱟᱢᱮᱢ ᱫᱩᱞᱟᱹᱲ ᱟᱠᱟᱫ ᱞᱮᱭᱟ᱾ ᱢᱮᱱᱠᱷᱟᱱ ᱯᱨᱚᱵᱷᱩ, ᱵᱷᱟᱵᱽᱱᱟ ᱨᱮᱱᱟᱜ ᱠᱟᱛᱷᱟ, ᱟᱹᱰᱤ ᱩᱛᱟᱹᱨ ᱦᱚᱲ ᱛᱮᱦᱮᱧ ᱟᱢᱟᱜ ᱚᱱᱟ ᱫᱩᱞᱟᱹᱲ ᱵᱟᱞᱮ ᱟᱴᱠᱟᱨ ᱫᱟᱲᱮᱭᱟᱜ ᱠᱟᱱᱟ᱾ ᱟᱢᱟᱜ ᱫᱩᱞᱟᱹᱲ ᱠᱚᱨᱮᱞᱮ ᱱᱤᱦᱟᱹᱛᱮᱫ ᱠᱟᱱᱟ᱾ ᱟᱢᱟᱜ ᱦᱩᱠᱩᱢ ᱠᱚᱞᱮ ᱵᱮᱵᱟᱛᱟᱣᱮᱫ ᱠᱟᱱᱟ᱾ ᱟᱨ ᱟᱢᱟᱜ ᱦᱩᱠᱩᱢ ᱢᱟᱱᱟᱣ ᱨᱮ ᱚᱠᱟ ᱵᱷᱚᱨ ᱟᱞᱮ ᱧᱟᱢ, ᱚᱱᱟ ᱞᱮ ᱯᱟᱹᱥᱩᱲᱚᱜ ᱠᱟᱱᱟ᱾ ᱟᱨ ᱫᱷᱟᱹᱨᱛᱤ ᱨᱮᱭᱟᱜ ᱥᱮᱡ ᱵᱮᱸᱜᱮᱡ ᱠᱟᱛᱮ ᱫᱷᱟᱹᱨᱛᱤ ᱥᱮᱭᱟᱜ ᱡᱤᱱᱤᱥ ᱠᱚ ᱵᱟᱹᱲᱛᱤ ᱞᱮ ᱞᱚᱵᱽ ᱞᱟᱞᱚᱪᱚᱜ ᱠᱟᱱᱟ᱾ ᱟᱨ ᱟᱞᱮ ᱫᱚ ᱚᱱᱟ ᱦᱚᱭ ᱥᱟᱵ ᱞᱮᱠᱟ ᱟᱞᱮ ᱫᱚ ᱮᱠᱮᱱ ᱞᱮ ᱪᱩᱯᱩᱫ ᱠᱮᱫ ᱜᱮ, ᱟᱨ ᱦᱚᱭ ᱫᱚ ᱵᱟᱞᱮ ᱥᱟᱵ ᱫᱟᱲᱮᱭᱟᱜ ᱞᱮᱠᱟ᱾ ᱯᱨᱚᱵᱷᱩ, ᱟᱭᱢᱟ ᱡᱤᱱᱤᱥ ᱥᱟᱵ ᱞᱟᱹᱜᱤᱫ ᱞᱮ ᱠᱩᱨᱩᱢᱩᱴᱩᱭᱟ, ᱢᱮᱱᱠᱷᱟᱱ ᱵᱟᱞᱮ ᱥᱟᱵ ᱫᱟᱲᱮᱭᱟᱜᱼᱟ᱾ ᱮᱱᱛᱮ ᱛᱤᱱ ᱫᱷᱟᱹᱵᱤᱡ ᱟᱢ ᱵᱟᱞᱮ ᱥᱟᱵ ᱢᱮ, ᱩᱱ ᱫᱷᱟᱹᱵᱤᱡ ᱥᱟᱹᱨᱤ ᱵᱷᱚᱨ ᱫᱚ ᱯᱨᱚᱵᱷᱩ ᱟᱞᱮᱭᱟᱜ ᱡᱤᱵᱚᱱ ᱨᱮ ᱛᱤᱥ ᱦᱚᱸ ᱵᱟᱝ ᱦᱮᱡ ᱫᱟᱲᱮᱭᱟᱜᱼᱟ᱾ ᱟᱨ ᱱᱚᱣᱟ ᱫᱚ ᱢᱟᱱᱣᱟ ᱠᱚᱣᱟᱜ ᱡᱤᱵᱚᱱ ᱨᱮ ᱯᱨᱚᱵᱷᱩ ᱟᱞᱮ ᱞᱮ ᱧᱮᱞ ᱟᱠᱟᱫᱟ, ᱤᱛᱤᱦᱟᱥ ᱱᱚᱣᱟ ᱨᱮᱱᱟᱝ ᱜᱚᱦᱟ ᱢᱮᱱᱟᱭᱟ ᱡᱮ ᱢᱟᱱᱣᱟ ᱠᱚ ᱡᱟᱦᱟᱸ ᱛᱤᱥ ᱜᱮ ᱤᱥᱥᱚᱨ ᱠᱷᱚᱱ ᱠᱚ ᱯᱷᱟᱨᱟᱠ ᱟᱠᱟᱱ, ᱟᱢ ᱠᱷᱚᱱ ᱠᱚ ᱯᱷᱟᱨᱟᱠ ᱟᱠᱟᱱ ᱯᱨᱚᱵᱷᱩ, ᱩᱱᱟᱹᱜ ᱫᱚᱢ ᱜᱮ ᱩᱱᱠᱩ ᱫᱚ ᱨᱟᱜ ᱡᱚᱝ ᱠᱚ ᱧᱟᱢ ᱟᱠᱟᱫᱟ, ᱵᱮᱥᱩᱞᱩᱠ ᱠᱚ ᱧᱟᱢ ᱟᱠᱟᱫᱟ, ᱵᱟᱹᱲᱤᱡᱟᱜ ᱠᱚ ᱧᱟᱢ ᱟᱠᱟᱫᱟ᱾ ᱟᱫᱚ ᱚᱱᱟᱛᱮ ᱯᱨᱚᱵᱷᱩ, ᱛᱮᱦᱮᱧ ᱟᱢ ᱴᱷᱮᱡ ᱞᱮ ᱦᱤᱡᱩᱜ ᱠᱟᱱᱟ᱾ ᱟᱨ ᱛᱮᱦᱮᱧ ᱯᱨᱚᱵᱷᱩ, ᱠᱚᱭᱮᱫ ᱢᱮ ᱠᱟᱱᱟᱞᱮ, ᱱᱚᱣᱟ ᱯᱤᱲᱦᱤ ᱨᱮᱱ ᱟᱞᱮ ᱛᱤᱱᱟᱹᱜ ᱡᱩᱣᱟᱹᱱ ᱠᱚ, ᱟᱞᱮ ᱛᱤᱱᱟᱹᱜ ᱜᱚ ᱵᱟᱵᱟ ᱠᱚ, ᱟᱞᱮ ᱛᱤᱱᱟᱹᱜ ᱜᱤᱫᱽᱨᱟᱹ ᱠᱚ ᱢᱮᱱᱟᱜ ᱞᱮ ᱯᱨᱚᱵᱷᱩ, ᱟᱢᱟᱜ ᱵᱷᱚᱨ ᱨᱮᱱ ᱡᱮᱢᱚᱱ ᱦᱚᱠᱫᱟᱨ ᱞᱮ ᱦᱩᱭ ᱫᱟᱲᱮᱭᱟᱜ, ᱟᱢᱟᱜ ᱫᱩᱞᱟᱹᱲ ᱡᱮᱢᱚᱱ ᱞᱮ ᱩᱨᱩᱢ ᱫᱟᱲᱮᱭᱟᱜ᱾ ᱟᱨ ᱯᱨᱚᱵᱷᱩ, ᱟᱢ ᱨᱮᱱ ᱜᱤᱫᱽᱨᱟᱹ ᱦᱩᱭ ᱠᱟᱛᱮ ᱟᱢ ᱞᱮ ᱯᱟᱸᱡᱟ ᱢᱮ, ᱟᱨ ᱫᱷᱟᱹᱨᱛᱤ ᱥᱮᱭᱟᱜ ᱡᱤᱱᱤᱥ ᱫᱚ ᱵᱟᱝ, ᱟᱢᱟᱜ ᱵᱷᱚᱨ ᱠᱚ ᱡᱮᱢᱚᱱ ᱟᱞᱮ ᱞᱮ ᱯᱟᱸᱡᱟ ᱫᱟᱲᱮᱭᱟᱜ᱾ ᱟᱫᱚ ᱯᱨᱚᱵᱷᱩ, ᱛᱤᱱᱟᱹᱜ ᱦᱚᱲ ᱞᱮ ᱡᱚᱲᱟᱣ ᱟᱠᱟᱱ, ᱯᱨᱚᱵᱷᱩ, ᱟᱞᱮ ᱢᱤᱢᱤᱫ ᱠᱚ ᱟᱢᱟᱜ ᱛᱤᱨᱮᱧ ᱡᱤᱢᱟᱹᱭᱮᱫ ᱞᱮ ᱠᱟᱱᱟ᱾ ᱵᱚᱭᱦᱟ ᱮᱱᱚᱥ ᱟᱢᱟᱜ ᱛᱤᱨᱮᱧ ᱡᱤᱢᱟᱹᱭᱮᱫᱮ ᱠᱟᱱᱟ᱾ ᱥᱟᱥ ᱛᱚᱨ ᱥᱮᱫ ᱞᱮᱠᱟᱛᱮ ᱯᱨᱚᱵᱷᱩ, ᱩᱱᱤᱭᱟᱜ ᱢᱚᱪᱟ ᱠᱷᱚᱱ ᱟᱞᱮ ᱢᱤᱢᱤᱫ ᱠᱚ ᱥᱚᱸᱜᱮᱢ ᱜᱟᱞᱢᱟᱨᱟᱣᱟ᱾ ᱟᱨ ᱚᱱᱟ ᱥᱟᱶᱛᱮ ᱞᱮ ᱠᱚᱭᱮᱫ ᱢᱮ ᱠᱟᱱᱟ ᱯᱨᱚᱵᱷᱩ, ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱠᱚ ᱧᱮᱞ, ᱩᱱᱠᱩᱣᱟᱜ ᱡᱤᱵᱚᱱ ᱟᱢ ᱜᱮᱢ ᱡᱚᱴᱮᱫᱟ᱾ ᱮᱱᱛᱮ ᱯᱨᱚᱵᱷᱩ, ᱟᱢᱟᱜ ᱠᱟᱛᱷᱟ ᱨᱮ ᱫᱟᱲᱮ ᱢᱮᱱᱟᱜᱼᱟ᱾ ᱚᱱᱮ ᱚᱱᱟ ᱤᱛᱟᱹ ᱞᱮᱠᱟ ᱮᱨᱚᱜ ᱤᱡ ᱫᱚ ᱡᱟᱦᱟᱸᱭ ᱠᱟᱱ ᱜᱮ, ᱮᱨᱚᱜ ᱤᱡ ᱫᱚ ᱡᱟᱦᱟᱸᱭ ᱠᱟᱱ ᱜᱮ, ᱛᱤᱨᱮ ᱤᱛᱟᱹ ᱮᱨ ᱮᱱᱟ, ᱚᱱᱟ ᱫᱚ ᱫᱷᱟᱹᱨᱛᱤ ᱨᱮᱱᱟᱜ ᱦᱟᱥᱟ ᱨᱮ ᱧᱩᱨ ᱞᱮᱱ ᱠᱷᱟᱡ ᱡᱟᱱᱟᱢ ᱨᱟᱠᱟᱵᱚᱜᱼᱟ᱾ ᱯᱨᱚᱵᱷᱩ, ᱚᱱᱠᱟ ᱜᱮ ᱛᱮᱦᱮᱧ ᱤᱛᱟᱹ ᱮᱨᱚᱜ ᱠᱚ ᱟᱞᱮ ᱡᱟᱦᱟᱸᱭ ᱯᱨᱚᱪᱟᱨ ᱠᱚ, ᱟᱞᱮᱭᱟᱜ ᱡᱤᱵᱚᱱ ᱫᱚ ᱵᱟᱝ, ᱵᱤᱪᱠᱚᱢ ᱟᱢᱟᱜ ᱠᱟᱛᱷᱟ ᱜᱮ ᱢᱟᱱ ᱟᱨ ᱢᱟᱱᱚᱛ ᱢᱤᱢᱤᱫ ᱚᱱᱛᱚᱨ ᱨᱮ ᱧᱟᱢ ᱯᱨᱚᱵᱷᱩ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱟᱫᱚ ᱱᱤᱛᱚᱜ ᱟᱵᱚ ᱛᱟᱞᱟᱨᱮ ᱵᱚᱭᱦᱟ ᱮᱱᱚᱥ ᱢᱮᱱᱟᱭᱟ, ᱟᱨ ᱵᱚᱭᱦᱟ ᱮᱱᱚᱥ, ᱟᱹᱰᱤ ᱛᱮᱫ ᱟᱹᱰᱤ ᱟᱭᱢᱟ ᱥᱟᱨᱦᱟᱣ, ᱛᱮᱦᱮᱧ ᱟᱞᱮ ᱢᱤᱢᱤᱫ ᱠᱚ ᱥᱚᱸᱜᱮ ᱮᱢ ᱡᱚᱲᱟᱣ ᱟᱠᱟᱱᱟ ᱚᱱᱟ ᱞᱟᱹᱜᱤᱫ ᱛᱮ᱾ ᱟᱫᱚ ᱵᱟᱹᱠᱤ ᱥᱚᱢᱚᱭ ᱟᱢᱟᱜ ᱛᱤᱨᱮᱧ ᱡᱤᱢᱟᱹᱭᱮᱫᱟ, ᱟᱨ ᱡᱮᱞᱮᱠᱟ ᱤᱥᱚᱨ ᱵᱟᱵᱟᱭ ᱟᱹᱭᱩᱨ ᱢᱮ, ᱚᱱᱠᱟ ᱥᱟᱥᱛᱚᱨ ᱨᱮᱱᱟᱝ ᱠᱟᱛᱷᱟ ᱠᱚ ᱛᱮ ᱟᱵᱚ ᱩᱥᱠᱩᱨ ᱵᱚᱱ ᱢᱮ᱾ ᱟᱨ ᱪᱮᱫ ᱞᱮᱠᱟᱧ ᱢᱮᱱ ᱠᱮᱫ ᱞᱮᱠᱟ, ᱤᱛᱟᱹ ᱮᱨᱚᱜ ᱫᱚ ᱵᱟᱝ, ᱵᱤᱪᱠᱚᱢ ᱡᱟᱦᱟᱸᱭᱟᱜ ᱤᱛᱟᱹ ᱠᱟᱱ, ᱤᱛᱟᱹ ᱢᱚᱡᱽ ᱜᱮ ᱠᱷᱟᱱ, ᱪᱟᱥᱟ ᱫᱚ ᱡᱟᱦᱟᱸ ᱞᱮᱠᱟᱱ ᱜᱮ, ᱫᱷᱟᱹᱨᱛᱤ ᱢᱚᱡᱽ ᱜᱮ ᱠᱷᱟᱱ ᱟᱨ ᱤᱛᱟᱹ ᱢᱚᱡᱽ ᱜᱮ ᱠᱷᱟᱱ, ᱟᱹᱰᱤ ᱟᱭᱢᱟ ᱯᱷᱚᱞ ᱮ ᱟᱹᱜᱩᱭᱟ᱾ ᱟᱫᱚ ᱱᱚᱣᱟ ᱜᱮ ᱟᱥ ᱟᱨ ᱵᱷᱚᱨᱥᱟ ᱛᱩᱞᱩᱡ, ᱚᱱᱟ ᱤᱥᱚᱨ ᱵᱟᱵᱟᱣᱟᱜ ᱱᱚᱣᱟ ᱫᱚ ᱤᱛᱟᱹ ᱠᱟᱱᱟ, ᱠᱟᱛᱷᱟ ᱠᱟᱱᱟ᱾ ᱮᱨᱚᱜ ᱤᱡ ᱫᱚ ᱡᱟᱦᱟᱸ ᱞᱮᱠᱟᱱ ᱜᱮ, ᱢᱮᱱᱠᱷᱟᱱ ᱚᱱᱟ ᱫᱚ ᱢᱤᱫᱴᱮᱡ ᱯᱷᱚᱞ ᱮ ᱟᱹᱜᱩᱭᱟ᱾ ᱟᱫᱚ ᱵᱟᱹᱠᱤ ᱥᱚᱢᱚᱭ ᱟᱢᱟᱜ ᱛᱤᱨᱮᱧ ᱡᱤᱢᱟᱹᱭᱮᱫᱟ᱾ ᱤᱥᱚᱨ ᱵᱟᱵᱟ ᱟᱢᱮ ᱟᱹᱭᱩᱨ ᱢᱮ ᱢᱟ, ᱟᱡ ᱨᱮᱱ ᱟᱛᱢᱟ ᱦᱚᱛᱮ ᱛᱮ᱾ ᱴᱷᱤᱠ ᱜᱮᱭᱟ, ᱟᱭᱢᱟ ᱥᱟᱨᱦᱟᱣ᱾ ᱡᱚᱛᱚ ᱠᱚ ᱱᱤᱭᱟᱹ ᱚᱠᱛᱮ ᱨᱮ ᱟᱨᱦᱚᱸ ᱟᱭᱢᱟ ᱟᱭᱢᱟ ᱡᱚᱦᱟᱨ ᱤᱧ ᱮᱢᱟ ᱯᱮ ᱠᱟᱱᱟ᱾ ᱟᱥᱤᱧ ᱫᱚᱦᱚᱭᱮᱫᱟ ᱯᱨᱚᱵᱷᱩᱣᱟᱜ ᱫᱟᱭᱟ ᱟᱨ ᱜᱚᱲᱚ ᱛᱮ ᱡᱚᱛᱚ ᱠᱚ ᱢᱚᱡᱽ ᱟᱨ ᱱᱟᱯᱟᱭ ᱢᱮᱱᱟᱜ ᱯᱮᱭᱟ ᱱᱚᱣᱟ ᱢᱩᱥᱠᱤᱞ ᱚᱠᱛᱮ ᱨᱮᱦᱚᱸ᱾ ᱯᱨᱚᱵᱷᱩ ᱟᱨᱦᱚᱸ ᱟᱭᱢᱟ ᱥᱟᱨᱦᱟᱣ ᱤᱧ ᱮᱢᱟᱭ ᱠᱟᱱᱟ, ᱛᱮᱦᱮᱧ ᱟᱨᱦᱚᱸ ᱟᱹᱛ ᱟᱨ ᱚᱯᱥᱚᱨ ᱮ ᱮᱢ ᱠᱟᱫᱤᱧᱟ, ᱟᱭᱟᱜ ᱥᱚᱥᱛᱚᱨ ᱠᱷᱚᱱ ᱥᱮ ᱟᱭᱟᱜ ᱠᱟᱛᱷᱟ ᱠᱚ ᱟᱯᱮ ᱠᱚ ᱥᱟᱢᱟᱝ ᱨᱮ ᱛᱷᱚᱲᱟ ᱞᱟᱹᱭ ᱦᱟᱹᱴᱤᱧ ᱞᱟᱹᱜᱤᱫ ᱥᱮ ᱛᱷᱚᱲᱟ ᱩᱫᱽᱜᱟᱹᱣ ᱯᱮ ᱞᱟᱹᱜᱤᱫ᱾ ᱮᱱᱛᱮ, ᱤᱧ ᱦᱚᱸ ᱡᱟᱣᱜᱮ ᱩᱫᱽᱜᱟᱹᱣ ᱤᱧ ᱧᱟᱢᱮᱫ ᱠᱟᱱᱟ ᱟᱨ ᱟᱹᱰᱤ ᱟᱸᱴᱤᱧ ᱦᱩᱫᱤᱥᱮᱫ ᱠᱟᱱᱟ, ᱡᱮᱢᱚᱱ ᱚᱠᱟ ᱩᱫᱽᱜᱟᱹᱣ ᱤᱧ ᱧᱟᱢ ᱠᱟᱜ, ᱡᱮᱢᱚᱱ ᱮᱴᱟᱜ ᱠᱚᱦᱚᱸ ᱛᱷᱚᱲᱟᱧ ᱞᱟᱹᱭ ᱫᱟᱲᱮᱭᱟᱠᱚ ᱪᱮᱫ ᱩᱫᱽᱜᱟᱹᱣ ᱫᱚᱧ ᱧᱟᱢ ᱠᱮᱫᱟ᱾ ᱛᱚ ᱱᱤᱭᱟᱹ ᱚᱠᱛᱮ ᱨᱮᱯᱮ ᱡᱚᱲᱟᱣ ᱟᱠᱟᱱ ᱡᱩᱫᱟᱹ ᱡᱩᱫᱟᱹ ᱴᱷᱟᱹᱭ ᱠᱷᱚᱱ ᱱᱚᱣᱟ ᱦᱳᱯ ᱯᱷᱚᱨ ᱥᱟᱱᱛᱟᱞ ᱱᱚᱣᱟ ᱪᱮᱱᱮᱞ ᱨᱮ, ᱤᱭᱩᱴᱤᱭᱩᱵ ᱪᱮᱱᱮᱞ ᱨᱮ, ᱟᱭᱢᱟ ᱥᱟᱨᱦᱟᱣ, ᱟᱭᱢᱟ ᱡᱚᱦᱟᱨ, ᱵᱚᱱ ᱡᱚᱲᱟᱣ ᱫᱟᱲᱮ ᱠᱟᱫᱟ ᱱᱚᱣᱟ ᱢᱤᱫᱴᱮᱡ ᱯᱞᱟᱴᱯᱷᱚᱨᱢ ᱦᱚᱛᱮ ᱛᱮ᱾ ᱛᱷᱚᱲᱟ ᱵᱚᱱ ᱦᱩᱫᱤᱥ ᱞᱮᱠᱷᱟᱡ ᱵᱟᱝ, ᱛᱤᱱᱟᱹᱜ ᱯᱷᱟᱨᱟᱠ ᱯᱷᱟᱨᱟᱠ ᱵᱚᱱ ᱛᱟᱦᱮᱱ ᱠᱟᱱᱟ᱾ ᱤᱧ ᱦᱚᱸ ᱱᱤᱭᱟᱹ ᱚᱠᱛᱮ ᱨᱮᱧ ᱵᱚᱞᱚᱭᱮᱱᱟ ᱥᱩᱥᱤᱞ ᱫᱟᱣᱟᱜ, ᱱᱩᱭ ᱢᱟᱱᱚᱛᱟᱱ ᱯᱟᱥᱴᱚᱨᱟᱜ ᱚᱲᱟᱜ ᱵᱷᱤᱛᱨᱤ ᱛᱮ ᱟᱯᱮ ᱠᱚ ᱥᱚᱸᱜᱮᱧ ᱡᱚᱲᱟᱣᱱᱟ᱾ ᱟᱫᱚᱢ ᱫᱚ ᱤᱱᱰᱤᱭᱟ ᱨᱮ, ᱟᱫᱚᱢ ᱫᱚ ᱵᱟᱝᱞᱟ ᱫᱤᱥᱚᱢ ᱨᱮ, ᱟᱨ ᱟᱹᱰᱤ ᱟᱹᱰᱤ ᱯᱷᱟᱨᱟᱠ ᱯᱷᱟᱨᱟᱠ ᱨᱮ ᱢᱮᱱᱟᱜ ᱵᱚᱱᱟ᱾ ᱢᱮᱱᱠᱷᱟᱱ ᱱᱚᱣᱟ ᱴᱮᱠᱱᱳᱞᱚᱡᱤ ᱠᱷᱟᱹᱛᱤᱨ ᱛᱮ ᱟᱹᱰᱤ ᱢᱚᱡᱽ ᱡᱮ ᱵᱚᱱ ᱧᱟᱯᱟᱢ ᱫᱟᱲᱮᱭᱟᱜ ᱠᱟᱱᱟ ᱥᱮ ᱱᱚᱰᱮ ᱵᱚᱱ ᱥᱮᱞᱮᱫ ᱫᱟᱲᱮᱭᱟᱜ ᱠᱟᱱᱟ᱾ ᱟᱭᱢᱟ ᱞᱮᱠᱟᱱᱟᱜ ᱠᱚᱢᱮᱱᱴ ᱠᱚᱯᱮ ᱮᱢ ᱫᱟᱲᱮᱭᱟᱜ ᱠᱟᱱᱟ, ᱟᱨ ᱯᱨᱚᱵᱷᱩᱣᱟᱜ ᱱᱚᱣᱟ ᱠᱟᱛᱷᱟ ᱛᱷᱚᱲᱟ ᱵᱚᱱ ᱟᱸᱡᱚᱢ ᱫᱟᱲᱮᱭᱟᱜ ᱠᱟᱱᱟ᱾ ᱛᱚ ᱫᱮᱞᱟ ᱵᱚᱱ ᱪᱟᱞᱟᱜᱼᱟ ᱥᱚᱥᱛᱚᱨ ᱥᱮᱫ᱾ ᱢᱟᱱᱚᱛᱟᱱ ᱯᱟᱥᱴᱚᱨ ᱛᱷᱚᱲᱟᱭ ᱞᱟᱹᱭ ᱠᱮᱫᱟ ᱤᱛᱟᱹ ᱮᱨᱚᱜ ᱨᱮᱭᱟᱜ, ᱟᱨ ᱥᱟᱹᱨᱤᱜᱮ ᱯᱨᱚᱵᱷᱩᱣᱟᱜ ᱠᱟᱛᱷᱟ ᱫᱚ ᱢᱤᱫᱴᱮᱱ ᱠᱟᱛᱷᱟ ᱫᱚ ᱤᱛᱟᱹ ᱠᱟᱱ ᱜᱮᱭᱟ, ᱵᱷᱟᱜᱮ ᱤᱛᱟᱹ᱾ ᱟᱫᱚ ᱛᱮᱦᱮᱧ ᱫᱚᱧ ᱵᱚᱱ ᱟᱸᱡᱚᱢᱟ ᱢᱟᱨᱮ ᱱᱤᱭᱚᱢ ᱨᱮᱭᱟᱜ ᱢᱤᱫᱴᱮᱡ ᱯᱩᱛᱷᱤ ᱠᱷᱚᱱ, ᱱᱚᱣᱟ ᱫᱚ ᱰᱤᱴᱳᱨᱳᱱᱚᱢᱤ 28 ᱦᱟᱹᱴᱤᱧ᱾ ᱟᱨ ᱥᱩᱨ ᱫᱤᱱ ᱠᱷᱚᱡ ᱜᱮ ᱱᱚᱣᱟ ᱯᱩᱛᱷᱤ ᱫᱚ ᱤᱧᱟᱹᱜ ᱚᱲᱟᱜ ᱦᱚᱲ ᱦᱚᱸᱭ ᱯᱟᱲᱦᱟᱣᱮᱫ ᱛᱟᱦᱮᱸ ᱠᱟᱱᱟ, ᱟᱨ ᱩᱱᱤ ᱧᱮᱞ ᱧᱮᱞ ᱛᱮ ᱤᱧ ᱦᱚᱸ ᱟᱨᱦᱚᱸ ᱯᱟᱲᱦᱟᱣ ᱤᱧ ᱫᱷᱩᱨᱟᱹᱣ ᱮᱱᱟ᱾ ᱞᱟᱦᱟ ᱛᱮᱦᱚᱸ ᱤᱧ ᱯᱟᱲᱦᱟᱣ ᱠᱟᱫᱟ, ᱟᱫᱚ ᱡᱚᱛᱚ ᱫᱚ ᱵᱟᱹᱧ ᱫᱤᱥᱟᱹᱭᱮᱫᱟ᱾ ᱠᱷᱟᱱ ᱛᱤᱱ ᱡᱚᱠᱷᱮᱡ ᱟᱨᱦᱚᱸ ᱯᱟᱲᱦᱟᱣ ᱤᱧ ᱫᱷᱩᱨᱟᱹᱣ ᱮᱱ ᱠᱷᱟᱡ, ᱟᱫᱚ ᱵᱮᱡᱟᱭ ᱞᱮᱠᱟ ᱩᱱᱤ ᱦᱚᱸ ᱚᱱᱟ ᱦᱟᱹᱴᱤᱧ ᱮ ᱧᱟᱢ ᱠᱮᱫᱟ ᱟᱨ ᱮ ᱢᱮᱱᱫᱟ, "ᱱᱚᱰᱮ ᱢᱟᱥᱮ ᱧᱮᱞ ᱢᱮ, ᱢᱟᱥᱮ ᱯᱟᱲᱦᱟᱣ ᱢᱮ ᱛᱷᱚᱲᱟ, ᱮᱠᱟᱨᱮ ᱴᱷᱤᱠ ᱟᱵᱚ ᱥᱟᱱᱛᱟᱲ ᱦᱚᱲ ᱦᱚᱯᱚᱱ ᱠᱚᱣᱟᱜ ᱠᱟᱛᱷᱟ ᱜᱮ ᱚᱞ ᱢᱮᱱᱟᱜᱼᱟ᱾" ᱡᱩᱫᱤᱭᱳ ᱵᱚᱱ ᱵᱟᱲᱟᱭᱟ ᱱᱚᱣᱟ ᱢᱟᱨᱮ ᱱᱤᱭᱚᱢ ᱨᱮᱭᱟᱜ ᱱᱚᱣᱟ ᱯᱩᱛᱷᱤ ᱠᱚ ᱥᱮ ᱱᱚᱣᱟ ᱠᱚ ᱚᱠᱟ ᱠᱚ ᱠᱟᱛᱷᱟ ᱚᱞ ᱢᱮᱱᱟᱜᱼᱟ, ᱤᱥᱚᱨ ᱩᱱᱠᱩ ᱟᱡ ᱨᱮᱱ ᱵᱟᱪᱷᱟᱣ ᱟᱠᱟᱱ ᱡᱟᱹᱛ, ᱩᱱᱠᱩ ᱤᱥᱨᱟᱭᱮᱞ ᱠᱚ ᱵᱟᱵᱚᱛᱮ ᱨᱚᱲ ᱠᱟᱫᱟ᱾ ᱢᱮᱱᱠᱷᱟᱱ ᱤᱥᱚᱨᱟᱜ ᱠᱟᱛᱷᱟ ᱫᱚ ᱜᱚᱴᱟ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱠᱟᱱ ᱜᱮᱭᱟ ᱱᱚᱣᱟ ᱫᱚ᱾ ᱟᱫᱚ ᱫᱮᱞᱟ ᱵᱚᱱ ᱛᱷᱚᱲᱟ ᱵᱚᱱ ᱟᱸᱡᱚᱢᱟ ᱱᱚᱣᱟ ᱰᱤᱴᱳᱨᱳᱱᱚᱢᱤ 28 ᱦᱟᱹᱴᱤᱧ᱾ ᱟᱫᱚ ᱱᱚᱣᱟ ᱦᱟᱹᱴᱤᱧ ᱫᱚ ᱟᱹᱰᱤ ᱞᱟᱹᱴᱩ ᱜᱮᱭᱟ, ᱟᱫᱚ ᱡᱚᱛᱚ ᱠᱟᱹᱞᱤ ᱫᱚ ᱵᱟᱹᱧ ᱯᱟᱲᱦᱟᱣ ᱟᱸᱡᱚᱢ ᱵᱚᱱᱟ᱾ ᱟᱫᱚ ᱤᱧ ᱛᱷᱚᱲᱟᱧ ᱦᱟᱭᱞᱟᱭᱤᱴ ᱠᱟᱫᱟ ᱚᱠᱟ ᱠᱚ ᱡᱟᱭᱜᱟ ᱨᱮᱫᱚ ᱯᱨᱚᱵᱷᱩᱭ ᱩᱥᱠᱩᱨ ᱠᱟᱫᱤᱧᱟ᱾ ᱮᱱᱛᱮ ᱥᱚᱢᱚᱭ ᱦᱚᱸ ᱢᱤᱫᱴᱮᱱ ᱵᱤᱥᱚᱭ ᱠᱟᱱᱟ, ᱟᱹᱰᱤ ᱟᱭᱢᱟ ᱥᱚᱢᱚᱭ ᱫᱚ ᱵᱟᱹᱱᱩᱜᱼᱟ ᱱᱚᱰᱮ᱾ ᱟᱨ ᱤᱱᱟᱹ ᱥᱚᱢᱚᱭ ᱠᱚ ᱵᱷᱤᱛᱨᱤ ᱡᱮᱢᱚᱱ ᱞᱟᱹᱭ ᱯᱟᱲᱦᱟᱣ ᱪᱟᱵᱟ ᱫᱟᱲᱮᱭᱟᱜ᱾ ᱚᱱᱮ ᱯᱟᱹᱦᱤᱞ ᱨᱤᱧ ᱞᱟᱹᱭ ᱠᱮᱫ ᱡᱮ ᱱᱚᱣᱟ ᱠᱚ ᱠᱟᱛᱷᱟ ᱥᱚᱸᱜᱮ ᱫᱚ ᱟᱵᱚ ᱦᱚᱲ ᱦᱚᱯᱚᱱ ᱠᱚᱣᱟᱜ ᱢᱤᱫᱴᱮᱱ ᱢᱤᱞ ᱫᱚ ᱤᱧ ᱦᱚᱧ ᱧᱮᱞ ᱠᱮᱫᱟ᱾ ᱟᱨ ᱛᱮᱦᱮᱧᱟᱜ ᱱᱚᱣᱟ ᱰᱤᱴᱳᱨᱳᱱᱚᱢᱤ 28 ᱦᱟᱹᱴᱤᱧ ᱨᱮ ᱵᱟᱨᱭᱟ ᱵᱚᱦᱚᱜ ᱠᱟᱛᱷᱟ ᱫᱚ ᱚᱞ ᱢᱮᱱᱟᱜᱼᱟ᱾ ᱢᱤᱫᱴᱮᱡ ᱫᱚ ᱵᱟᱛᱟᱣ ᱞᱮᱨᱮ ᱵᱷᱚᱨ ᱫᱟᱱ ᱠᱚ, ᱟᱨ ᱢᱤᱫᱴᱮᱡ ᱫᱚ ᱵᱮᱵᱟᱛᱟᱣ ᱞᱮᱨᱮ ᱪᱮᱫ ᱦᱩᱭᱩᱜᱼᱟ᱾ ᱵᱟᱛᱟᱣ ᱞᱮᱨᱮ ᱵᱷᱚᱨ ᱫᱟᱱ ᱠᱚ ᱟᱨ ᱵᱮᱵᱟᱛᱟᱣ ᱞᱮᱨᱮ ᱪᱮᱫ ᱦᱩᱭᱩᱜᱼᱟ᱾ ᱱᱤᱭᱟᱹ ᱚᱠᱛᱮ ᱨᱮ ᱟᱵᱚ ᱜᱚᱴᱟ ᱫᱷᱟᱹᱨᱛᱤ ᱨᱮ ᱱᱚᱣᱟ ᱠᱳᱨᱳᱱᱟ ᱵᱷᱟᱭᱨᱟᱥ ᱥᱮ ᱠᱳᱵᱷᱤᱰ ᱱᱚᱣᱟ 19 ᱯᱮᱱᱰᱮᱢᱤᱠ ᱠᱷᱟᱹᱛᱤᱨ ᱛᱮ ᱟᱹᱰᱤ ᱢᱩᱥᱠᱤᱞ ᱫᱚ ᱦᱩᱭ ᱠᱟᱱᱟ᱾ ᱟᱨ ᱢᱟᱨᱪ ᱪᱟᱸᱫᱚ ᱛᱤᱱ ᱡᱚᱠᱷᱮᱡ ᱱᱚᱣᱟ ᱵᱟᱝᱞᱟ ᱫᱤᱥᱚᱢ ᱥᱮ ᱤᱱᱰᱤᱭᱟ ᱥᱮ ᱱᱚᱣᱟ ᱟᱵᱚ ᱱᱚᱣᱟ ᱮᱥᱤᱭᱟ ᱠᱚᱨᱮ ᱮᱦᱚᱵ ᱮᱱᱟ, ᱟᱨ ᱩᱱ ᱥᱚᱢᱚᱭ ᱵᱷᱤᱰᱤᱭᱳ ᱠᱚ ᱯᱷᱮᱥᱵᱩᱠ ᱠᱚᱨᱮ ᱥᱮ ᱤᱭᱩᱴᱤᱭᱩᱵ ᱠᱚᱨᱮ ᱟᱭᱢᱟ ᱚᱱᱠᱟ ᱵᱷᱤᱰᱤᱭᱳ ᱠᱞᱤᱯ ᱠᱚᱠᱚ ᱟᱯᱞᱳᱰ ᱠᱮᱫᱟ, ᱪᱮᱫ ᱞᱮᱠᱟ ᱚᱱᱟ ᱞᱚᱠᱰᱟᱣᱩᱱ ᱫᱚ ᱦᱩᱭᱩᱜ ᱠᱟᱱᱟ᱾ ᱟᱨ ᱟᱭᱢᱟ ᱵᱷᱤᱰᱤᱭᱳ ᱫᱚᱧ ᱧᱮᱞ ᱠᱮᱫᱟ ᱤᱱᱰᱤᱭᱟ ᱨᱮᱭᱟᱜ ᱵᱤᱥᱮᱥ ᱠᱟᱭᱛᱮ, ᱵᱮᱵᱟᱹᱲᱤᱡ ᱠᱚ ᱫᱟᱞᱮᱫ ᱠᱚᱣᱟ ᱯᱩᱞᱤᱥ ᱠᱚ᱾ ᱟᱨ ᱯᱩᱞᱤᱥ ᱫᱚ ᱩᱱᱠᱩ ᱥᱟᱫᱷᱟᱨᱚᱱ ᱦᱚᱲ ᱮᱱᱛᱮ ᱵᱟᱠᱚ ᱢᱟᱱᱟᱣᱮᱫ ᱠᱟᱱᱟ ᱞᱚᱠᱰᱟᱣᱩᱱ, ᱟᱨ ᱟᱹᱰᱤ ᱫᱟᱭᱟ ᱜᱮ᱾ ᱢᱤᱫ ᱡᱟᱭᱜᱟ ᱨᱮ ᱚᱱᱠᱟ ᱠᱚ ᱛᱟᱵᱮᱨ ᱛᱮᱠᱚ ᱜᱤᱛᱤᱡ ᱦᱚᱪᱚ ᱟᱠᱟᱫ ᱠᱚᱣᱟ ᱟᱨ ᱢᱤᱫᱴᱮᱱ ᱢᱚᱴᱟ ᱴᱷᱮᱸᱜᱟ ᱛᱮ ᱱᱩᱱᱟᱹᱜ ᱟᱸᱴ ᱠᱚ ᱫᱟᱞᱮᱫ ᱠᱚᱣᱟ᱾ ᱱᱩᱱᱟᱹᱜ ᱠᱟᱡᱟᱠ, ᱟᱹᱰᱤ ᱫᱟᱭᱟ ᱜᱮᱢ ᱵᱩᱡᱷᱟᱹᱣ ᱠᱮᱭᱟ᱾ ᱟᱨ ᱤᱧᱦᱚᱸ ᱟᱹᱰᱤ ᱫᱟᱭᱟᱧ ᱵᱩᱡᱷᱟᱹᱣ ᱠᱮᱫᱟ ᱡᱮ ᱪᱮᱫᱟᱜ ᱩᱱᱟᱹᱜ ᱠᱟᱡᱟᱠ ᱫᱚ? ᱱᱩᱠᱩ ᱫᱚ ᱡᱟᱱᱣᱟᱨ ᱫᱚᱠᱚ ᱵᱟᱝ ᱠᱟᱱᱟ, ᱱᱩᱠᱩ ᱫᱚ ᱢᱟᱱᱣᱟ ᱠᱟᱱᱟ ᱠᱚ, ᱦᱚᱲ ᱠᱟᱱᱟ ᱠᱚ, ᱦᱩᱭ ᱫᱟᱲᱮᱭᱟᱜᱼᱟ ᱵᱷᱩᱞ ᱠᱟᱫᱟᱭ, ᱟᱫᱚ ᱚᱱᱠᱟ ᱫᱟᱞ ᱫᱚ᱾ ᱟᱫᱚ ᱛᱟᱭᱱᱚᱢ ᱛᱮ ᱟᱨᱦᱚᱸᱧ ᱜᱩᱱᱟᱹᱱᱚᱜ ᱠᱟᱱᱟ, ᱦᱮᱸ, ᱮᱱᱛᱮ ᱥᱚᱨᱠᱟᱨ ᱥᱮ ᱮᱰᱢᱤᱱᱤᱥᱴᱨᱮᱥᱚᱱ ᱵᱟᱝ ᱯᱨᱚᱥᱟᱥᱚᱱ ᱫᱚ ᱦᱩᱠᱩᱢ ᱠᱟᱫᱟ ᱡᱮᱢᱚᱱ ᱚᱲᱟᱜ ᱠᱷᱚᱱ ᱟᱞᱚᱯᱮ ᱩᱰᱩᱠᱚᱜ᱾ ᱟᱨ ᱢᱮᱱᱠᱷᱟᱱ ᱱᱩᱠᱩ ᱫᱚᱠᱚ ᱵᱮᱵᱟᱛᱟᱣ ᱠᱮᱫᱟ ᱟᱹᱱ, ᱟᱨ ᱠᱚ ᱩᱰᱩᱠ ᱮᱱᱟ᱾ ᱵᱟᱠᱚ ᱞᱟᱹᱭ ᱫᱟᱲᱮᱭᱟᱜ ᱠᱟᱱᱟ ᱪᱮᱫᱟᱜ ᱮ ᱩᱰᱩᱠ ᱠᱟᱱᱟ, ᱥᱮ ᱚᱠᱟ ᱠᱚ ᱞᱟᱹᱭᱮᱫ ᱚᱱᱟ ᱫᱚ ᱵᱟᱠᱚ ᱟᱛᱟᱝ ᱫᱟᱲᱮᱭᱟᱜ ᱠᱟᱱᱟ ᱩᱱᱠᱩ ᱯᱩᱞᱤᱥ ᱨᱮᱱ ᱦᱚᱲ ᱦᱚᱸ᱾ ᱟᱫᱚᱢ ᱠᱚᱫᱚ ᱮᱢᱱᱤ ᱜᱮᱠᱚ ᱩᱰᱩᱠ ᱠᱟᱱᱟ᱾ ᱟᱨ ᱱᱚᱝᱠᱟᱱᱟᱜ ᱵᱮᱵᱟᱛᱟᱣ ᱠᱷᱟᱹᱛᱤᱨ ᱛᱮ ᱟᱭᱢᱟ ᱞᱮᱠᱟᱱᱟᱜ ᱥᱟᱥᱮᱛ ᱫᱚᱠᱚ ᱧᱟᱢ ᱠᱟᱫᱟ᱾ ᱟᱨ ᱛᱤᱦᱤᱧ ᱵᱚᱱ ᱟᱸᱡᱚᱢᱟ, ᱯᱨᱚᱵᱷᱩ ᱵᱮᱵᱟᱛᱟᱣ ᱨᱮ ᱪᱮᱫ ᱥᱟᱥᱮᱛ ᱠᱚᱭ ᱮᱢ ᱠᱟᱜ ᱠᱚᱣᱟ ᱟᱨ ᱵᱟᱛᱟᱣ ᱞᱮᱨᱮ ᱪᱮᱫ ᱵᱷᱚᱨ ᱫᱟᱱ ᱠᱚᱭ ᱮᱢ ᱠᱟᱜ ᱠᱚᱣᱟ, ᱥᱮ ᱪᱮᱫ ᱵᱷᱚᱨ ᱫᱟᱱ ᱠᱚᱭ ᱜᱚᱜ ᱮᱫ ᱠᱟᱱᱟ᱾ ᱫᱮᱞᱟ ᱵᱚᱱ ᱟᱸᱡᱚᱢᱟ ᱥᱚᱥᱛᱚᱨ ᱠᱷᱚᱱ 28 ᱦᱟᱹᱴᱤᱧ, 1 ᱠᱷᱚᱱ 7 ᱠᱟᱹᱞᱤ ᱫᱷᱟᱹᱵᱤᱡ, ᱢᱤᱫ ᱫᱷᱚᱢ ᱨᱮᱵᱚᱱ ᱟᱸᱡᱚᱢᱟ᱾ ᱟᱨ ᱯᱨᱚᱵᱷᱩ ᱟᱯᱮᱨᱮᱱ ᱤᱥᱥᱚᱨ ᱨᱮᱭᱟᱜ ᱟᱲᱟᱝ ᱟᱸᱡᱚᱢ ᱛᱟᱭ ᱛᱮ ᱛᱮᱦᱮᱧ ᱤᱧ ᱦᱩᱠᱩᱢ ᱟᱯᱮ ᱠᱟᱱ ᱩᱱᱤᱭᱟᱜ ᱥᱟᱱᱟᱢ ᱦᱩᱠᱩᱢ ᱠᱚ ᱫᱚᱦᱚ ᱯᱮ ᱥᱚᱱᱛᱚᱨ ᱞᱮᱱᱠᱷᱟᱱ ᱯᱨᱚᱵᱷᱩ ᱟᱯᱮᱨᱮᱱ ᱤᱥᱥᱚᱨ ᱫᱚ ᱯᱨᱤᱛᱷᱤᱵᱤ ᱨᱮᱱ ᱥᱟᱱᱟᱢ ᱡᱟᱹᱛ ᱠᱚ ᱪᱮᱛᱟᱱ ᱨᱮᱱ ᱦᱚᱲᱮ ᱦᱩᱭ ᱦᱚᱪᱚ ᱯᱮᱭᱟ᱾ ᱟᱨ ᱯᱨᱚᱵᱷᱩ ᱟᱯᱮᱨᱮᱱ ᱤᱥᱥᱚᱨᱟᱜ ᱟᱲᱟᱝ ᱟᱸᱡᱚᱢ ᱛᱟᱭ ᱠᱷᱟᱱ ᱱᱚᱣᱟ ᱠᱚ ᱵᱷᱚᱨ ᱫᱚ ᱟᱯᱮ ᱴᱷᱮᱱ ᱦᱤᱡᱩᱜᱼᱟ ᱟᱨ ᱟᱯᱮ ᱨᱮ ᱯᱟᱲᱟᱣᱜᱼᱟ᱾ ᱵᱷᱚᱨᱟᱱ ᱜᱮᱯᱮ ᱦᱩᱭᱩᱜᱼᱟ ᱱᱟᱝᱨᱟᱦᱟ ᱨᱮ, ᱟᱨ ᱵᱷᱚᱨᱟᱱ ᱜᱮᱯᱮ ᱦᱩᱭᱩᱜᱼᱟ ᱴᱟᱺᱰᱤ ᱨᱮ᱾ ᱵᱷᱚᱨᱟᱱ ᱜᱮ ᱦᱩᱭᱩᱜ ᱛᱟᱯᱮᱭᱟ ᱠᱩᱠᱷᱤ ᱨᱮᱭᱟᱜ ᱡᱚ ᱟᱨ ᱵᱟᱲᱜᱮ ᱠᱚ ᱨᱮᱭᱟᱜ ᱯᱷᱚᱥᱚᱞ ᱠᱚᱫᱚ᱾ ᱵᱷᱚᱨᱟᱱ ᱜᱮᱠᱚ ᱦᱩᱭᱩᱜ ᱛᱟᱯᱮᱭᱟ ᱢᱤᱦᱩ ᱢᱮᱨᱚᱢ ᱠᱚᱨᱮᱱ ᱯᱷᱚᱞᱚᱱ, ᱜᱟᱹᱭ ᱰᱟᱝᱨᱟ ᱠᱚᱨᱮᱱ ᱵᱩᱥᱟᱹᱜᱚᱜ ᱠᱚ ᱟᱨ ᱟᱯᱮᱨᱮᱱ ᱵᱷᱤᱰᱤ ᱢᱮᱨᱚᱢ ᱠᱚᱨᱮᱱ ᱵᱟᱹᱫ ᱵᱤᱨᱤᱫᱚᱜ ᱠᱚ ᱫᱚ᱾ ᱵᱷᱚᱨᱟᱱ ᱜᱮᱠᱚ ᱦᱩᱭᱩᱜ ᱛᱟᱯᱮᱭᱟ ᱟᱯᱮᱭᱟᱜ ᱠᱷᱟᱹᱪᱞᱟᱹᱜ ᱟᱨ ᱦᱚᱞᱚᱝ ᱥᱤᱯᱤ ᱠᱷᱚᱨᱟ ᱫᱚ᱾ ᱵᱷᱚᱨᱟᱱ ᱜᱮᱯᱮ ᱦᱩᱭᱩᱜᱼᱟ ᱵᱚᱞᱚᱜ ᱨᱮ ᱟᱨ ᱵᱷᱚᱨᱟᱱ ᱜᱮᱯᱮ ᱦᱩᱭᱩᱜᱼᱟ ᱩᱰᱩᱠ ᱪᱟᱞᱟᱜ ᱨᱮ᱾ ᱯᱨᱚᱵᱷᱩ ᱚᱠᱟ ᱠᱚ ᱡᱟᱭᱜᱟ ᱨᱮ, ᱚᱠᱟ ᱠᱚ ᱮᱨᱤᱭᱟ ᱨᱮ ᱵᱷᱚᱨ ᱟᱠᱚᱣᱟ ᱥᱮ ᱵᱷᱚᱨ ᱟᱵᱚᱱᱟ ᱱᱚᱣᱟ ᱫᱷᱟᱹᱨᱛᱤ ᱨᱮᱱ ᱢᱟᱱᱣᱟ ᱠᱚ, ᱡᱩᱫᱤᱭᱳ ᱱᱚᱣᱟ ᱫᱚ ᱤᱥᱨᱟᱭᱮᱞ ᱩᱱᱠᱩ ᱡᱟᱹᱛ ᱠᱚ ᱴᱷᱮᱱᱮ ᱞᱟᱹᱭ ᱞᱮᱫᱟ᱾ ᱟᱨ ᱱᱚᱰᱮ ᱫᱚ ᱚᱱᱟ ᱚᱞ ᱢᱮᱱᱟᱜᱼᱟ, ᱚᱱᱟ ᱚᱛ ᱵᱟᱲᱜᱮ ᱨᱮᱭᱟᱜ ᱯᱷᱚᱥᱚᱞ ᱠᱚ, ᱩᱱᱠᱩ ᱢᱤᱦᱩ ᱢᱮᱨᱚᱢ ᱜᱟᱹᱭ ᱰᱟᱝᱨᱟ ᱠᱚ, ᱚᱱᱟ ᱠᱷᱟᱹᱪᱞᱟᱹᱜ, ᱚᱱᱟ ᱚᱠᱟ ᱠᱚ ᱥᱤᱯᱤ ᱦᱚᱞᱚᱝ, ᱚᱱᱟ ᱠᱚ ᱡᱚᱛᱚ ᱯᱨᱚᱵᱷᱩᱭ ᱵᱷᱚᱨᱟᱜᱼᱟ᱾ ᱟᱵᱚ ᱵᱚᱱ ᱵᱟᱰᱟᱭᱟ ᱵᱷᱚᱨ ᱫᱚ ᱪᱮᱫ ᱡᱤᱱᱤᱥ ᱠᱟᱱᱟ᱾ ᱡᱤᱥᱩ ᱢᱟᱹᱥᱤ ᱢᱤᱫᱴᱮᱱ ᱟᱹᱰᱤ ᱦᱟᱦᱟᱲᱟᱭ ᱠᱟᱹᱢᱤ ᱞᱮᱫᱟ, ᱵᱟᱝ? ᱢᱚᱬᱮ ᱜᱚᱴᱮᱱ ᱯᱤᱴᱷᱟᱹ ᱟᱨ ᱵᱟᱨᱭᱟ ᱦᱟᱹᱠᱩ ᱯᱨᱚᱵᱷᱩᱭ ᱵᱷᱚᱨ ᱟᱫᱟ, ᱟᱨ ᱚᱱᱟ ᱛᱤᱱᱟᱹᱜ ᱟᱭᱢᱟ ᱦᱚᱲ ᱠᱚ ᱡᱚᱢ ᱠᱮᱫᱟ, 5000 ᱦᱚᱲ ᱪᱮᱛᱟᱱ ᱠᱚ ᱡᱚᱨ ᱠᱮᱫᱟ᱾ ᱵᱷᱚᱨ ᱫᱚ ᱟᱹᱰᱤ ᱡᱩᱫᱟᱹ ᱢᱤᱫᱴᱮᱱ ᱵᱟᱝ ᱧᱮᱞᱚᱜᱼᱟ, ᱢᱤᱫᱴᱮᱱ ᱟᱹᱰᱤ ᱦᱟᱦᱟᱲᱟ ᱠᱟᱹᱢᱤ ᱠᱟᱱᱟ᱾ ᱵᱟᱢ ᱟᱴᱠᱟᱨ ᱫᱟᱲᱮᱭᱟᱜᱼᱟ᱾ ᱱᱚᱣᱟ ᱫᱚ ᱟᱹᱰᱤ, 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 ᱟᱹᱰᱤ ᱢᱩᱥᱠᱤᱞ ᱱᱚᱣᱟ ᱵᱩᱡᱷᱟᱹᱣ ᱫᱚ᱾ ᱟᱭᱢᱟ ᱥᱚᱢᱚᱭ ᱡᱮ ᱪᱮᱫ ᱞᱮᱠᱟ ᱠᱟᱛᱮ ᱦᱩᱭᱱᱟ, ᱪᱤᱠᱟᱛᱮ ᱦᱩᱭᱱᱟ ᱱᱚᱣᱟ ᱫᱚ, ᱪᱤᱠᱟᱛᱮ ᱩᱱᱟᱹᱜ ᱦᱚᱲ ᱫᱚᱠᱚ ᱡᱚᱢ ᱠᱮᱫᱟ ᱱᱚᱣᱟ? ᱛᱚ ᱱᱚᱝᱠᱟ ᱱᱚᱰᱮ ᱫᱚ ᱯᱨᱚᱵᱷᱩ ᱡᱮ ᱵᱟᱛᱟᱣ ᱞᱮᱨᱮ ᱪᱮᱫ ᱵᱷᱚᱨ ᱠᱚᱫᱚᱭ ᱠᱚ ᱧᱟᱢᱟ᱾ ᱟᱨ ᱱᱚᱣᱟ ᱰᱤᱩᱴᱮᱨᱳᱱᱚᱢᱤ ᱯᱩᱛᱷᱤ ᱫᱚ ᱢᱚᱥᱮ ᱟᱨᱦᱚᱸᱭ ᱫᱤᱥᱟᱹ ᱫᱚᱲᱦᱟ ᱦᱚᱪᱚ ᱠᱮᱫ ᱠᱚᱣᱟ ᱩᱱᱠᱩ ᱤᱥᱨᱟᱭᱮᱞ ᱡᱟᱹᱛ ᱠᱚ᱾ ᱱᱩᱠᱩ ᱫᱚ ᱢᱤᱥᱚᱨ ᱨᱮ ᱜᱳᱞᱟᱢ ᱠᱚ ᱛᱟᱦᱮᱸ ᱠᱟᱱᱟ ᱟᱭᱢᱟ ᱵᱚᱪᱷᱚᱨ, ᱤᱥᱨᱟᱭᱮᱞ ᱡᱟᱹᱛ ᱠᱚᱫᱚ᱾ ᱟᱨ ᱩᱱᱠᱩ ᱜᱳᱞᱟᱢ ᱛᱟᱦᱮᱸ ᱠᱟᱱ ᱚᱠᱛᱮ ᱨᱮ ᱩᱱᱠᱩᱣᱟᱜ ᱨᱟᱜ, ᱩᱱᱠᱩᱣᱟᱜ ᱫᱩᱠ ᱫᱚ, ᱠᱚᱥᱴᱚ ᱫᱚ ᱤᱥᱥᱚᱨ ᱴᱷᱮᱱ ᱥᱮᱴᱮᱨ ᱮᱱᱟ᱾ ᱟᱨ ᱯᱨᱚᱵᱷᱩ ᱫᱚᱭ ᱩᱱᱠᱩ ᱚᱸᱰᱮ ᱠᱷᱚᱡ ᱩᱰᱩᱠ ᱤᱫᱤ ᱠᱚ ᱞᱟᱹᱜᱤᱫ ᱮ ᱜᱚᱴᱟ ᱠᱮᱫᱟ᱾ ᱟᱨ ᱚᱱᱠᱟᱛᱮ ᱢᱚᱥᱮᱭ ᱵᱟᱪᱷᱟᱣ ᱠᱮᱫᱮᱭᱟ᱾ ᱢᱚᱥᱮ ᱦᱚᱸᱭ ᱟᱹᱰᱩᱝᱮᱫ ᱛᱟᱦᱮᱱᱟ, "ᱤᱧ ᱫᱚ ᱢᱤᱫᱴᱮᱱ ᱟᱹᱰᱤ ᱥᱟᱫᱷᱟᱨᱚᱱ ᱦᱚᱲ, ᱪᱤᱠᱟᱛᱮ ᱩᱱᱟᱹᱜ ᱜᱟᱱ ᱦᱚᱲ ᱫᱚᱧ ᱩᱰᱩᱠ ᱟᱹᱜᱩ ᱠᱚᱣᱟ?" ᱟᱨ ᱟᱭᱢᱟ ᱟᱥᱠᱮᱛ, ᱟᱭᱢᱟ ᱞᱮᱠᱟᱱᱟᱜ, ᱢᱮᱱᱠᱷᱟᱱ ᱢᱩᱪᱟᱹᱫ ᱨᱮ ᱫᱚᱭ ᱪᱟᱞᱟᱣᱱᱟ᱾ ᱟᱨ ᱚᱱᱟ ᱢᱤᱥᱚᱨ ᱫᱤᱥᱚᱢ ᱠᱷᱚᱱ ᱛᱤᱱᱟᱹᱜ ᱦᱟᱦᱟᱲᱟ ᱠᱟᱹᱢᱤ ᱠᱚ ᱦᱩᱭᱱᱟ, ᱛᱤᱱᱟᱹᱜ ᱞᱮᱠᱟᱱᱟᱜ ᱫᱟᱲᱮ ᱤᱥᱥᱚᱨᱟᱜ ᱥᱚᱫᱚᱨ ᱮᱱᱟ᱾ ᱟᱨ ᱯᱷᱟᱨᱟᱣ ᱵᱟᱭ ᱟᱲᱟᱜ ᱠᱚᱣᱟ᱾ ᱟᱨ ᱢᱩᱪᱟᱹᱫ ᱨᱮ ᱚᱱᱠᱟᱱᱟᱜ ᱯᱚᱨᱤᱥᱛᱷᱤᱛᱤ ᱦᱩᱭᱱᱟ, ᱟᱲᱟᱜ ᱮ ᱵᱟᱫᱽᱫᱷᱚᱭᱮᱱᱟ᱾ ᱟᱨ ᱱᱚᱣᱟ ᱦᱟᱦᱟᱝᱠᱟᱨ ᱨᱮᱫᱚ ᱠᱚ ᱟᱹᱭᱩᱨ ᱟᱹᱜᱩ ᱠᱮᱫ ᱠᱚᱣᱟᱭ᱾ ᱢᱮᱱᱠᱷᱟᱱ ᱱᱩᱱᱟᱹᱜ ᱦᱟᱦᱟᱲᱟ ᱠᱟᱹᱢᱤ ᱠᱚ ᱧᱮᱞ ᱠᱮᱫᱟ, ᱤᱥᱥᱚᱨᱟᱜ ᱫᱟᱲᱮ ᱠᱚ ᱧᱮᱞ ᱠᱮᱫᱟ, ᱮᱱᱦᱚᱸ ᱱᱩᱠᱩ ᱤᱥᱨᱟᱭᱮᱞ ᱡᱟᱹᱛ ᱠᱚᱫᱚ ᱟᱭᱢᱟ ᱞᱮᱠᱟᱛᱮ ᱯᱨᱚᱵᱷᱩ ᱵᱤᱨᱩᱫᱷ ᱠᱚ ᱠᱟᱹᱢᱤ ᱠᱮᱫᱟ᱾ ᱟᱵᱚ ᱵᱚᱱ ᱵᱟᱲᱟᱭᱟ, ᱥᱤᱱᱟᱹᱭ ᱚᱱᱟ ᱵᱩᱨᱩ ᱯᱷᱮᱰ ᱨᱮ ᱛᱤᱱ ᱡᱚᱠᱷᱚᱱ ᱠᱚ ᱦᱮᱡ ᱮᱱᱟ, ᱯᱨᱚᱵᱷᱩ ᱫᱚ ᱚᱸᱰᱮ 10 ᱦᱩᱠᱩᱢᱮ ᱮᱢᱟᱜ ᱠᱚᱣᱟ᱾ 10 ᱦᱩᱠᱩᱢ ᱟᱹᱣᱨᱤ ᱧᱟᱢ ᱧᱟᱢ ᱛᱮᱜᱮ ᱩᱱᱠᱩ ᱫᱚ ᱟᱨᱦᱚᱸ ᱠᱟᱹᱠᱟᱹᱭ ᱠᱚ ᱫᱷᱩᱨᱟᱹᱣ ᱮᱱᱟ, ᱟᱨᱦᱚᱸ ᱵᱟᱹᱲᱤᱡ ᱤᱥᱥᱚᱨ ᱵᱤᱨᱩᱫᱷ ᱨᱮ ᱵᱮᱵᱟᱛᱟᱣ ᱠᱚ ᱠᱟᱹᱢᱤ ᱠᱮᱫᱟ᱾ ᱟᱨ ᱚᱱᱠᱟᱛᱮ ᱤᱥᱥᱚᱨ ᱫᱚ ᱟᱹᱰᱤ ᱟᱸᱴᱮ ᱨᱟᱸᱜᱟᱣ ᱮᱱᱟ ᱩᱱᱤ ᱥᱤᱥᱤᱨᱡᱟᱹᱣᱤᱡ᱾ ᱟᱨ ᱱᱚᱝᱠᱟ ᱚᱱᱠᱟᱛᱮ 40 ᱥᱮᱨᱢᱟ, 40 ᱵᱚᱪᱷᱚᱨ ᱯᱟᱨᱚᱢ ᱠᱮᱫᱟ᱾ ᱟᱨ ᱮᱱᱮ ᱦᱟᱸᱜ ᱠᱚ ᱵᱚᱞᱚᱜᱼᱟ ᱱᱤᱛᱚᱜ ᱫᱚ ᱠᱟᱱᱟᱱ ᱨᱮ, ᱚᱱᱟ ᱤᱥᱥᱚᱨᱟᱜ ᱚᱠᱟ ᱫᱤᱥᱚᱢ ᱚᱠᱟ ᱫᱚ ᱩᱱᱠᱩ ᱞᱟᱹᱜᱤᱫ ᱮ ᱵᱟᱪᱷᱟᱣ ᱠᱟᱜ, ᱩᱱᱤ ᱟᱵᱨᱟᱦᱟᱢ ᱚᱠᱟᱴᱟᱜ ᱮ ᱜᱚᱜ ᱟᱫᱮ ᱛᱟᱦᱮᱱ, ᱚᱱᱟ ᱢᱚᱥᱮ ᱫᱚ ᱱᱚᱣᱟ ᱰᱤᱭᱩᱴᱮᱨᱳᱱᱚᱢᱤ ᱯᱩᱛᱷᱤ ᱨᱮ ᱟᱨᱦᱚᱸᱭ ᱫᱤᱥᱟᱹ ᱦᱚᱪᱚ ᱠᱮᱫ ᱠᱚᱣᱟ ᱟᱹᱱ ᱠᱚ᱾ ᱟᱨᱦᱚᱸ ᱯᱟᱲᱦᱟᱣ ᱟᱸᱡᱚᱢᱟᱜ ᱠᱚᱣᱟᱭ ᱥᱮ ᱟᱨᱦᱚᱸᱭ ᱞᱟᱹᱭᱟᱫ ᱠᱚᱣᱟᱭ ᱱᱚᱣᱟ ᱠᱚ ᱦᱩᱠᱩᱢ ᱵᱟᱵᱚᱛ᱾ ᱟᱨ ᱢᱚᱥᱮ ᱫᱚ ᱱᱤᱭᱟᱹ ᱯᱩᱛᱷᱤ ᱨᱮᱜᱮ ᱵᱚᱱ ᱧᱮᱞᱟ ᱡᱮ ᱩᱱᱤ ᱫᱚ ᱯᱨᱚᱵᱷᱩ ᱨᱮᱭ ᱡᱤᱨᱟᱹᱣ ᱮᱱᱟ ᱱᱚᱣᱟ 120 ᱵᱚᱪᱷᱚᱨ᱾ ᱮᱱᱛᱮ ᱟᱵᱚᱨᱮᱱ ᱥᱮᱨᱢᱟ ᱵᱟᱵᱟ ᱥᱮ ᱯᱨᱚᱵᱷᱩ ᱫᱚ ᱱᱚᱣᱟ ᱦᱚᱲ ᱢᱟᱱᱣᱟ ᱠᱚᱣᱟᱜ ᱱᱚᱣᱟ ᱫᱷᱟᱹᱨᱛᱤ ᱨᱮ ᱡᱤᱵᱚᱱ ᱫᱚ ᱥᱮ ᱞᱟᱭᱤᱯᱷ ᱫᱚᱭ ᱠᱚᱢ ᱠᱮᱫᱟ ᱟᱭᱢᱟ ᱵᱚᱪᱷᱚᱨ ᱠᱷᱚᱱ, ᱱᱚᱣᱟ 120 ᱵᱚᱪᱷᱚᱨ ᱨᱮ᱾ ᱟᱨ ᱡᱩᱥᱩᱣᱟ ᱛᱤᱨᱮ, ᱡᱩᱥᱩᱣᱟ ᱟᱹᱭᱩᱨ ᱛᱮ ᱛᱟᱭᱱᱚᱢ ᱛᱮᱫᱚ ᱠᱚ ᱵᱚᱞᱚᱭᱮᱱᱟ ᱚᱱᱟ ᱠᱟᱱᱟᱱ ᱫᱤᱥᱚᱢ ᱨᱮ᱾ ᱢᱮᱱᱠᱷᱟᱱ ᱢᱚᱥᱮ ᱫᱚᱭ ᱵᱩᱡᱷᱟᱹᱣᱮᱫ ᱛᱟᱦᱮᱱ ᱜᱮᱭᱟ, ᱱᱩᱠᱩ ᱤᱥᱨᱟᱭᱮᱞ ᱡᱟᱹᱛ ᱠᱚ ᱥᱮ ᱱᱩᱠᱩ ᱢᱟᱱᱣᱟ ᱠᱚᱫᱚ, ᱱᱩᱠᱩ ᱠᱚᱫᱚ ᱟᱨᱦᱚᱸ ᱯᱨᱚᱵᱷᱩ ᱵᱤᱨᱩᱫᱷ ᱠᱚ ᱪᱟᱞᱟᱜᱼᱟ, ᱟᱨ ᱚᱱᱠᱟᱛᱮ ᱟᱭᱢᱟ ᱞᱮᱠᱟᱱᱟᱜ ᱢᱩᱥᱠᱤᱞ ᱨᱮᱱᱟᱜ ᱦᱮᱡ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱱᱚᱣᱟ ᱦᱩᱠᱩᱢ ᱠᱚ ᱵᱟᱵᱚᱛ ᱟᱨᱦᱚᱸᱭ ᱫᱤᱥᱟᱹ ᱦᱚᱪᱚ ᱠᱮᱫ ᱜᱮᱭᱟ᱾ ᱫᱮᱞᱟ ᱟᱨᱦᱚᱸ ᱵᱚᱱ ᱯᱟᱲᱦᱟᱣ ᱤᱫᱤᱭᱟ᱾ 7 ᱠᱟᱹᱞᱤ ᱨᱮ, ᱟᱯᱮ ᱩᱯᱚᱨ ᱛᱮ ᱛᱤᱸᱜᱩᱱ ᱟᱯᱮᱨᱮᱱ ᱵᱟᱹᱭᱨᱤ ᱠᱚ ᱯᱨᱚᱵᱷᱩ ᱫᱚ ᱟᱯᱮ ᱥᱟᱢᱟᱝ ᱨᱮ ᱧᱮᱫ ᱚᱪᱚ ᱠᱚᱣᱟ᱾ ᱢᱤᱫ ᱦᱚᱨᱛᱮ ᱟᱯᱮ ᱩᱯᱚᱨ ᱛᱮᱠᱚ ᱚᱰᱚᱠ ᱦᱤᱡᱩᱜᱼᱟ ᱟᱨ ᱮᱭᱟᱭ ᱦᱚᱨᱛᱮ ᱟᱯᱮ ᱥᱟᱢᱟᱝ ᱠᱷᱚᱱ ᱠᱚ ᱫᱟᱹᱲᱟ᱾ ᱮᱠᱮᱱ ᱵᱟᱛᱟᱣ ᱞᱮᱨᱮ ᱱᱚᱣᱟ ᱠᱚᱫᱚ ᱦᱩᱭᱩᱜᱼᱟ᱾ 12 ᱠᱟᱹᱞᱤ ᱨᱮ, ᱟᱨ ᱯᱨᱚᱵᱷᱩ ᱫᱚ ᱟᱭᱟᱜ ᱵᱩᱜᱤ ᱜᱚᱞᱟ ᱚᱲᱟᱜ ᱥᱮᱨᱢᱟ ᱜᱮᱭᱮ ᱡᱷᱤᱡ ᱟᱯᱮᱭᱟ, ᱚᱠᱛᱮ ᱚᱠᱛᱮ ᱟᱯᱮᱭᱟᱜ ᱚᱛ ᱵᱟᱲᱜᱮ ᱫᱟᱜ ᱡᱷᱤᱴᱟᱹᱣ ᱞᱟᱹᱜᱤᱫ ᱟᱨ ᱦᱟᱛ ᱯᱮ ᱞᱟᱜᱟᱣ ᱥᱟᱱᱟᱢ ᱠᱟᱹᱢᱤ ᱵᱷᱚᱨᱟᱜ ᱞᱟᱹᱜᱤᱫ᱾ ᱢᱮᱱᱫᱚ ᱚᱛ ᱵᱟᱲᱜᱮ ᱨᱮ ᱚᱱᱟ ᱯᱷᱚᱥᱚᱞ ᱚᱠᱟ ᱠᱚ ᱨᱚᱦᱚᱭ ᱠᱟᱜ, ᱚᱱᱟ ᱠᱚᱨᱮ ᱫᱟᱜ ᱮ ᱮᱢᱟ ᱛᱤᱱ ᱡᱚᱠᱷᱮᱡ ᱡᱟᱹᱨᱩᱲᱟ, ᱚᱠᱛᱮ ᱚᱠᱛᱮ ᱨᱮ᱾ ᱤᱱᱟᱹ ᱠᱟᱛᱮ ᱟᱯᱮ ᱫᱚ ᱡᱟᱹᱛ ᱡᱟᱹᱛ ᱨᱮᱱ ᱠᱚ ᱨᱤᱱ ᱯᱮ ᱮᱢᱟ ᱠᱚᱣᱟ, ᱢᱮᱱᱠᱷᱟᱱ ᱟᱯᱮ ᱫᱚ ᱵᱟᱯᱮ ᱨᱤᱱ ᱡᱚᱝᱟ᱾ ᱪᱮᱫ ᱢᱮᱱ ᱦᱚᱪᱚᱭᱮᱫ ᱠᱟᱱᱟ ᱱᱚᱰᱮ ᱫᱚ? ᱡᱮᱢᱚᱱ ᱚᱨᱛᱷᱚᱱᱳᱭᱛᱤᱠ ᱵᱷᱟᱵᱮ, ᱤᱠᱳᱱᱚᱢᱤᱠᱮᱞᱤ ᱥᱮ ᱴᱟᱠᱟ ᱯᱚᱭᱥᱟ ᱥᱮ ᱱᱚᱝᱠᱟ ᱫᱷᱚᱱ ᱫᱚᱣᱞᱚᱛ ᱛᱮ ᱠᱤᱥᱟᱹᱲ ᱯᱮ ᱦᱩᱭᱩᱜᱼᱟ ᱥᱮ ᱵᱷᱚᱨᱟᱱ ᱯᱮ ᱦᱩᱭᱩᱜᱼᱟ, ᱟᱯᱮ ᱫᱚ ᱵᱟᱯᱮ ᱨᱤᱱ ᱡᱚᱝᱟ, ᱵᱤᱪᱠᱚᱢ ᱨᱤᱱ ᱯᱮ ᱮᱢᱟ ᱠᱚᱣᱟ᱾ 13 ᱠᱟᱹᱞᱤ ᱨᱮ, ᱟᱨ ᱯᱨᱚᱵᱷᱩ ᱫᱚ ᱢᱟᱛᱷᱟ ᱜᱮᱭᱮ ᱦᱩᱭ ᱦᱚᱪᱚ ᱯᱮᱭᱟ, ᱪᱟᱸᱰᱵᱚᱞ ᱫᱚ ᱵᱟᱝ᱾ ᱪᱮᱛᱟᱱ ᱛᱮᱜᱮ ᱯᱮ ᱨᱟᱠᱟᱵᱼᱟ ᱟᱨ ᱞᱟᱛᱟᱨ ᱛᱮᱫᱚ ᱵᱟᱯᱮ ᱟᱬᱜᱚᱱᱟ᱾ ᱠᱷᱟᱹᱡᱩᱜ ᱛᱮᱦᱮᱧ ᱤᱧᱟᱹᱜ ᱦᱩᱠᱩᱢ ᱠᱚᱯᱮ, ᱦᱩᱠᱩᱢ ᱟᱯᱮ ᱠᱟᱱ ᱯᱨᱚᱵᱷᱩ ᱟᱯᱮᱨᱮᱱ ᱤᱥᱥᱚᱨᱟᱜ ᱦᱩᱠᱩᱢ ᱠᱚᱯᱮ ᱫᱚᱦᱚᱭ ᱟᱨ ᱚᱱᱟ ᱞᱮᱠᱟ ᱠᱟᱹᱢᱤ ᱯᱮ ᱥᱚᱱᱛᱚᱨᱚᱜ᱾ ᱢᱮᱱᱠᱷᱟᱱ ᱱᱚᱣᱟ ᱠᱚᱢᱤᱴᱢᱮᱱᱴ, ᱱᱚᱣᱟ ᱩᱱᱤᱭᱟᱜ ᱜᱚᱜ ᱟᱜ ᱠᱟᱛᱷᱟ ᱠᱚ, ᱱᱚᱣᱟ ᱵᱷᱚᱨ ᱫᱚ ᱩᱱ ᱡᱚᱠᱷᱮᱡ ᱜᱮ ᱠᱚ ᱧᱟᱢᱟ, ᱛᱤᱱ ᱡᱚᱠᱷᱮᱡ ᱢᱮᱱᱫᱟᱭ, ᱛᱤᱱ ᱡᱚᱠᱷᱮᱡ ᱯᱮ ᱥᱚᱱᱛᱚᱨᱚᱜ ᱩᱱᱤᱭᱟᱜ ᱦᱩᱠᱩᱢ ᱠᱚ ᱵᱟᱛᱟᱣ ᱨᱮ, ᱫᱚᱦᱚ ᱨᱮ, ᱯᱨᱚᱵᱷᱩ ᱫᱚ ᱱᱚᱝᱠᱟᱱᱟᱜ ᱵᱷᱚᱨᱫᱟᱱ ᱠᱚᱭ ᱮᱢᱚᱜᱼᱟ ᱥᱮᱨᱢᱟ ᱠᱷᱚᱱ᱾ ᱱᱚᱣᱟ ᱠᱚᱫᱚ ᱵᱚᱱ ᱟᱸᱡᱚᱢ ᱠᱮᱫᱟ ᱡᱮ ᱵᱟᱛᱟᱣ ᱞᱮᱨᱮ ᱱᱚᱣᱟ ᱠᱚ ᱵᱷᱚᱨᱫᱟᱱ ᱠᱚᱫᱚ ᱟᱵᱚ ᱢᱟᱱᱣᱟ ᱠᱚᱵᱚᱱ ᱧᱟᱢ ᱫᱟᱲᱮᱭᱟᱜᱼᱟ᱾ ᱛᱮᱦᱮᱧ ᱟᱵᱚ ᱞᱟᱹᱜᱤᱫ ᱦᱚᱸ ᱯᱨᱚᱵᱷᱩ ᱤᱱᱟᱹ ᱠᱟᱛᱷᱟ ᱜᱮᱭ ᱢᱮᱱᱮᱫ ᱠᱟᱱᱟ᱾ ᱚᱠᱟ ᱠᱚᱵᱚᱱ ᱟᱸᱡᱚᱢ ᱠᱮᱫ ᱱᱤᱭᱟᱹ ᱵᱷᱚᱨᱫᱟᱱ ᱠᱚ, ᱢᱤᱫᱴᱮᱱ ᱢᱟᱱᱣᱟ ᱦᱤᱥᱟᱹᱵ ᱛᱮ ᱱᱚᱣᱟ ᱫᱷᱟᱹᱨᱛᱤ ᱨᱮ ᱱᱤᱭᱟᱹ ᱜᱮ ᱟᱭᱢᱟ, ᱱᱤᱭᱟᱹ ᱠᱚᱵᱚᱱ ᱧᱟᱢ ᱞᱮᱠᱷᱟᱱ ᱟᱨ ᱪᱮᱫ ᱦᱚᱸ ᱡᱟᱹᱨᱩᱲ ᱵᱟᱹᱱᱩᱜᱼᱟ᱾ ᱱᱚᱣᱟ ᱫᱷᱟᱹᱨᱛᱤ ᱨᱮ ᱵᱚᱱ ᱢᱚᱡᱽ ᱛᱮᱵᱚᱱ ᱛᱟᱦᱮᱸ ᱫᱟᱲᱮᱭᱟᱜᱼᱟ᱾ ᱫᱮᱞᱟ ᱱᱤᱛᱚᱜ ᱫᱚ ᱵᱮᱵᱟᱛᱟᱣ ᱞᱮᱨᱮ ᱪᱮᱫ ᱦᱩᱭᱩᱜᱼᱟ, ᱠᱷᱟᱴᱚ ᱛᱮᱵᱚᱱ ᱟᱸᱡᱚᱢ ᱜᱚᱫᱟ᱾ ᱟᱨᱦᱚᱸ ᱱᱚᱰᱮ ᱢᱤᱫ ᱵᱟᱨ ᱠᱟᱹᱞᱤᱧ ᱯᱟᱲᱦᱟᱣ ᱟᱸᱡᱚᱢ ᱵᱚᱱᱟ᱾ 15 ᱠᱟᱹᱞᱤ, ᱢᱮᱱᱠᱷᱟᱱ ᱯᱨᱚᱵᱷᱩ ᱟᱯᱮᱨᱮᱱ ᱤᱥᱥᱚᱨᱟᱜ ᱠᱟᱛᱷᱟ ᱵᱟᱯᱮ ᱟᱸᱡᱚᱢ ᱥᱮ ᱛᱮᱦᱮᱧ ᱤᱧ ᱦᱩᱠᱩᱢ ᱟᱯᱮ ᱠᱟᱱ ᱩᱱᱤᱭᱟᱜ ᱦᱩᱠᱩᱢ ᱠᱚ ᱟᱨ ᱩᱱᱤᱭᱟᱜ ᱟᱹᱨᱤ ᱠᱚ ᱠᱟᱹᱢᱤ ᱞᱟᱹᱜᱤᱫ ᱵᱟᱯᱮ ᱥᱚᱱᱛᱚᱨᱚᱜ ᱠᱷᱟᱱ, ᱱᱚᱣᱟ ᱠᱚ ᱥᱟᱨᱟᱯ ᱫᱚ ᱟᱯᱮ ᱴᱷᱮᱱ ᱦᱤᱡᱩᱜᱼᱟ ᱟᱨ ᱟᱯᱮ ᱨᱮ ᱯᱟᱲᱟᱣᱜᱼᱟ᱾ ᱡᱚᱛᱚ ᱥᱟᱨᱟᱯ ᱫᱚ ᱱᱚᱣᱟ ᱚᱠᱛᱮ ᱨᱮ ᱵᱟᱹᱧ ᱯᱟᱲᱦᱟᱣᱮᱫ ᱠᱟᱱᱟ, ᱮᱠᱮᱱ ᱢᱤᱫ ᱵᱟᱨ ᱥᱟᱨᱟᱯ ᱠᱚ, ᱪᱮᱫ ᱠᱚ ᱢᱩᱥᱠᱤᱞ ᱟᱱᱟᱜ ᱫᱚ ᱦᱮᱡ ᱫᱟᱲᱮᱭᱟᱜᱼᱟ᱾ 20 ᱠᱟᱹᱞᱤ ᱨᱮ, ᱟᱨ ᱯᱨᱚᱵᱷᱩ ᱫᱚ ᱠᱟᱹᱢᱤ ᱞᱟᱹᱜᱤᱫ ᱦᱟᱛ ᱯᱮ ᱞᱟᱜᱟᱣ ᱥᱟᱱᱟᱢᱟᱜ ᱨᱮ ᱥᱟᱨᱟᱯ, ᱰᱟᱢᱟᱰᱳᱞ ᱟᱨ ᱱᱤᱥᱲᱟᱹᱣ ᱜᱮᱭᱮ ᱠᱩᱞ ᱟᱯᱮᱭᱟ, ᱟᱹᱣᱨᱤ ᱯᱮ ᱢᱚᱦᱚᱨ ᱢᱮᱴᱟᱣ ᱟᱨ ᱯᱮ ᱪᱟᱵᱟᱜ ᱦᱟᱹᱵᱤᱡ᱾ ᱟᱯᱮᱭᱟᱜ ᱵᱟᱹᱲᱤᱡ ᱠᱟᱹᱢᱤ ᱠᱚ ᱜᱩᱱᱟᱹᱜ ᱛᱮ ᱮᱱᱛᱮ ᱵᱟᱹᱜᱤ ᱥᱟᱭ ᱟᱠᱟᱫᱤᱧᱟᱹ᱾ 25 ᱠᱟᱹᱞᱤ, ᱯᱨᱚᱵᱷᱩ ᱫᱚ ᱟᱯᱮᱨᱮᱱ ᱵᱟᱹᱭᱨᱤ ᱠᱚ ᱥᱟᱢᱟᱝ ᱠᱷᱚᱱᱮ ᱵᱷᱟᱜᱟᱣ ᱦᱚᱪᱚ ᱯᱮᱭᱟ᱾ ᱩᱱᱠᱩᱣᱟᱜ ᱩᱯᱟᱹᱨ ᱛᱮ ᱢᱤᱫ ᱦᱚᱨ ᱛᱮᱯᱮ ᱩᱰᱩᱠ ᱥᱮᱱᱚᱜᱼᱟ ᱟᱨ ᱮᱭᱟᱭ ᱦᱚᱨ ᱛᱮᱯᱮ ᱫᱟᱹᱲ ᱡᱚᱝᱟ᱾ ᱟᱨ ᱯᱨᱤᱛᱷᱤᱢᱤ ᱨᱮᱭᱟᱜ ᱥᱟᱱᱟᱢ ᱨᱟᱡᱚᱥᱴᱷᱤ ᱨᱮᱱ ᱠᱚᱫᱚ ᱦᱤᱨᱠᱟᱹ ᱜᱮᱠᱚ ᱧᱮᱞ ᱯᱮᱭᱟ᱾ ᱴᱷᱤᱠ ᱚᱱᱟ ᱵᱷᱚᱨ ᱨᱮᱭᱟᱜ ᱩᱞᱴᱟᱹ ᱱᱚᱰᱮ ᱦᱩᱭᱩᱜᱼᱟ ᱵᱮᱵᱟᱛᱟᱣ ᱞᱮᱨᱮ᱾ ᱤᱱᱟᱹ ᱠᱟᱛᱮ 30 ᱠᱟᱹᱞᱤ ᱨᱮ, ᱵᱟᱹᱦᱩ ᱯᱮ ᱦᱚᱨᱚᱜ ᱵᱟᱸᱫᱮ ᱠᱚᱣᱟ ᱟᱨ ᱮᱴᱟᱜ ᱦᱚᱲ ᱩᱱᱠᱩ ᱛᱩᱞᱩᱡ ᱠᱚ ᱜᱤᱛᱤᱡ ᱢᱤᱫᱚᱜᱼᱟ᱾ ᱚᱲᱟᱜ ᱯᱮ ᱵᱮᱱᱟᱣ ᱡᱚᱝᱟ ᱟᱨ ᱚᱱᱟ ᱨᱮᱫᱚ ᱵᱟᱯᱮ ᱛᱟᱦᱮᱸ ᱧᱟᱢ ᱡᱚᱝᱟ᱾ ᱫᱟᱨᱠᱷᱟ ᱵᱟᱜᱽᱣᱟᱱ ᱯᱮ ᱨᱚᱦᱚᱭᱟ ᱟᱨ ᱚᱱᱟ ᱨᱮᱭᱟᱜ ᱡᱚ ᱫᱚ ᱵᱟᱯᱮ ᱡᱚᱢ ᱧᱟᱢᱟ᱾ ᱟᱹᱰᱤ ᱥᱟᱯᱷᱟ ᱛᱮ, ᱟᱹᱰᱤ ᱯᱩᱥᱴᱟᱹᱣ ᱛᱮ ᱚᱞ ᱢᱮᱱᱟᱜᱼᱟ ᱪᱮᱫ ᱠᱚ ᱵᱟᱹᱲᱤᱡᱟᱜ ᱥᱮ ᱪᱮᱫ ᱠᱚ ᱥᱟᱨᱟᱯ ᱫᱚ ᱦᱩᱭᱩᱜᱼᱟ ᱢᱟᱱᱣᱟ ᱠᱚ ᱛᱟᱞᱟᱨᱮ, ᱩᱱᱠᱩ ᱤᱥᱨᱟᱭᱮᱞ ᱠᱚ ᱛᱟᱞᱟᱨᱮ ᱚᱠᱟ ᱞᱮᱠᱟ ᱦᱩᱭ ᱞᱮᱱ᱾ 38 ᱠᱟᱹᱞᱤ ᱨᱮ, ᱟᱹᱰᱤ ᱚᱠᱚᱡ ᱤᱛᱟᱹ ᱜᱮ ᱚᱛ ᱵᱟᱲᱜᱮ ᱛᱮᱯᱮ ᱩᱰᱩᱠ ᱤᱫᱤᱭᱟ, ᱢᱮᱱᱠᱷᱟᱱ ᱛᱷᱚᱲᱟ ᱜᱮᱯᱮ ᱥᱟᱢᱴᱟᱣ ᱟᱫᱮᱨᱟ᱾ ᱮᱱᱛᱮ ᱯᱩᱦᱩ ᱚᱱᱟ ᱫᱚᱠᱚ ᱡᱚᱢᱟ᱾ ᱛᱷᱚᱲᱟ ᱞᱟᱦᱟ ᱨᱮᱵᱚᱱ ᱟᱸᱡᱚᱢ ᱠᱮᱫᱟ ᱤᱛᱟᱹ ᱨᱮᱭᱟᱜ ᱠᱟᱛᱷᱟ᱾ ᱱᱚᱰᱮ ᱢᱮᱱᱫᱟᱭ, ᱟᱹᱰᱤ ᱩᱛᱟᱹᱨ ᱜᱮᱯᱮ ᱩᱰᱩᱠ ᱤᱫᱤᱭᱟ, ᱢᱮᱱᱠᱷᱟᱱ ᱛᱷᱚᱲᱟ ᱜᱮᱯᱮ ᱥᱟᱢᱴᱟᱣᱟ᱾ ᱟᱵᱚ ᱵᱚᱱ ᱵᱟᱰᱟᱭᱟ, ᱢᱤᱫᱴᱮᱱ ᱦᱩᱲᱩ ᱤᱛᱟᱹ ᱡᱩᱫᱤ ᱵᱚᱱ ᱮᱨ ᱞᱮᱠᱷᱟᱡ, ᱢᱤᱫᱴᱮᱡ ᱤᱛᱟᱹ, ᱚᱸᱰᱮ ᱠᱷᱚᱡ ᱢᱤᱫᱴᱮᱱ, ᱪᱮᱫ ᱠᱚ ᱢᱮᱱᱟ, ᱚᱸᱰᱮ ᱠᱷᱚᱡ ᱟᱭᱢᱟ ᱡᱚ ᱦᱩᱭᱩᱜᱼᱟ᱾ ᱢᱤᱫᱴᱮᱡ ᱜᱮᱞᱮ ᱚᱠᱟᱴᱟᱜ, ᱚᱱᱟ ᱜᱮᱞᱮ ᱨᱮ ᱛᱤᱱᱟᱹᱜ ᱜᱟᱱ ᱛᱟᱦᱮᱱᱟ? 150 ᱪᱮᱛᱟᱱ ᱛᱚ ᱠᱟᱹᱴᱤᱡ ᱜᱮ᱾ ᱢᱤᱫᱴᱮᱡ ᱤᱛᱟᱹ ᱠᱷᱚᱡ ᱛᱤᱱᱟᱹᱜ ᱯᱷᱚᱥᱚᱞ ᱦᱩᱭᱩᱜᱼᱟ, ᱛᱤᱱᱟᱹᱜ ᱡᱚ ᱦᱩᱭᱩᱜᱼᱟ? ᱢᱮᱱᱫᱟᱭ, ᱰᱷᱮᱨ ᱜᱮᱯᱮ ᱤᱫᱤᱭᱟ, ᱢᱮᱱᱠᱷᱟᱱ ᱵᱟᱝ ᱡᱚᱜᱼᱟ, ᱛᱷᱚᱲᱟ ᱜᱮᱯᱮ ᱟᱹᱜᱩᱭᱟ᱾ 39, ᱫᱟᱨᱠᱷᱟ ᱵᱟᱜᱽᱣᱟᱱ ᱯᱮ ᱨᱚᱦᱚᱭᱟ ᱟᱨ ᱯᱮ ᱟᱵᱟᱫ ᱜᱮᱭᱟ, ᱢᱮᱱᱠᱷᱟᱱ ᱵᱟᱝ ᱫᱚ ᱫᱟᱨᱠᱷᱟ ᱨᱟᱥᱟ ᱯᱮ ᱧᱩᱭᱟ, ᱵᱟᱝ ᱫᱚ ᱫᱟᱨᱠᱷᱟ ᱡᱚ ᱯᱮ ᱜᱚᱫᱟ, ᱮᱱᱛᱮ ᱛᱤᱡᱩ ᱚᱱᱟ ᱫᱚᱠᱚ ᱡᱚᱢᱟ᱾ ᱯᱨᱚᱵᱷᱩᱣᱟᱜ ᱚᱱᱟ ᱫᱟᱲᱮ ᱢᱮᱱᱟᱜ ᱛᱟᱭᱟ, ᱚᱱᱟ ᱮᱠᱛᱨᱤᱭᱟᱹ ᱢᱮᱱᱟᱜ ᱛᱟᱭᱟ᱾ ᱩᱱᱠᱩ ᱛᱤᱡᱩ ᱠᱚᱦᱚᱸ ᱩᱱᱤᱭᱟᱜ ᱠᱟᱛᱷᱟ ᱠᱚ ᱟᱸᱡᱚᱢᱟ ᱟᱨ ᱩᱱᱠᱩ ᱛᱤᱡᱩ ᱠᱚᱦᱚᱸᱭ ᱫᱷᱚᱝᱥᱚ ᱫᱟᱲᱮᱭᱟᱠᱚᱣᱟ᱾ 40 ᱵᱟ ᱫᱚᱥᱟᱨ ᱠᱟᱹᱞᱤ, 43 ᱠᱟᱹᱞᱤ, ᱟᱯᱮ ᱛᱟᱞᱟᱨᱮ ᱛᱟᱦᱮᱱ ᱩᱯᱨᱤᱭᱟᱹ ᱠᱚᱜᱮ ᱟᱯᱮ ᱠᱷᱚᱱ ᱪᱚᱴ ᱩᱯᱚᱨ ᱪᱚᱴ ᱠᱚ ᱨᱟᱠᱟᱵ ᱤᱫᱤᱜᱼᱟ ᱟᱨ ᱟᱯᱮ ᱫᱚ ᱞᱟᱛᱟᱨ ᱠᱷᱚᱱ ᱞᱟᱛᱟᱨ ᱥᱮᱫ ᱜᱮᱯᱮ ᱧᱩᱨᱦᱟᱹ ᱤᱫᱤᱜᱼᱟ᱾ ᱩᱱᱠᱩ ᱜᱮ ᱨᱤᱱ ᱠᱚ ᱮᱢᱟ ᱯᱮᱭᱟ ᱟᱨ ᱟᱯᱮ ᱫᱚ ᱨᱤᱱ ᱵᱟᱯᱮ ᱮᱢᱟ ᱠᱚᱣᱟ᱾ ᱩᱱᱠᱩ ᱫᱚ ᱢᱟᱛᱷᱟ ᱠᱚ ᱦᱩᱭᱩᱜᱼᱟ ᱟᱨ ᱟᱯᱮ ᱫᱚ ᱪᱟᱸᱰᱵᱚᱞ ᱯᱮ ᱦᱩᱭᱩᱜᱼᱟ᱾ ᱱᱚᱣᱟ ᱠᱚ ᱥᱟᱱᱟᱢ ᱥᱟᱨᱟᱯ ᱫᱚ ᱟᱯᱮ ᱨᱮ ᱦᱮᱡ ᱯᱟᱲᱟᱜᱼᱟ᱾ ᱠᱷᱩᱫᱟᱹᱣ ᱯᱮᱭᱟᱭ ᱟᱨ ᱥᱟᱵ ᱛᱤᱭᱳᱜ ᱯᱮᱭᱟᱭ, ᱟᱹᱣᱨᱤ ᱯᱮ ᱢᱟᱨᱟᱣ ᱦᱟᱹᱵᱤᱡ᱾ ᱮᱱᱛᱮ ᱯᱨᱚᱵᱷᱩ ᱟᱯᱮᱨᱮᱱ ᱤᱥᱥᱚᱨᱟᱜ ᱟᱲᱟᱝ ᱫᱚ ᱵᱟᱯᱮ ᱟᱸᱡᱚᱢ ᱞᱮᱫ ᱛᱟᱭᱟ ᱟᱨ ᱩᱱᱤᱭᱮ ᱦᱩᱠᱩᱢ ᱟᱠᱟᱫ ᱯᱮ ᱦᱩᱠᱩᱢ ᱠᱚ ᱟᱨ ᱟᱹᱨᱤ ᱠᱚ ᱵᱟᱯᱮ ᱫᱚᱦᱚ ᱞᱮᱫ ᱛᱟᱭᱟ᱾ ᱚᱱᱟ ᱵᱷᱚᱨᱫᱟᱱ ᱨᱮᱭᱟᱜ ᱩᱞᱴᱟᱹᱣᱟᱜ ᱟᱹᱰᱤ ᱵᱮᱵᱟᱹᱲᱤᱡ ᱥᱟᱨᱟᱯ ᱫᱚ ᱦᱮᱡ ᱯᱟᱲᱟᱜᱼᱟ᱾ ᱪᱟᱸᱰᱵᱚᱞ ᱜᱮ ᱠᱚ ᱦᱩᱭᱩᱜᱼᱟ ᱥᱮ ᱚᱠᱚᱭ ᱵᱮᱵᱟᱛᱟᱣ ᱛᱤ ᱠᱟᱱ ᱠᱚ᱾ ᱱᱚᱰᱮ ᱟᱨᱦᱚᱸ ᱢᱤᱫ ᱠᱟᱛᱷᱟ ᱚᱞ ᱢᱮᱱᱟᱜᱼᱟ ᱡᱮ ᱩᱱᱠᱩ ᱜᱮ ᱨᱤᱱ ᱠᱚ ᱮᱢᱟ ᱯᱮᱭᱟ, ᱟᱯᱮ ᱫᱚ ᱨᱤᱱ ᱵᱟᱯᱮ ᱮᱢᱟ ᱠᱚᱣᱟ᱾ ᱛᱷᱚᱲᱟ ᱜᱟᱱ ᱱᱚᱣᱟ ᱵᱟᱵᱚᱛ ᱤᱧ ᱞᱟᱹᱭᱟ᱾ ᱱᱚᱣᱟ ᱵᱟᱝᱞᱟ ᱫᱤᱥᱚᱢ ᱨᱮ ᱱᱚᱣᱟ ᱦᱚᱲ ᱦᱚᱯᱚᱱ ᱠᱚ, ᱵᱤᱥᱮᱥ ᱠᱟᱭᱛᱮ ᱦᱚᱲ ᱦᱚᱯᱚᱱ ᱠᱚ ᱚᱠᱟ ᱠᱚ ᱡᱟᱭᱜᱟ ᱠᱚᱨᱮ ᱢᱮᱱᱟᱜ ᱠᱚ, ᱦᱚᱲ ᱦᱚᱯᱚᱱ ᱠᱚᱫᱚ ᱟᱹᱰᱤ ᱨᱮᱸᱜᱮᱡ, ᱟᱹᱰᱤ ᱱᱟᱪᱟᱨ ᱫᱚ ᱵᱟᱠᱚ ᱛᱟᱦᱮᱸ ᱠᱟᱱᱟ᱾ ᱡᱚᱛᱚ ᱦᱚᱲ ᱴᱚᱞᱟ ᱠᱚᱨᱮ ᱜᱮ ᱥᱮ ᱡᱚᱛᱚ ᱦᱚᱲ ᱟᱛᱳ ᱠᱚᱨᱮ ᱜᱮ ᱡᱚᱢᱤ ᱡᱟᱭᱜᱟ ᱦᱚᱲᱟᱱ ᱠᱚ ᱛᱟᱦᱮᱸ ᱠᱟᱱᱟ ᱡᱚᱛᱚ ᱦᱚᱲᱟᱜ ᱜᱮ᱾ ᱢᱮᱱᱠᱷᱟᱱ ᱱᱤᱛᱚᱜ ᱵᱟᱹᱭ ᱵᱟᱹᱭᱛᱮ ᱟᱭᱢᱟ ᱦᱚᱲᱟᱜ ᱚᱱᱟ ᱡᱚᱢᱤ ᱠᱚᱫᱚ ᱵᱟᱹᱱᱩᱜᱼᱟ᱾ ᱦᱚᱲ ᱟᱛᱳ ᱠᱚ ᱯᱷᱮᱰ ᱨᱮ ᱡᱟᱦᱟᱱ ᱮᱴᱟᱜ ᱡᱟᱹᱛ ᱠᱚᱣᱟᱜ ᱚᱲᱟᱜ ᱫᱚ ᱵᱟᱝ ᱛᱟᱦᱮᱸ ᱠᱟᱱᱟ᱾ ᱚᱠᱟᱨᱮ ᱦᱚᱲ ᱟᱛᱳ ᱢᱮᱱᱟᱜᱼᱟ, ᱮᱸᱰᱮ ᱫᱚ ᱮᱠᱮᱱ ᱦᱚᱲ ᱟᱛᱳ ᱜᱮ, ᱵᱟᱝᱞᱟ ᱫᱤᱥᱚᱢ ᱨᱮᱭᱟᱜ᱾ ᱟᱨ ᱱᱤᱛᱚᱜ ᱵᱟᱹᱭ ᱵᱟᱹᱭᱛᱮ ᱡᱚᱛᱚ ᱦᱚᱲ ᱟᱛᱳ ᱜᱮ ᱵᱟᱨᱦᱮ ᱨᱮᱱ ᱡᱟᱹᱛ ᱠᱚᱛᱮ ᱯᱮᱨᱮᱡ ᱪᱟᱵᱟᱭᱮᱱᱟ᱾ ᱦᱚᱲ ᱟᱛᱳ ᱚᱱᱟ ᱵᱷᱤᱛᱨᱤ ᱛᱮᱦᱚᱸ ᱠᱚ ᱚᱲᱟᱜ ᱵᱚᱞᱚ ᱟᱠᱟᱱᱟ ᱟᱨ ᱟᱰᱮᱯᱟᱥᱮ ᱨᱮᱦᱚᱸ ᱢᱮᱱᱟᱜ ᱠᱚᱣᱟ᱾ ᱟᱨ ᱪᱮᱫ ᱞᱮᱠᱟ ᱠᱟᱛᱮ ᱱᱩᱠᱩ ᱠᱚ ᱵᱚᱞᱚᱭᱮᱱᱟ? ᱚᱱᱟ ᱠᱚ ᱡᱟᱭᱜᱟ ᱡᱚᱢᱤ ᱫᱚ ᱦᱚᱲᱟᱜ ᱜᱮ ᱛᱟᱦᱮᱸ ᱠᱟᱱᱟ᱾ ᱟᱨ ᱩᱱᱠᱩ ᱫᱚ ᱟᱹᱰᱤ ᱢᱚᱡᱽ ᱵᱮᱵᱚᱦᱟᱨ ᱠᱚ ᱫᱷᱩᱨᱟᱹᱣᱱᱟ ᱦᱚᱲ ᱠᱚ ᱥᱚᱸᱜᱮ, ᱟᱨ ᱟᱭᱢᱟ ᱞᱮᱠᱟᱱᱟᱜ ᱜᱚᱲᱚ, ᱵᱤᱥᱮᱥ ᱠᱟᱭᱛᱮ ᱱᱚᱣᱟ ᱴᱟᱠᱟ ᱯᱚᱭᱥᱟ ᱞᱮᱠᱟᱱᱟᱜ᱾ ᱦᱚᱲ ᱦᱚᱯᱚᱱ ᱛᱤᱱ ᱡᱚᱠᱷᱮᱡ ᱢᱩᱥᱠᱤᱞ ᱨᱮᱠᱚ ᱯᱟᱲᱟᱣ ᱠᱟᱱᱟ, ᱩᱱᱠᱩ ᱮᱴᱟᱜ ᱡᱟᱹᱛ ᱨᱮᱱ ᱠᱚ ᱴᱷᱮᱱ ᱠᱚ ᱪᱟᱞᱟᱣ ᱠᱟᱱᱟ, ᱨᱤᱱ ᱠᱚ ᱦᱟᱛᱟᱣ ᱠᱟᱫᱟ, ᱟᱨ ᱛᱷᱚᱲᱟ ᱛᱷᱚᱲᱟ ᱛᱮ ᱱᱚᱣᱟ ᱨᱤᱱ ᱱᱩᱱᱟᱹᱜ ᱰᱷᱮᱨ ᱟᱠᱟᱱᱟ, ᱢᱤᱫᱴᱮᱡ ᱚᱠᱛᱮ ᱨᱮᱫᱚ ᱚᱱᱟ ᱨᱤᱱ ᱫᱚ ᱟᱨ ᱵᱟᱠᱚ ᱥᱳᱫᱷ ᱫᱟᱲᱮ ᱠᱟᱫᱟ᱾ ᱟᱨ ᱚᱱᱠᱟᱛᱮ ᱡᱚᱢᱤ ᱠᱚ ᱚᱞ ᱠᱚᱣᱟ, ᱟᱨ ᱟᱠᱚᱨᱮᱱ ᱢᱤᱦᱩ ᱢᱮᱨᱚᱢ ᱜᱟᱹᱭ ᱰᱟᱝᱨᱟ, ᱟᱨ ᱚᱱᱠᱟᱛᱮ ᱟᱭᱢᱟ ᱫᱚ ᱠᱚ ᱟᱫ ᱠᱟᱫᱟ᱾ ᱟᱨ ᱱᱤᱛᱚᱜ ᱱᱚᱝᱠᱟᱱ ᱢᱩᱥᱠᱤᱞ ᱫᱚᱥᱟ ᱟᱫᱚᱢ ᱡᱟᱭᱜᱟ ᱨᱮᱫᱚ ᱢᱮᱱᱟᱜᱼᱟ ᱱᱚᱣᱟ ᱫᱤᱥᱚᱢ ᱨᱮ᱾ ᱟᱨ ᱟᱭᱢᱟ ᱵᱚᱪᱷᱚᱨ ᱞᱟᱦᱟᱨᱮ, 20, 25 ᱵᱚᱪᱷᱚᱨ ᱞᱟᱦᱟᱨᱮ ᱟᱭᱢᱟ ᱦᱚᱲ ᱦᱚᱯᱚᱱ ᱠᱚᱫᱚ ᱱᱚᱣᱟ ᱠᱷᱟᱹᱛᱤᱨ ᱛᱮ, ᱟᱭᱢᱟ ᱞᱮᱠᱟᱱᱟᱜ ᱥᱟᱱᱛᱷᱟᱣ ᱠᱷᱟᱹᱛᱤᱨ ᱛᱮ ᱤᱱᱰᱤᱭᱟ ᱦᱚᱸᱠᱚ ᱫᱟᱹᱲ ᱠᱟᱫᱟ᱾ ᱱᱤᱛᱚᱜ ᱫᱚ ᱟᱹᱰᱤ ᱢᱩᱥᱠᱤᱞ ᱡᱩᱫᱤᱭᱳ, ᱢᱮᱱᱠᱷᱟᱱ ᱟᱭᱢᱟ ᱵᱚᱪᱷᱚᱨ ᱞᱟᱦᱟ ᱨᱮᱫᱚ ᱟᱭᱢᱟ ᱦᱚᱲ ᱦᱚᱯᱚᱱ ᱠᱚ ᱵᱟᱝᱞᱟ ᱫᱤᱥᱚᱢ ᱠᱷᱚᱡ ᱤᱱᱰᱤᱭᱟ ᱫᱚᱠᱚ ᱫᱟᱹᱲ ᱠᱟᱫᱟ, ᱱᱚᱝᱠᱟᱱᱟᱜ ᱟᱭᱢᱟ ᱞᱮᱠᱟᱱᱟᱜ ᱪᱷᱤᱴᱠᱟᱹᱨ ᱟᱨ ᱱᱚᱝᱠᱟᱱᱟᱜ ᱥᱟᱱᱛᱷᱟᱣ ᱠᱷᱟᱹᱛᱤᱨ ᱛᱮ᱾ ᱱᱚᱰᱮ ᱵᱮᱵᱟᱛᱟᱣ ᱞᱮᱨᱮ ᱪᱮᱫ ᱦᱩᱭᱩᱜᱼᱟ, ᱱᱚᱝᱠᱟᱱᱟᱜ ᱵᱚᱱ ᱧᱮᱞ ᱠᱮᱫᱟ᱾ ᱟᱨ ᱢᱤᱫ ᱵᱟᱨ ᱠᱟᱹᱞᱤ ᱢᱮᱱᱟᱜᱼᱟ, ᱵᱚᱱ ᱟᱸᱡᱚᱢᱟ 58 ᱦᱟᱹᱴᱤᱧ ᱨᱮ᱾ ᱱᱚᱣᱟ ᱯᱩᱛᱷᱤ ᱨᱮ ᱚᱞ ᱟᱠᱟᱱ ᱱᱚᱣᱟ ᱟᱹᱱ ᱨᱮᱭᱟᱜ ᱥᱟᱱᱟᱢ ᱠᱟᱛᱷᱟ ᱠᱚ ᱫᱚᱦᱚ ᱵᱟᱯᱮ ᱥᱚᱱᱛᱚᱨᱚᱜ ᱠᱷᱟᱱ ᱟᱨ ᱱᱚᱣᱟ ᱴᱷᱚᱱᱚᱠ ᱟᱨ ᱵᱷᱚᱨᱟᱱᱟᱜ ᱧᱩᱛᱩᱢ, ᱢᱮᱛᱟᱜ ᱢᱮ, ᱯᱨᱚᱵᱷᱩ ᱟᱯᱮᱨᱮᱱ ᱤᱥᱥᱚᱨ ᱜᱮ ᱵᱟᱯᱮ ᱵᱚᱛᱚᱨᱟᱭ ᱠᱷᱟᱱ, ᱯᱨᱚᱵᱷᱩ ᱫᱚ ᱟᱯᱮ ᱟᱨ ᱟᱯᱮᱨᱮᱱ ᱵᱚᱥ ᱠᱚ ᱩᱯᱚᱨ ᱛᱮ ᱦᱟᱦᱟᱲᱟ ᱫᱩᱠ ᱠᱚᱭ ᱯᱟᱲᱟᱣ ᱚᱪᱚᱭᱟ᱾ ᱠᱚᱴᱷᱤᱱ ᱟᱨ ᱟᱹᱰᱤ ᱫᱤᱱ ᱛᱟᱦᱮᱱ ᱫᱩᱠ ᱠᱚ ᱟᱨ ᱵᱟᱹᱲᱤᱡ ᱟᱨ ᱟᱹᱰᱤ ᱫᱤᱱ ᱛᱟᱦᱮᱱ ᱨᱳᱜᱽ ᱠᱚᱜᱮ᱾ ᱟᱭᱢᱟ ᱫᱤᱱ ᱞᱟᱦᱟ ᱨᱮᱦᱚᱸ ᱚᱱᱠᱟᱱᱟᱜ ᱥᱮ ᱱᱤᱛ ᱦᱚᱸ ᱟᱭᱢᱟ ᱞᱮᱠᱟᱛᱮ, ᱟᱭᱢᱟ ᱞᱮᱠᱟᱱᱟᱜ ᱨᱤᱥᱟᱨᱪ ᱢᱮᱱᱟᱜᱼᱟ, ᱜᱚᱵᱮᱥᱚᱱᱟ ᱢᱮᱱᱟᱜᱼᱟ᱾ ᱟᱭᱢᱟ ᱫᱤᱥᱚᱢ ᱨᱮᱜᱮ ᱟᱭᱢᱟ ᱦᱚᱲ ᱠᱚᱫᱚ ᱥᱮ ᱟᱭᱢᱟ ᱟᱵᱚ ᱱᱚᱣᱟ ᱫᱷᱟᱹᱨᱛᱤ ᱨᱮᱱ ᱢᱟᱱᱣᱟ ᱠᱚᱫᱚ ᱥᱮ ᱚᱠᱚᱭ ᱫᱚ ᱢᱚᱫᱽᱫᱷᱚᱵᱤᱛᱛᱚ ᱠᱟᱱᱟ ᱠᱚ, ᱩᱱᱠᱩ ᱠᱚᱫᱚ ᱟᱭᱢᱟ ᱞᱮᱠᱟᱛᱮ ᱠᱚ ᱨᱮᱸᱜᱮᱡ ᱪᱟᱞᱟᱜ ᱠᱟᱱᱟ ᱱᱚᱣᱟ ᱨᱩᱣᱟᱹ ᱦᱟᱹᱥᱩ ᱠᱷᱟᱹᱛᱤᱨ ᱛᱮ᱾ ᱢᱤᱫᱴᱮᱱ ᱜᱷᱟᱨᱚᱸᱡᱽ ᱨᱮ ᱡᱩᱫᱤ ᱢᱤᱫᱴᱮᱱ ᱨᱩᱜᱤᱭ ᱛᱟᱦᱮᱱ ᱠᱷᱟᱡ, ᱨᱩᱣᱟᱹᱜ ᱦᱚᱲᱮ ᱛᱟᱦᱮᱱ ᱠᱷᱟᱡ, ᱩᱱᱤ ᱫᱚ ᱵᱮᱜᱚᱨ ᱪᱤᱠᱤᱛᱥᱟ, ᱵᱮᱜᱚᱨ ᱡᱚᱛᱚᱱ ᱛᱮᱫᱚ ᱚᱦᱚ ᱠᱚ ᱠᱚᱭᱚᱜ ᱫᱟᱲᱮ ᱠᱮᱭᱟ ᱥᱮ ᱵᱟᱠᱚ ᱛᱷᱤᱨ ᱠᱚᱜᱼᱟ᱾ ᱩᱱᱤ ᱛᱟᱭᱱᱚᱢ ᱛᱮ ᱡᱚᱛᱚ ᱞᱮᱠᱟᱱᱟᱜ ᱪᱤᱠᱤᱛᱥᱟ ᱨᱮᱭᱟᱜ ᱠᱚ ᱵᱮᱵᱚᱥᱛᱷᱟᱭᱟ᱾ ᱟᱨ ᱚᱠᱟ ᱠᱚ ᱫᱚᱦᱚ ᱟᱠᱟᱫ ᱴᱟᱠᱟ, ᱱᱚᱣᱟ ᱠᱚ ᱡᱚᱛᱚ ᱪᱟᱵᱟᱜᱼᱟ᱾ ᱤᱱᱟᱹ ᱠᱟᱛᱮ ᱜᱟᱹᱭ ᱰᱟᱝᱨᱟ ᱢᱤᱦᱩ ᱢᱮᱨᱚᱢ ᱠᱚ ᱟᱹᱠᱷᱨᱤᱧᱮᱫ ᱠᱚᱣᱟ, ᱵᱟᱭ ᱵᱩᱜᱤᱜ ᱠᱟᱱ ᱠᱷᱟᱡ᱾ ᱤᱱᱟᱹ ᱠᱟᱛᱮ ᱵᱟᱹᱭ ᱵᱟᱹᱭᱛᱮ ᱡᱚᱢᱤ ᱦᱚᱸᱠᱚ ᱟᱹᱠᱷᱨᱤᱧ ᱮᱫᱟ᱾ ᱱᱚᱝᱠᱟᱱᱟᱜ ᱩᱫᱟᱦᱚᱨᱚᱱ ᱠᱚᱦᱚᱸ ᱢᱮᱱᱟᱜᱼᱟ ᱟᱵᱚᱣᱟᱜ ᱥᱟᱱᱛᱟᱞ ᱥᱚᱢᱟᱡᱽ ᱨᱮ᱾ ᱟᱨ ᱱᱚᱝᱠᱟ ᱠᱟᱛᱮ ᱟᱭᱢᱟ ᱞᱮᱠᱟᱱᱟᱜ ᱢᱩᱥᱠᱤᱞ ᱫᱩᱠ ᱠᱚᱫᱚ ᱦᱤᱡᱩᱜ ᱠᱟᱱᱟ ᱟᱵᱚ ᱦᱚᱲ ᱦᱚᱯᱚᱱ ᱠᱚ ᱛᱟᱞᱟ ᱨᱮᱦᱚᱸ, ᱵᱮᱵᱟᱛᱟᱣ ᱠᱷᱟᱹᱛᱤᱨ ᱛᱮ ᱯᱨᱚᱵᱷᱩ᱾ ᱟᱨ ᱢᱤᱫ ᱵᱟᱨ ᱠᱟᱹᱞᱤ ᱢᱮᱱᱟᱜᱼᱟ, ᱢᱩᱪᱟᱹᱫ ᱨᱮᱵᱚᱱ ᱟᱸᱡᱚᱢᱟ, 64 ᱠᱟᱹᱞᱤ᱾ ᱟᱨ ᱯᱨᱚᱵᱷᱩ ᱫᱚ ᱡᱟᱹᱛ ᱡᱟᱹᱛ ᱨᱮᱱ ᱠᱚ ᱛᱟᱞᱟᱨᱮ ᱪᱷᱤᱨ ᱪᱷᱟᱹᱛᱩᱨ ᱠᱟᱯᱮᱭᱟ, ᱯᱨᱤᱛᱷᱤᱵᱤ ᱨᱮᱭᱟᱜ ᱢᱤᱫ ᱢᱩᱪᱟᱹᱫ ᱠᱷᱚᱱ ᱮᱴᱟᱜ ᱢᱩᱪᱟᱹᱫ ᱦᱟᱹᱵᱤᱡ, ᱟᱨ ᱚᱸᱰᱮ ᱫᱚ ᱟᱯᱮ ᱟᱨ ᱟᱯᱮ ᱨᱮᱱ ᱦᱟᱯᱲᱟᱢ ᱠᱚ ᱵᱟᱠᱚ ᱵᱟᱰᱟᱭ ᱟᱠᱟᱫ ᱠᱚ ᱮᱴᱟᱜ ᱤᱥᱥᱚᱨ ᱠᱚ ᱥᱮᱣᱟ ᱠᱚᱣᱟ, ᱟᱨ ᱠᱟᱴ ᱟᱨ ᱫᱷᱤᱨᱤ ᱨᱮᱱ ᱜᱮ᱾ ᱟᱨ ᱩᱱᱠᱩ ᱡᱟᱹᱛ ᱨᱮᱱ ᱠᱚ ᱛᱟᱞᱟᱨᱮ ᱱᱤᱨᱟᱹᱭ ᱫᱚ ᱵᱟᱝ ᱛᱟᱦᱮᱱ ᱛᱟᱯᱮᱭᱟ, ᱟᱯᱮᱭᱟᱜ ᱡᱟᱸᱜᱟ ᱛᱟᱞᱠᱟ ᱞᱟᱹᱜᱤᱫ ᱦᱚᱸ ᱡᱤᱨᱟᱹᱣ ᱵᱟᱝ ᱛᱟᱦᱮᱱ ᱛᱟᱯᱮᱭᱟ᱾ ᱢᱮᱱᱠᱷᱟᱱ ᱯᱨᱚᱵᱷᱩ ᱫᱚ ᱫᱷᱟᱠ ᱫᱷᱟᱠᱟᱜ ᱢᱚᱱ, ᱠᱚᱨᱣᱟᱜ ᱢᱮᱫ ᱟᱨ ᱞᱚᱨᱟᱜ ᱡᱤᱣᱤ ᱜᱮ ᱮᱢᱟ ᱯᱮᱭᱟ᱾ ᱟᱯᱮ ᱥᱟᱢᱟᱝ ᱨᱮ ᱟᱯᱮᱭᱟᱜ ᱡᱤᱣᱤ ᱫᱚ ᱟᱠᱟ ᱟᱠᱟᱱ ᱵᱟᱲᱟ ᱜᱮ ᱛᱟᱦᱮᱱ ᱛᱟᱯᱮᱭᱟ᱾ ᱥᱤᱧ ᱧᱤᱫᱟᱹ ᱯᱮ ᱞᱩᱭᱩᱫ ᱞᱩᱭᱩᱫᱚᱜᱼᱟ ᱟᱨ ᱡᱤᱣᱤ ᱨᱮᱭᱟᱜ ᱴᱷᱤᱠᱟᱹᱱ ᱫᱚ ᱵᱟᱝ ᱛᱟᱦᱮᱱ ᱛᱟᱯᱮᱭᱟ᱾ ᱟᱹᱰᱤ ᱛᱮᱫ ᱵᱚᱛᱚᱨᱟᱱ, ᱟᱹᱰᱤ ᱛᱮᱫ ᱵᱷᱟᱵᱽᱱᱟ ᱨᱮᱭᱟᱜ, ᱟᱹᱰᱤ ᱛᱮᱫ ᱢᱩᱥᱠᱤᱞ ᱟᱱᱟᱜ ᱵᱤᱥᱚᱭ ᱠᱚ ᱱᱚᱰᱮ ᱚᱞ ᱢᱮᱱᱟᱜᱼᱟ᱾ ᱛᱮᱦᱮᱧ ᱦᱚᱲ ᱦᱚᱯᱚᱱ ᱠᱚ ᱚᱱᱠᱟ ᱫᱚᱥᱟ ᱨᱮ ᱢᱮᱱᱟᱜ ᱵᱚᱱᱟ᱾ ᱛᱤᱱ ᱡᱚᱠᱷᱮᱡ ᱤᱧ ᱯᱟᱲᱦᱟᱣᱮᱫ ᱛᱟᱦᱮᱱᱟ, ᱟᱹᱰᱤ ᱟᱸᱴ ᱤᱧ ᱜᱩᱱᱟᱹᱱ ᱮᱱᱟ, ᱟᱹᱰᱤ ᱟᱸᱴ ᱟᱨᱤᱧ ᱟᱴᱠᱟᱨ ᱠᱮᱫᱟ, ᱥᱟᱹᱨᱤᱜᱮ ᱛᱮᱦᱮᱧ ᱟᱵᱚ ᱥᱟᱱᱛᱟᱞ ᱦᱚᱲ ᱦᱚᱯᱚᱱ ᱠᱚ ᱱᱚᱣᱟ ᱫᱚᱥᱟ ᱨᱮ ᱢᱮᱱᱟᱜ ᱵᱚᱱᱟ᱾ ᱪᱷᱤᱨ ᱪᱷᱟᱹᱛᱩᱨ ᱠᱟᱱᱟ ᱵᱚᱱ, ᱟᱫᱚᱢ ᱫᱚ ᱱᱮᱯᱟᱞ ᱨᱮ, ᱟᱫᱚᱢ ᱫᱚ ᱤᱱᱰᱤᱭᱟ ᱨᱮ, ᱟᱫᱚᱢ ᱫᱚ ᱵᱟᱝᱞᱟ ᱫᱤᱥᱚᱢ ᱨᱮ᱾ ᱥᱮ ᱵᱟᱝᱞᱟ ᱫᱤᱥᱚᱢ ᱨᱮᱦᱚᱸ ᱢᱤᱫ ᱡᱟᱭᱜᱟ ᱨᱮᱫᱚ, ᱥᱮ ᱢᱤᱫᱴᱮᱱ ᱰᱤᱥᱴᱨᱤᱠᱴ ᱨᱮ, ᱥᱮ ᱢᱤᱫᱴᱮᱱ ᱰᱤᱵᱷᱤᱥᱚᱱ ᱨᱮᱫᱚ ᱵᱟᱹᱱᱩᱜ ᱵᱚᱱᱟ᱾ ᱥᱮ ᱤᱱᱰᱤᱭᱟ ᱨᱮᱦᱚᱸ, ᱡᱩᱫᱤ ᱤᱱᱰᱤᱭᱟ ᱨᱮ ᱮᱱᱦᱚᱸ ᱢᱮᱱᱟ ᱡᱮ ᱢᱤᱫᱴᱮᱱ ᱨᱟᱡᱽᱡᱚ ᱢᱮᱱᱟᱜᱼᱟ, ᱢᱮᱱᱠᱷᱟᱱ ᱦᱚᱲ ᱦᱚᱯᱚᱱ ᱠᱚ ᱡᱩᱫᱟᱹ ᱡᱩᱫᱟᱹ ᱫᱤᱥᱚᱢ ᱨᱮ ᱪᱷᱤᱨ ᱪᱷᱤᱛᱩᱨ ᱠᱟᱱᱟ ᱵᱚᱱ᱾ ᱯᱨᱚᱵᱷᱩ ᱟᱭᱢᱟ ᱞᱮᱠᱟᱛᱮ ᱵᱮᱢᱟᱱᱚᱛ, ᱟᱭᱢᱟ ᱞᱮᱠᱟᱛᱮ ᱩᱱᱤ ᱦᱩᱠᱩᱢ ᱵᱤᱨᱩᱫᱷ ᱵᱚᱱ ᱪᱟᱞᱟᱣ ᱠᱟᱱᱟ᱾ ᱟᱨ ᱟᱹᱰᱤ ᱢᱩᱥᱠᱤᱞ ᱱᱚᱣᱟ ᱠᱚ ᱥᱟᱨᱟᱯ ᱫᱚ ᱧᱮᱞᱚᱜᱚᱜ ᱠᱟᱱᱟ ᱟᱵᱚᱣᱟᱜ ᱡᱟᱹᱛ ᱨᱮᱦᱚᱸ᱾ ᱢᱩᱪᱟᱹᱫ ᱨᱮᱭᱟᱜ ᱠᱟᱛᱷᱟ, ᱥᱮᱛᱟᱜ ᱫᱚᱯᱮ ᱢᱮᱱᱟ ᱟᱹᱭᱩᱵ ᱵᱟᱲᱮ ᱛᱟᱦᱮᱸ ᱞᱮᱱᱠᱷᱟᱱ, ᱟᱨ ᱟᱹᱭᱩᱵ ᱫᱚᱯᱮ ᱢᱮᱱᱟ ᱥᱮᱛᱟᱜ ᱵᱟᱲᱮ ᱛᱟᱦᱮᱸ ᱞᱮᱱᱠᱷᱟᱱ᱾ ᱱᱚᱝᱠᱟᱱᱟᱜ ᱢᱩᱥᱠᱤᱞ᱾ ᱯᱨᱚᱵᱷᱩ ᱟᱭᱢᱟ ᱥᱟᱨᱦᱟᱣ ᱤᱧ ᱮᱢᱟᱭ ᱠᱟᱱᱟ᱾ ᱥᱚᱥᱛᱚᱨ ᱢᱮᱱᱟᱜᱼᱟ ᱛᱮᱦᱮᱧ ᱟᱵᱚ ᱴᱷᱮᱱ, ᱟᱭᱟᱜ ᱱᱚᱣᱟ ᱠᱟᱛᱷᱟ ᱠᱚ ᱢᱮᱱᱟᱜᱼᱟ ᱟᱵᱚ ᱴᱷᱮᱱ, ᱟᱵᱚ ᱵᱚᱱ ᱯᱟᱲᱦᱟᱣ ᱫᱟᱲᱮᱭᱟᱜ ᱠᱟᱱᱟ ᱪᱮᱫ ᱩᱱᱤ ᱫᱚᱭ ᱠᱩᱥᱤᱭᱟᱜᱼᱟ, ᱪᱮᱫ ᱩᱱᱤ ᱫᱚ ᱵᱟᱭ ᱠᱩᱥᱤᱭᱟᱜᱼᱟ, ᱩᱱᱤ ᱵᱟᱛᱷᱟᱣ ᱞᱮᱨᱮ ᱪᱮᱫ ᱠᱚ ᱦᱩᱭᱩᱜᱼᱟ ᱟᱨ ᱵᱮᱵᱟᱛᱷᱟᱣ ᱞᱮᱨᱮ ᱪᱮᱫ ᱠᱚ ᱦᱩᱭᱩᱜᱼᱟ᱾ ᱟᱹᱰᱤ ᱥᱟᱯᱷᱟ ᱛᱮ, ᱟᱹᱰᱤ ᱯᱩᱥᱴᱟᱹᱣ ᱛᱮ ᱟᱭᱟᱜ ᱱᱚᱣᱟ ᱯᱩᱛᱷᱤ ᱨᱮ, ᱱᱚᱣᱟ ᱥᱚᱥᱛᱚᱨ ᱨᱮ ᱚᱞ ᱢᱮᱱᱟᱜᱼᱟ᱾ ᱛᱤᱱ ᱡᱚᱠᱷᱮᱱ ᱥᱮᱨᱢᱟ ᱵᱟᱵᱟ ᱟᱵᱚᱨᱮᱱ ᱥᱤᱥᱤᱨᱡᱟᱹᱣᱤᱡ ᱮᱫᱮᱱ ᱵᱟᱜᱽᱣᱟᱱ ᱨᱮ ᱟᱫᱟᱢ ᱦᱟᱣᱟᱭ ᱛᱮᱭᱟᱨ ᱠᱮᱫ ᱠᱤᱱᱟ, ᱟᱨ ᱢᱤᱫᱴᱮᱱ ᱯᱷᱨᱤ will, English ᱛᱮᱠᱚ ᱢᱮᱱᱟ ᱯᱷᱨᱤ will, ᱢᱤᱫᱴᱮᱱ ᱥᱟᱹᱫᱷᱤᱱ ᱤᱪᱪᱷᱟ ᱫᱚᱭ ᱮᱢᱟᱜ ᱠᱤᱱᱟ, ᱢᱟ ᱱᱚᱰᱮᱧ ᱫᱚᱦᱚ ᱠᱮᱫ ᱵᱮᱱᱟ, ᱱᱚᱰᱮ ᱵᱮᱱ ᱛᱟᱦᱮᱱᱟ, ᱟᱯᱮᱭᱟᱜ ᱠᱩᱥᱤ ᱞᱮᱠᱟ ᱵᱮᱱ ᱪᱟᱞᱟᱜᱼᱟ, ᱚᱠᱟ ᱵᱮᱱ ᱡᱚᱢᱟ, ᱡᱷᱚᱛᱚ ᱫᱟᱨᱮ ᱨᱮᱭᱟᱜ ᱵᱮᱱ ᱡᱚᱢᱟ᱾ ᱢᱮᱱᱠᱷᱟᱱ ᱢᱤᱫᱴᱮᱡ ᱫᱟᱨᱮᱧ ᱱᱤଷᱮᱫ ᱠᱮᱫ ᱠᱤᱱᱟ᱾ ᱢᱮᱱᱠᱷᱟᱱ ᱱᱤଷᱮᱫ ᱠᱮᱫ ᱠᱤᱱᱟᱹᱭ ᱥᱮ ᱢᱟᱱᱟ ᱠᱮᱫ ᱠᱤᱱᱟ, ᱢᱮᱱᱠᱷᱟᱱ ᱛᱤᱱ ᱡᱚᱠᱷᱮᱡ ᱡᱚᱡᱚᱢ ᱠᱤᱱ ᱪᱟᱞᱟᱣᱱᱟ, ᱚᱸᱰᱮ ᱦᱚᱸ ᱵᱟᱭ ᱵᱟᱫᱷᱟ ᱞᱮᱫ ᱠᱤᱱᱟ᱾ ᱮᱱᱛᱮ ᱯᱷᱨᱤ will, ᱟᱹᱠᱤᱱᱟᱜ ᱠᱩᱥᱤ, ᱚᱱᱟ ᱥᱤᱫᱽᱫᱷᱟᱱᱛᱚ ᱦᱟᱛᱟᱣ, ᱚᱱᱟ ᱤᱪᱪᱷᱟ ᱫᱚᱭ ᱮᱢ ᱠᱟᱜ ᱠᱤᱱ ᱛᱟᱦᱮᱱᱟ᱾ ᱟᱵᱚ ᱢᱟᱱᱣᱟ ᱠᱚ ᱱᱚᱣᱟ ᱫᱚ ᱟᱹᱰᱤ ᱥᱯᱮᱥᱟᱞ ᱢᱤᱫᱴᱮᱱ ᱜᱤᱯᱷᱴ ᱤᱧ ᱢᱮᱱᱟ, ᱡᱮ ᱟᱹᱰᱤ ᱢᱤᱫᱴᱮᱱ ᱵᱤᱥᱮᱥ ᱤᱭᱟᱹᱭ ᱮᱢ ᱠᱟᱜ ᱵᱚᱱᱟ, ᱱᱚᱣᱟ ᱫᱚ ᱥᱟᱫᱷᱤᱱᱚᱛᱟᱭ ᱮᱢ ᱠᱟᱜ ᱵᱚᱱᱟ᱾ ᱡᱩᱫᱤ ᱢᱤᱫ ᱦᱚᱲᱮᱢ ᱢᱮᱱ ᱞᱮᱠᱷᱟᱱ ᱜᱚᱡ ᱫᱟᱲᱮᱭᱟᱭᱟ ᱩᱠᱩ ᱩᱠᱩᱛᱮ, ᱚᱱᱟ ᱦᱚᱸᱢ ᱫᱟᱲᱮᱭᱟᱜᱼᱟ, ᱯᱨᱚᱵᱷᱩ ᱵᱟᱭ ᱟᱴᱠᱟᱣ ᱢᱮᱭᱟ᱾ ᱥᱮ ᱵᱟᱹᱲᱤᱡ ᱮᱢ ᱠᱟᱹᱢᱤ ᱫᱟᱲᱮᱭᱟᱜᱼᱟ ᱩᱠᱩ ᱩᱠᱩᱛᱮ, ᱟᱨ ᱚᱱᱟ ᱠᱚᱫᱚ ᱦᱩᱭᱩᱜ ᱠᱟᱱᱟ ᱱᱤᱛ ᱦᱚᱸ ᱱᱚᱣᱟ ᱫᱷᱟᱹᱨᱛᱤ ᱨᱮ᱾ ᱯᱨᱚᱵᱷᱩ ᱱᱚᱣᱟ ᱢᱤᱫᱴᱮᱱ ᱵᱤᱥᱮᱥ ᱢᱤᱫᱴᱮᱱ ᱥᱟᱫᱷᱤᱱᱚᱛᱟ ᱫᱚᱭ ᱮᱢ ᱠᱟᱜ ᱵᱚᱱᱟ᱾ ᱵᱟᱝ ᱫᱚᱵᱚᱱ ᱢᱟᱱᱟᱣᱮ, ᱵᱟᱝ ᱫᱚ ᱵᱟᱵᱚᱱ ᱢᱟᱱᱟᱣ, ᱵᱟᱝ ᱫᱚ ᱩᱱᱤ ᱠᱟᱛᱷᱟ ᱞᱮᱠᱟ ᱵᱚᱱ ᱪᱟᱞᱟᱜ, ᱵᱟᱵᱚᱱ ᱪᱟᱞᱟᱜ᱾ ᱢᱮᱱᱠᱷᱟᱱ ᱡᱚᱛᱚ ᱨᱮᱭᱟᱜ ᱜᱮ ᱠᱩᱲᱟᱹᱭ ᱫᱚ ᱢᱮᱱᱟᱜᱼᱟ, ᱥᱟᱨᱟᱯ ᱫᱚ ᱢᱮᱱᱟᱜᱼᱟ᱾ ᱥᱩᱨ ᱫᱤᱱ ᱞᱟᱦᱟᱨᱮ ᱵᱟᱝᱞᱟ ᱫᱤᱥᱚᱢ ᱨᱮ ᱟᱹᱰᱤ ᱢᱟᱨᱟᱝ ᱢᱤᱫᱴᱮᱱ ᱱᱤᱭᱩᱡᱽ ᱱᱚᱣᱟ ᱫᱚ ᱠᱟᱵᱷᱟᱨᱮᱫ ᱠᱟᱱᱟ, ᱢᱤᱫᱴᱮᱱ ᱯᱩᱞᱤᱥ ᱚᱯᱷᱤᱥᱟᱨ, ᱟᱨ ᱩᱱᱤ ᱫᱚ ᱟᱭᱢᱟ ᱦᱚᱲ ᱫᱚ ᱟᱭᱟᱜ ᱚᱱᱟ ᱚᱠᱟ ᱯᱟᱣᱟᱨ ᱢᱤᱫ ᱛᱟᱦᱮᱸ ᱠᱟᱱ ᱛᱟᱭᱟ, ᱚᱱᱟᱭ ᱵᱮᱵᱚᱦᱟᱨ ᱠᱟᱫᱟ, ᱟᱨ ᱚᱱᱠᱟᱛᱮ ᱟᱭᱢᱟ ᱦᱚᱲ ᱫᱚ ᱠᱚ ᱜᱚᱡ ᱠᱟᱱᱟ ᱥᱮ ᱵᱤᱪᱟᱹᱨ ᱪᱷᱟᱰᱟ ᱜᱮ᱾ ᱟᱨ ᱛᱮᱦᱮᱧ ᱩᱱᱤ ᱦᱚᱸᱭ ᱥᱟᱵ ᱦᱚᱪᱚ ᱠᱟᱱᱟ ᱥᱮ ᱥᱟᱵ ᱧᱟᱢ ᱠᱟᱱᱟ, ᱵᱟᱭ ᱫᱟᱲᱮᱭᱟᱫᱟ ᱚᱸᱰᱮ ᱠᱷᱚᱡ ᱫᱟᱹᱲ᱾ ᱟᱭᱢᱟ ᱞᱮᱠᱟ ᱮ ᱵᱩᱫᱽᱫᱷᱤ ᱠᱮᱫᱟ, ᱡᱮᱢᱚᱱ ᱫᱟᱹᱲ ᱫᱟᱲᱮᱭᱟᱜᱼᱟᱭ, ᱚᱱᱟ ᱵᱟᱹᱲᱤᱡ ᱟᱠᱚ ᱠᱷᱚᱱ, ᱚᱱᱟ ᱠᱚ ᱡᱮᱢᱚᱱ ᱩᱠᱩ ᱛᱟᱦᱮᱱ᱾ ᱢᱮᱱᱠᱷᱟᱱ ᱦᱚᱲ ᱛᱤᱱ ᱡᱚᱠᱷᱮᱡ ᱠᱚ ᱵᱩᱡᱷᱟᱹᱣᱟ ᱱᱚᱣᱟ, ᱚᱱᱟ ᱵᱩᱡᱷᱟᱹᱣ ᱞᱟᱦᱟ ᱨᱮᱜᱮ ᱟᱭᱢᱟ ᱥᱚᱢᱚᱭ ᱫᱚ ᱯᱟᱨᱚᱢᱚᱜᱼᱟ ᱟᱨ ᱚᱸᱰᱮ ᱠᱷᱚᱡ ᱩᱰᱩᱠᱚᱜ ᱫᱚ ᱟᱹᱰᱤ ᱢᱩᱥᱠᱤᱞ᱾ ᱛᱚ ᱱᱤᱭᱟᱹ ᱚᱠᱛᱮ ᱨᱮ ᱟᱭᱢᱟ ᱥᱟᱨᱦᱟᱣ ᱤᱧ ᱮᱢᱟ ᱯᱮ ᱠᱟᱱᱟ, ᱥᱮ ᱚᱠᱚᱭ ᱯᱮ ᱟᱸᱡᱚᱢᱮᱫ, ᱥᱮ ᱛᱟᱭᱚᱢ ᱫᱟᱨᱟᱢ ᱫᱤᱱ ᱠᱚᱨᱮ ᱯᱮ ᱟᱸᱡᱚᱢᱟ, ᱱᱚᱣᱟ ᱪᱮᱱᱮᱞ ᱨᱮ ᱱᱚᱣᱟ ᱵᱷᱤᱰᱤᱭᱳ ᱠᱚᱯᱮ ᱧᱮᱞᱟ, ᱱᱤᱭᱟᱹ ᱜᱤᱧ ᱩᱥᱠᱩᱨᱮᱫ ᱵᱚᱱ ᱠᱟᱱᱟ᱾ ᱟᱵᱚᱨᱮᱱ ᱢᱤᱫᱴᱮᱱ ᱥᱤᱥᱤᱨᱡᱟᱹᱣᱤᱡ ᱢᱮᱱᱟᱭᱟ, ᱩᱱᱤ ᱟᱵᱚᱭ ᱥᱤᱨᱡᱟᱹᱣ ᱟᱠᱟᱫ ᱵᱚᱱᱟ, ᱩᱱᱤ ᱟᱵᱚᱭ ᱥᱮᱸᱫᱽᱨᱟᱭᱮᱫ ᱵᱚᱱ ᱠᱟᱱᱟ᱾ ᱟᱨ ᱚᱱᱟᱛᱮ ᱟᱡᱨᱮᱱ ᱦᱚᱯᱚᱱ ᱡᱤᱥᱩ ᱢᱟᱹᱥᱤ ᱠᱩᱞ ᱠᱮᱫᱮᱭᱟ, ᱡᱮᱢᱚᱱ ᱩᱱᱤ ᱨᱮᱠᱚ ᱯᱟᱹᱛᱭᱟᱹᱜ, ᱢᱟᱱᱣᱟ ᱞᱮᱠᱟᱭ ᱠᱩᱞ ᱠᱮᱫᱮᱭᱟ, ᱡᱮᱢᱚᱱ ᱢᱟᱱᱣᱟ ᱦᱤᱥᱟᱹᱵ ᱛᱮ ᱟᱵᱚ ᱥᱟᱛᱮ ᱨᱚᱲ ᱫᱟᱲᱮᱜ ᱟᱨᱮ ᱦᱮᱡ ᱞᱮᱱᱟ, ᱟᱨ ᱛᱮᱦᱮᱧ ᱩᱱᱤᱭᱟᱜ ᱜᱚᱦᱟ ᱠᱚᱫᱚ ᱢᱮᱱᱟᱜᱼᱟ᱾ ᱡᱮᱢᱚᱱ ᱩᱱᱤ ᱨᱮᱠᱚ ᱯᱟᱹᱛᱭᱟᱹᱜ, ᱯᱨᱚᱵᱷᱩᱣᱟᱜ ᱥᱟᱱᱟ, ᱢᱤᱫ ᱦᱚᱲ ᱦᱚᱸ ᱡᱮᱢᱚᱱ ᱵᱟᱠᱚ ᱱᱚᱥᱴᱚᱜ, ᱵᱤᱪᱠᱚᱢ ᱢᱤᱫᱴᱮᱡ ᱡᱟᱭᱡᱩᱜᱽ ᱡᱤᱭᱚᱱ ᱠᱚ ᱧᱟᱢ᱾ ᱮᱠᱮᱱ ᱱᱚᱣᱟ ᱫᱷᱟᱹᱨᱛᱤ ᱢᱩᱨᱤ ᱜᱮ ᱟᱥᱚᱞ ᱡᱟᱭᱜᱟ ᱫᱚ ᱵᱟᱝ ᱠᱟᱱᱟ᱾ ᱯᱨᱚᱵᱷᱩ ᱱᱚᱣᱟ ᱫᱷᱟᱹᱨᱛᱤ ᱨᱮ ᱫᱚᱦᱚ ᱠᱚᱜ ᱵᱚᱱᱟ, ᱛᱷᱚᱲᱟ ᱵᱤᱰᱟᱹᱣ ᱞᱟᱹᱜᱤᱫ ᱟᱵᱚ ᱛᱤᱱᱟᱹᱜ ᱫᱚ ᱩᱱᱤ ᱵᱚᱱ ᱵᱟᱛᱟᱣ ᱫᱮ ᱠᱟᱱᱟ, ᱛᱤᱱᱟᱹᱜ ᱫᱚ ᱵᱟᱝ᱾ ᱛᱷᱚᱲᱟ ᱧᱮᱞᱮᱫ ᱵᱚᱱ ᱠᱟᱱᱟ, ᱛᱤᱱᱟᱹᱜ ᱫᱚ ᱩᱱᱤ ᱵᱚᱱ ᱫᱩᱞᱟᱹᱲ ᱫᱮ ᱠᱟᱱᱟ, ᱛᱤᱱᱟᱹᱜ ᱫᱚ ᱩᱱᱤ ᱵᱚᱱ ᱠᱩᱥᱤᱭᱟᱭ ᱠᱟᱱᱟ, ᱛᱤᱱᱟᱹᱜ ᱫᱚ ᱩᱱᱤ ᱵᱚᱱ ᱠᱷᱚᱡᱮ ᱠᱟᱱᱟ, ᱛᱤᱱᱟᱹᱜ ᱫᱚ ᱵᱟᱝ᱾ ᱟᱵᱚ ᱞᱟᱹᱜᱤᱫ ᱢᱤᱫᱴᱮᱱ ᱨᱟᱡᱚᱥᱴᱤ ᱛᱮᱭᱟᱨ ᱠᱟᱫᱟ, ᱥᱟᱯᱲᱟᱣᱮᱫ ᱠᱟᱱᱟᱭ, ᱟᱨ ᱚᱸᱰᱮ ᱡᱟᱭᱡᱩᱜᱽ ᱡᱤᱭᱚᱱ ᱵᱚᱱ ᱛᱟᱦᱮᱱᱟ᱾ ᱱᱤᱭᱟᱹ ᱫᱷᱟᱹᱨᱛᱤ ᱨᱮᱭᱟᱜ ᱫᱩᱠ ᱥᱩᱠ, ᱱᱤᱭᱟᱹ ᱫᱷᱟᱹᱨᱛᱤ ᱨᱮᱭᱟᱜ ᱱᱚᱣᱟ ᱵᱤᱥᱚᱭ ᱠᱚ ᱚᱠᱟ ᱠᱚ ᱧᱮᱞᱮᱫ, ᱱᱚᱣᱟ ᱫᱚ ᱪᱮᱫ ᱦᱚᱸ ᱵᱟᱝ ᱠᱟᱱᱟ ᱚᱱᱟ ᱨᱟᱡᱚᱥᱴᱤ ᱨᱮ᱾ ᱱᱚᱝᱠᱟᱱᱟᱜ ᱵᱟᱝ, ᱢᱚᱪᱟᱛᱮ ᱵᱟᱝ ᱞᱟᱹᱭᱚᱜ, ᱱᱚᱝᱠᱟᱱᱟᱜ ᱟᱹᱰᱤ, ᱱᱚᱣᱟ ᱫᱚ ᱵᱚᱨᱱᱚᱱᱟ ᱮᱢ ᱫᱚ ᱢᱩᱥᱠᱤᱞ ᱜᱮᱭᱟ᱾ ᱱᱩᱱᱟᱹᱜ ᱢᱚᱡᱽ ᱢᱤᱫᱴᱮᱱ ᱨᱟᱡᱚᱥᱴᱤ ᱫᱚ ᱩᱱᱤ ᱥᱟᱯᱲᱟᱣᱮᱫ ᱠᱟᱱᱟ, ᱚᱸᱰᱮ ᱤᱫᱤ ᱵᱚᱱᱟ᱾ ᱱᱚᱣᱟ ᱫᱚ ᱟᱭᱟᱜ ᱥᱟᱱᱟ᱾ ᱢᱮᱱᱠᱷᱟᱱ ᱟᱵᱚ ᱦᱚᱲ ᱦᱚᱯᱚᱱ ᱥᱟᱱᱛᱟᱞ ᱠᱚ ᱛᱷᱚᱲᱟ ᱦᱚᱸ, ᱟᱭᱢᱟ ᱦᱚᱲ ᱜᱮ ᱱᱤᱛ ᱦᱚᱸ ᱵᱟᱵᱚᱱ ᱵᱟᱲᱟᱭ ᱠᱟᱫᱮᱭᱟ᱾ ᱮᱱᱦᱚᱸ ᱯᱨᱚᱵᱷᱩ ᱟᱵᱚᱣᱟᱜ ᱨᱟᱜ ᱮ ᱟᱸᱡᱚᱢ ᱠᱟᱫᱟ᱾ ᱟᱭᱢᱟ ᱫᱤᱱ ᱞᱟᱦᱟᱨᱮ ᱟᱭᱢᱟ ᱞᱮᱠᱟᱱᱟᱜ ᱢᱩᱥᱠᱤᱞ ᱨᱮᱱᱟᱜ ᱫᱩᱠ ᱥᱟᱥᱮᱛ ᱦᱩᱭ ᱠᱟᱱᱟ ᱟᱵᱚ ᱡᱟᱹᱛ ᱠᱚ ᱛᱟᱞᱟᱨᱮ, ᱟᱨ ᱯᱨᱚᱵᱷᱩ ᱴᱷᱮᱱ ᱚᱱᱟ ᱨᱟᱜ ᱪᱟᱞᱟᱣ ᱠᱟᱱᱟ ᱤᱥᱨᱟᱭᱮᱞ ᱩᱱᱠᱩ ᱡᱟᱹᱛ ᱠᱚ ᱞᱮᱠᱟ᱾ ᱟᱨ ᱟᱵᱚ ᱴᱷᱮᱱ ᱵᱷᱟᱹᱜᱤ ᱥᱚᱝᱵᱟᱫ ᱛᱮᱦᱮᱧ ᱦᱮᱡ ᱠᱟᱱᱟ᱾ ᱛᱮᱦᱮᱧ ᱟᱭᱢᱟ ᱦᱚᱲ ᱯᱨᱚᱵᱷᱩ ᱵᱚᱱ ᱵᱟᱲᱟᱭ ᱠᱟᱫᱮᱭᱟ ᱥᱮᱵᱚᱱ ᱵᱟᱲᱟᱭ ᱫᱮ ᱠᱟᱱᱟ᱾ ᱟᱨᱦᱚᱸ ᱟᱵᱚᱨᱮᱱ ᱟᱭᱢᱟ ᱥᱟᱱᱛᱟᱞ ᱦᱚᱲ ᱦᱚᱯᱚᱱ ᱵᱟᱠᱚ ᱵᱟᱲᱟᱭ ᱠᱟᱫᱮᱭᱟ᱾ ᱩᱱᱠᱩ ᱫᱚ ᱱᱤᱛ ᱦᱚᱸ ᱤᱥᱥᱚᱨᱟᱜ ᱚᱱᱟ ᱥᱤᱨᱡᱚᱱ ᱥᱮ ᱩᱱᱤ ᱥᱤᱥᱤᱨᱡᱟᱹᱣᱤᱡ ᱚᱱᱟ ᱥᱤᱨᱡᱚᱱ ᱠᱚ ᱰᱚᱵᱚᱜ ᱟᱜ ᱠᱟᱱᱟ ᱥᱮᱠᱚ ᱥᱮᱣᱟᱣᱟᱜ ᱠᱟᱱᱟ᱾ ᱚᱱᱟ ᱫᱷᱤᱨᱤ, ᱛᱷᱚᱲᱟ ᱫᱤᱱ ᱞᱟᱦᱟᱨᱮ ᱢᱤᱫᱴᱮᱱ ᱢᱟᱰᱮ ᱨᱤᱧ ᱪᱟᱞᱟᱣ ᱞᱮᱱᱟ, ᱚᱸᱰᱮ ᱦᱚᱸᱧ ᱧᱮᱞᱮᱫ ᱠᱟᱱᱟ ᱢᱤᱫᱴᱮᱱ ᱫᱷᱤᱨᱤ ᱠᱚ ᱫᱚᱦᱚ ᱠᱟᱫᱟ ᱟᱨ ᱚᱲᱟᱜ ᱠᱚ ᱛᱮᱭᱟᱨ ᱠᱟᱫᱟ ᱟᱨ ᱚᱸᱰᱮ ᱠᱟᱹᱴᱤᱡ ᱠᱚ ᱰᱚᱵᱚᱜ ᱟᱜ ᱠᱟᱱᱟ, ᱠᱚ ᱥᱮᱣᱟᱜ ᱠᱟᱱᱟ᱾ ᱩᱱᱤ ᱢᱟᱨᱟᱝ ᱵᱩᱨᱩ, ᱩᱱᱤ ᱠᱚ ᱥᱮᱣᱟᱭ ᱠᱟᱱᱟ᱾ ᱚᱱᱟ ᱢᱟᱨᱟᱝ ᱵᱩᱨᱩ ᱫᱚ ᱚᱠᱚᱭ ᱥᱤᱨᱡᱟᱹᱣ ᱠᱟᱫᱟ? ᱢᱤᱫᱴᱮᱱ ᱥᱤᱥᱤᱨᱡᱟᱹᱣᱤᱡ ᱢᱮᱱᱟᱭᱟ᱾ ᱩᱱᱤ ᱥᱤᱧ ᱪᱟᱸᱫᱚ ᱫᱚ ᱚᱠᱚᱭ ᱥᱤᱨᱡᱟᱹᱣ ᱠᱟᱫᱮᱭᱟ? ᱢᱤᱫᱴᱮᱱ ᱥᱤᱥᱤᱨᱡᱟᱹᱣᱤᱡ ᱢᱮᱱᱟᱭᱟ᱾ ᱥᱤᱥᱤᱨᱡᱟᱹᱣᱤᱡ ᱥᱮᱸᱫᱽᱨᱟ ᱵᱟᱝ ᱠᱟᱛᱮ, ᱩᱱᱤ ᱥᱮᱣᱟ ᱵᱟᱝ ᱠᱟᱛᱮ, ᱟᱵᱚᱨᱮᱱ ᱦᱚᱲ ᱦᱚᱯᱚᱱ ᱠᱚ ᱱᱤᱛ ᱦᱚᱸ ᱢᱮᱱᱟᱜ ᱠᱚᱣᱟ, ᱩᱱᱤᱭᱟᱜ ᱥᱤᱨᱡᱚᱱ ᱠᱚ ᱥᱮᱣᱟᱜ ᱠᱟᱱᱟ, ᱠᱚ ᱰᱚᱵᱚᱜ ᱟᱜ ᱠᱟᱱᱟ᱾ ᱯᱨᱚᱵᱷᱩ ᱱᱤᱛ ᱦᱚᱸᱭ ᱠᱚᱭᱚᱜ ᱦᱚᱨ ᱨᱮ ᱢᱮᱱᱟᱭᱟ᱾ ᱟᱵᱚ ᱚᱠᱚᱭ ᱛᱮᱦᱮᱧ ᱵᱚᱱ ᱵᱟᱲᱟᱭ ᱠᱟᱫᱮ, ᱡᱮᱢᱚᱱ ᱟᱵᱚ ᱠᱚ ᱦᱚᱛᱮᱛᱮ ᱩᱱᱠᱩ ᱴᱷᱮᱱ ᱚᱱᱟ ᱵᱷᱟᱹᱜᱤ ᱥᱚᱢᱵᱟᱫ, ᱱᱚᱣᱟ ᱥᱟᱹᱨᱤᱭᱟᱜ ᱫᱚ ᱥᱮᱴᱮᱨᱚᱜ᱾ ᱛᱚ ᱟᱭᱢᱟ ᱥᱟᱨᱦᱟᱣ, ᱱᱤᱭᱟᱹ ᱚᱠᱛᱮ ᱨᱮ ᱱᱚᱣᱟ ᱨᱮᱯᱮ ᱡᱚᱲᱟᱣᱮᱱ ᱟᱨ ᱯᱮ ᱟᱸᱡᱚᱢ ᱠᱮᱫ᱾ ᱯᱨᱚᱵᱷᱩ ᱡᱚᱛᱚ ᱠᱚ ᱱᱚᱣᱟ ᱠᱟᱛᱷᱟ ᱠᱚᱛᱮ ᱩᱥᱠᱩᱨ ᱯᱮ ᱢᱟ ᱟᱨ ᱛᱷᱚᱲᱟ ᱥᱚᱥᱛᱚᱨ ᱥᱮᱫ ᱡᱮᱢᱚᱱ ᱵᱚᱱ ᱢᱚᱱ ᱵᱚᱱ ᱟᱹᱪᱩᱨ ᱛᱟᱵᱚᱱ, ᱡᱟᱣᱜᱮ ᱴᱷᱤᱠ ᱴᱷᱤᱠ ᱵᱚᱱ ᱯᱟᱲᱦᱟᱜ ᱯᱨᱚᱵᱷᱩᱣᱟᱜ ᱠᱟᱛᱷᱟ ᱟᱨ ᱦᱩᱠᱩᱢ ᱵᱟᱛᱟᱣ ᱨᱮᱵᱚᱱ ᱛᱟᱦᱮᱱ ᱛᱮ ᱩᱱᱤᱭᱟᱜ ᱫᱩᱞᱟᱹᱲ ᱨᱮᱵᱚᱱ ᱟᱨ ᱩᱱᱤᱭᱟᱜ ᱫᱟᱭᱟ ᱨᱮᱵᱚᱱ ᱛᱟᱦᱮᱸ ᱫᱟᱲᱮᱭᱟᱜᱼᱟ᱾ ᱡᱚᱛᱚ ᱠᱚ ᱟᱭᱢᱟ ᱟᱭᱢᱟ ᱥᱟᱨᱦᱟᱣ ᱟᱨ ᱡᱚᱦᱟᱨ᱾ ᱟᱹᱰᱤ ᱛᱮᱫ ᱟᱹᱰᱤ ᱟᱭᱢᱟ ᱥᱟᱨᱦᱟᱣ ᱵᱚᱭᱦᱟ ᱮᱱᱚᱥ, ᱟᱹᱰᱤ ᱢᱚᱡᱽ ᱥᱟᱥᱛᱚᱨ ᱨᱮᱱᱟᱝ ᱠᱟᱛᱷᱟᱢ ᱫᱤᱥᱟᱹ ᱨᱩᱣᱟᱹᱲᱟᱫ ᱵᱚᱱᱟ᱾ ᱥᱟᱹᱨᱤᱜᱮ ᱤᱥᱥᱚᱨ ᱫᱚ ᱢᱤᱫᱴᱮᱡ ᱵᱷᱚᱨᱟᱱ ᱤᱥᱥᱚᱨ ᱠᱟᱱᱟᱭ᱾ ᱟᱨ ᱤᱥᱥᱚᱨ ᱫᱚ ᱟᱵᱚ ᱥᱟᱹᱡᱟᱹᱭ ᱮᱢᱟ ᱵᱚᱱ, ᱚᱱᱟ ᱨᱮᱫᱚ ᱛᱤᱥ ᱦᱚᱸ ᱠᱩᱥᱤ ᱵᱟᱹᱱᱩᱭᱟ᱾ ᱩᱱᱤ ᱫᱚ ᱟᱵᱚ ᱵᱷᱚᱨ ᱜᱮ ᱮᱢᱟ ᱵᱚᱱ ᱨᱮᱱᱟᱝ ᱥᱟᱱᱟ ᱢᱮᱱᱟᱜ ᱛᱟᱭᱟ᱾ ᱟᱨ ᱚᱱᱟ ᱛᱮᱜᱮ ᱢᱮᱱ ᱟᱠᱟᱫᱟ, ᱩᱱᱤᱭᱟᱜ ᱦᱚᱨ ᱨᱮᱵᱚᱱ ᱛᱟᱲᱟᱢ ᱞᱮᱠᱷᱟᱡ ᱵᱷᱚᱨᱟᱱ ᱡᱟᱹᱛ ᱵᱚᱱ ᱦᱩᱭᱩᱜᱼᱟ, ᱵᱚᱦᱚᱜ ᱮ ᱵᱮᱱᱟᱣ ᱵᱚᱱᱟ, ᱪᱟᱴᱵᱚᱞ ᱵᱟᱭ ᱵᱮᱱᱟᱣ ᱠᱚᱜ ᱵᱚᱱᱟ᱾ ᱟᱨ ᱟᱹᱰᱤ ᱩᱛᱟᱹᱨ ᱱᱚᱝᱠᱟᱱ ᱱᱚᱝᱠᱟᱱ ᱡᱤᱱᱤᱥ ᱠᱚ ᱥᱟᱥᱛᱚᱨ ᱨᱮᱱᱟᱝ ᱠᱟᱛᱷᱟ ᱨᱮᱵᱚᱱ ᱧᱮᱞ ᱫᱟᱲᱮᱭᱟᱜ ᱠᱟᱱᱟ᱾ ᱟᱨ ᱥᱟᱹᱨᱤᱜᱮ ᱟᱵᱚᱨᱮᱱ ᱤᱥᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱩᱱᱤ ᱵᱚᱱ ᱥᱟᱨᱦᱟᱣᱮ ᱟᱨ ᱚᱱᱟ ᱡᱟᱭᱡᱩᱜᱽ ᱡᱤᱭᱚᱱ ᱨᱮᱵᱚᱱ ᱵᱚᱞᱚ ᱫᱟᱲᱮᱭᱟᱜ, ᱱᱚᱣᱟ ᱫᱷᱟᱹᱨᱛᱤ ᱨᱮ ᱩᱱᱤᱭᱟᱜ ᱵᱷᱚᱨ ᱫᱟᱱ ᱠᱚᱨᱮ ᱵᱚᱱ ᱛᱟᱲᱟᱢ ᱫᱟᱲᱮᱭᱟᱜ, ᱟᱨ ᱦᱤᱡᱩᱜ ᱠᱟᱱ ᱫᱤᱱ ᱠᱚᱨᱮ ᱱᱚᱣᱟ ᱫᱷᱟᱹᱨᱛᱤ ᱵᱟᱫ ᱠᱟᱛᱮ ᱡᱮᱢᱚᱱ ᱚᱱᱟ ᱡᱟᱭᱡᱩᱜᱽ ᱡᱤᱭᱚᱱ ᱨᱮᱵᱚᱱ ᱵᱚᱞᱚ ᱫᱟᱲᱮᱭᱟᱜ᱾ ᱟᱫᱚ ᱛᱮᱦᱮᱧ ᱫᱚ ᱟᱢᱟᱜ ᱤᱱᱴᱟᱨᱱᱮᱴ ᱟᱹᱰᱤ ᱢᱚᱡᱽ, ᱡᱟᱦᱟᱱ ᱰᱤᱥᱴᱟᱨᱵ ᱵᱟᱝ ᱛᱟᱦᱮᱸ ᱠᱟᱱᱟ ᱯᱟᱥᱮᱡ, ᱛᱷᱚᱲᱟ ᱢᱚᱡᱽ, ᱟᱹᱰᱤ ᱢᱚᱡᱽ ᱟᱸᱡᱚᱢᱮᱱᱟ᱾ ᱞᱟᱦᱟ ᱫᱚ ᱚᱠᱟ ᱚᱠᱟ ᱫᱚ, ᱦᱮᱸ, ᱞᱟᱦᱟ ᱫᱚ ᱛᱷᱚᱲᱟ ᱜᱟᱱ ᱚᱠᱟ ᱠᱟᱸᱜ ᱠᱚᱸᱜ ᱢᱚᱡᱽ ᱛᱮ ᱵᱟᱝ ᱟᱸᱡᱚᱢᱚᱜ ᱠᱟᱱ ᱛᱟᱦᱮᱸ ᱠᱟᱱᱟ᱾ ᱟᱭᱢᱟ ᱥᱟᱨᱦᱟᱣ, ᱯᱨᱚᱵᱷᱩᱣᱟᱜ ᱜᱮ ᱥᱟᱨᱦᱟᱣ ᱠᱚᱜ ᱢᱟ᱾ ᱟᱨ ᱱᱚᱰᱮᱧ ᱧᱮᱞᱮᱫ ᱠᱚᱣᱟ ᱟᱭᱢᱟ ᱦᱚᱲ ᱯᱮ ᱡᱚᱭᱮᱱ ᱟᱠᱟᱫ ᱛᱟᱵᱚᱱᱟ᱾ ᱟᱥᱟᱢ ᱠᱚᱠᱲᱟᱡᱷᱟᱨ ᱠᱷᱚᱡ ᱤᱧ ᱧᱮᱞᱮ ᱠᱟᱱᱟ ᱵᱤᱱᱳᱫ ᱵᱮᱥᱨᱟ ᱢᱮᱱᱟᱭᱟ, ᱯᱟᱥᱴᱚᱨ ᱡᱚᱱ ᱢᱩᱨᱢᱩ ᱢᱮᱱᱟᱭᱟ ᱫᱩᱢᱠᱟ ᱠᱷᱚᱱ, ᱡᱟᱦᱟᱸ ᱡᱟᱭᱜᱟ ᱠᱚᱯᱮ ᱚᱞ ᱵᱟᱲᱟ ᱟᱠᱟᱫ, ᱡᱟᱢᱛᱟᱲᱟ ᱠᱷᱚᱡ ᱢᱤᱛᱷᱤᱞᱮᱥ ᱢᱩᱨᱢᱩ, ᱟᱨ ᱡᱩᱫᱟᱹ ᱡᱩᱫᱟᱹ ᱦᱚᱲ ᱱᱚᱰᱮ ᱯᱮ ᱡᱚᱭᱮᱱ ᱟᱠᱟᱫ ᱛᱟᱵᱚᱱᱟ, ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱦᱤᱡᱩᱜ ᱠᱟᱱ ᱫᱤᱱ ᱠᱚᱨᱮ ᱟᱨᱦᱚᱸ ᱵᱟᱹᱲᱛᱤ ᱦᱚᱲ ᱱᱚᱣᱟ ᱯᱞᱮᱴᱯᱷᱚᱨᱢ ᱨᱮ ᱡᱮᱢᱚᱱ ᱵᱚᱱ ᱟᱹᱜᱩ ᱫᱟᱲᱮᱭᱟᱠᱚ, ᱟᱨ ᱤᱥᱚᱨᱟᱜ ᱚᱱᱟ ᱵᱷᱚᱨᱫᱟᱱ ᱟᱵᱚ ᱡᱟᱹᱛ ᱨᱮ ᱡᱮᱢᱚᱱ ᱵᱚᱱ ᱧᱮᱞ ᱫᱟᱲᱮᱭᱟᱜ, ᱱᱚᱣᱟ ᱜᱮ ᱢᱤᱫᱴᱮᱡ ᱠᱩᱠᱢᱩ ᱢᱮᱱᱟᱜ ᱛᱟᱵᱚᱱᱟ᱾ ᱟᱵᱚᱣᱟᱜ ᱠᱩᱠᱢᱩ ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱟᱨ ᱛᱚᱵᱮ ᱟᱹᱱᱤᱡ ᱜᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱫᱚ ᱦᱩᱭ ᱫᱟᱲᱮᱭᱟᱜᱼᱟ ᱛᱤᱨᱮ ᱟᱵᱚᱨᱮᱱ ᱥᱚᱢᱟᱡᱽ ᱨᱮᱱ ᱢᱟᱹᱞᱤᱠ, ᱟᱵᱚᱨᱮᱱ ᱡᱤᱵᱚᱱ ᱨᱮᱱ ᱢᱟᱹᱞᱤᱠ, ᱟᱵᱚᱨᱮᱱ ᱜᱷᱟᱨᱚᱸᱡᱽ ᱨᱮᱱ ᱢᱟᱹᱞᱤᱠ ᱩᱱᱤ ᱥᱤᱥᱤᱨᱡᱟᱹᱣᱤᱡ ᱵᱚᱱ ᱵᱮᱱᱟᱣᱮ᱾ ᱟᱨ ᱚᱱᱟ ᱟᱥ ᱟᱨ ᱵᱷᱚᱨᱥᱟ ᱜᱮ ᱢᱮᱱᱟᱜᱼᱟ᱾ ᱟᱫᱚ ᱛᱮᱦᱮᱧ ᱜᱤᱧ ᱦᱩᱫᱤᱥ ᱠᱟᱱ ᱛᱟᱦᱮᱸ ᱠᱟᱱᱟ, ᱟᱵᱚ ᱫᱚ ᱛᱤᱱᱟᱹᱜ ᱠᱚᱭᱮᱠᱴᱤ ᱟᱹᱭᱩᱨ ᱠᱚ ᱯᱨᱚᱛᱮᱠ ᱯᱷᱨᱟᱭᱰᱮ, ᱯᱨᱚᱛᱮᱠ ᱥᱩᱠᱚᱞᱵᱟᱨ ᱟᱵᱚ ᱡᱩᱢ ᱨᱮ ᱠᱚᱢ ᱥᱮ ᱠᱚᱢ 1 ᱜᱷᱚᱱᱴᱟ ᱞᱟᱹᱜᱤᱫ ᱵᱚᱱ ᱧᱟᱯᱟᱢ ᱠᱟᱱᱟ᱾ ᱟᱨ ᱤᱧ ᱦᱩᱫᱤᱥᱮᱫ ᱛᱟᱦᱮᱸ ᱠᱟᱱᱟ, ᱪᱮᱫᱟᱜ ᱵᱟᱝ ᱱᱚᱝᱠᱟ ᱵᱚᱱ ᱱᱚᱝᱠᱟᱭᱟ ᱡᱮ ᱢᱟᱹᱦᱱᱟᱹ ᱨᱮᱱᱟᱝ ᱢᱤᱫᱴᱮᱡ ᱥᱩᱠᱚᱞᱵᱟᱨ, ᱢᱟᱹᱦᱱᱟᱹ ᱨᱮᱱᱟᱝ ᱢᱤᱫᱴᱮᱡ ᱥᱩᱠᱚᱞᱵᱟᱨ ᱫᱚ ᱠᱚᱭᱡᱚᱝ ᱨᱮᱱᱟᱝ ᱥᱩᱠᱚᱞᱵᱟᱨ ᱵᱚᱱ ᱫᱚᱦᱚᱭᱟ᱾ ᱟᱨ ᱡᱩᱫᱤ ᱡᱟᱦᱟᱸᱭ ᱩᱯᱟᱹᱥ ᱠᱚᱭᱡᱚᱝ ᱠᱟᱛᱮ ᱠᱚ ᱡᱚᱭᱮᱱ ᱫᱟᱲᱮᱭᱟᱜ ᱛᱟᱵᱚᱱ, ᱟᱨ ᱱᱚᱣᱟ ᱫᱚᱵᱚᱱ ᱳᱯᱮᱱ ᱵᱚᱱ ᱦᱩᱭ ᱦᱚᱪᱚᱭᱟ᱾ ᱦᱟᱞᱟᱝᱠᱤ ᱱᱚᱣᱟ ᱯᱨᱚᱥᱛᱟᱵ ᱯᱟᱥᱮᱡ ᱱᱤᱭᱟᱹ ᱫᱷᱟᱣ ᱤᱧ ᱫᱚᱦᱚᱭ ᱛᱟᱵᱚᱱᱟ ᱟᱵᱚᱣᱟᱜ ᱢᱤᱴᱤᱝ ᱨᱮ᱾ ᱟᱨ ᱵᱟᱹᱠᱤ ᱟᱵᱚᱨᱮᱱ ᱟᱹᱭᱩᱨ ᱠᱚ ᱡᱟᱦᱟᱸ ᱞᱮᱠᱟ ᱠᱚ ᱵᱩᱡᱽ, ᱪᱮᱫᱟᱜ ᱡᱮ ᱱᱚᱣᱟ ᱵᱷᱤᱛᱨᱤ ᱠᱷᱚᱱ ᱟᱹᱰᱤ ᱛᱮᱫ ᱟᱹᱰᱤ ᱵᱟᱹᱲᱛᱤ ᱱᱚᱝᱠᱟ ᱥᱟᱨᱵᱷᱟᱨᱟᱣ ᱤᱧ ᱟᱹᱭᱠᱟᱹᱣ ᱮᱫᱟ ᱡᱮ ᱟᱵᱚ ᱩᱱᱤ ᱴᱷᱮᱱ ᱡᱮᱢᱚᱱ ᱵᱚᱱ ᱤᱠᱷᱲᱩᱢᱚᱜ, ᱱᱤᱫᱷᱟᱹᱱᱚᱜ, ᱟᱨ ᱩᱱᱤᱭᱟᱜ ᱰᱟᱦᱟᱨ ᱨᱮ ᱛᱟᱲᱟᱢ ᱞᱟᱹᱜᱤᱫ ᱟᱵᱚ ᱵᱚᱱ ᱠᱩᱨᱩᱢᱩᱴᱩᱭ᱾ ᱟᱨ ᱡᱟᱦᱟᱸ ᱛᱤᱥ ᱜᱮ ᱤᱥᱚᱨ ᱵᱟᱵᱟ ᱴᱷᱮᱡ ᱢᱟᱱᱣᱟ ᱠᱚᱠᱚ ᱤᱠᱷᱲᱩᱢ ᱟᱠᱟᱱ, ᱠᱚ ᱨᱟᱜ ᱟᱠᱟᱱ, ᱤᱥᱚᱨ ᱵᱟᱵᱟ ᱫᱚ ᱩᱱᱠᱩᱭ ᱵᱷᱚᱨ ᱟᱠᱟᱫ ᱠᱚᱣᱟ᱾ ᱟᱫᱚ ᱟᱹᱰᱤ ᱢᱚᱡᱽ ᱥᱟᱥᱛᱚᱨ ᱨᱮᱱᱟᱝ ᱠᱟᱛᱷᱟᱢ ᱞᱟᱹᱭᱟᱫ ᱵᱚᱱᱟ, ᱟᱨ ᱚᱱᱟ ᱵᱷᱚᱨᱫᱟᱱ ᱠᱚ ᱚᱠᱟ ᱱᱚᱰᱮ ᱜᱚᱜ ᱟᱠᱟᱣᱟᱫ ᱵᱚᱱ ᱠᱟᱛᱷᱟ ᱠᱚ, ᱤᱥᱨᱟᱭᱮᱞ ᱠᱚᱭ ᱜᱚᱜ ᱟᱫ ᱠᱚ ᱛᱟᱦᱮᱸ ᱠᱟᱱᱟ, ᱟᱨ ᱱᱤᱛᱚᱜ ᱟᱵᱚ ᱟᱛᱢᱤᱠ ᱤᱥᱨᱟᱭᱮᱞ ᱠᱚ ᱠᱟᱱᱟ ᱵᱚᱱ, ᱟᱵᱚ ᱦᱚᱸ ᱚᱱᱟ ᱫᱚᱭ ᱜᱚᱜ ᱟᱠᱟᱣᱟᱫ ᱵᱚᱱᱟ᱾ ᱟᱨ ᱱᱚᱣᱟ ᱯᱩᱨᱟᱹ ᱫᱷᱟᱹᱨᱛᱤ ᱨᱮᱱ ᱮᱠᱛᱤᱭᱟᱹᱨᱤ ᱞᱟᱹᱜᱤᱫ, ᱱᱚᱣᱟ ᱨᱮ ᱚᱫᱷᱤᱠᱟᱨ ᱞᱟᱹᱜᱤᱫ ᱟᱵᱚ ᱢᱟᱱᱣᱟ ᱠᱚᱭ ᱵᱮᱱᱟᱣ ᱟᱠᱟᱫ ᱵᱚᱱᱟ᱾ ᱦᱟᱞᱟᱝᱠᱤ ᱱᱤᱛᱚᱜ ᱟᱵᱚ ᱚᱱᱟ ᱞᱮᱠᱟᱱ ᱤᱱᱯᱷᱞᱩᱭᱮᱱᱥ ᱟᱵᱚ ᱜᱚᱴᱟ ᱡᱟᱭᱜᱟ ᱨᱮ ᱚᱱᱟ ᱠᱟᱞᱤᱥᱤᱭᱟ ᱨᱮᱱᱟᱝ ᱤᱱᱯᱷᱞᱩᱭᱮᱱᱥ ᱵᱟᱝ ᱧᱮᱞᱚᱜ ᱠᱟᱱᱟ᱾ ᱢᱮᱱᱠᱷᱟᱱ ᱚᱱᱟ ᱨᱮᱱᱟᱝ ᱛᱟᱠ ᱛᱟᱠ ᱫᱚ ᱚᱠᱟ ᱫᱚ ᱩᱞᱴᱟᱹᱣ ᱧᱮᱞᱚᱜ ᱠᱟᱱᱟ᱾ ᱟᱫᱚ ᱚᱱᱟ ᱤᱭᱟᱹᱛᱮ ᱟᱵᱚᱨᱮᱱ ᱥᱤᱥᱤᱨᱡᱟᱹᱣᱤᱡ ᱴᱷᱮᱱ ᱠᱚᱢ ᱥᱮ ᱠᱚᱢ ᱛᱤᱱᱟᱹᱜ ᱵᱚᱱ ᱡᱚᱭᱮᱱ ᱫᱟᱲᱮᱭᱟᱜ, ᱟᱵᱚ ᱠᱚᱭ ᱡᱚᱝ ᱞᱟᱹᱜᱤᱫ ᱵᱚᱱ ᱪᱟᱞᱟᱜᱼᱟ, ᱟᱨ ᱡᱮᱢᱚᱱ ᱩᱱᱤᱭᱟᱜ ᱵᱷᱚᱨ ᱦᱤᱡᱩᱜ ᱠᱟᱱ ᱫᱤᱱ ᱠᱚᱨᱮ ᱵᱚᱱ ᱧᱮᱞ ᱫᱟᱲᱮᱭᱟᱜᱼᱟ᱾ ᱟᱨ ᱱᱚᱣᱟ ᱜᱮ ᱤᱧ ᱥᱮᱡ ᱠᱷᱚᱡ ᱛᱷᱚᱲᱟ ᱢᱤᱫᱴᱮᱡ ᱩᱥᱠᱩᱨ ᱛᱮᱦᱮᱧ ᱤᱧ ᱟᱴᱠᱟᱨ ᱞᱮᱫᱟ᱾ ᱚᱱᱟᱛᱮ ᱡᱚᱛᱚ ᱛᱤᱱᱟᱹᱜ ᱦᱚᱲ ᱯᱮ ᱡᱚᱭᱮᱱ ᱟᱠᱟᱫ ᱛᱟᱵᱚᱱ ᱯᱮ, ᱟᱸᱡᱚᱢᱮᱫ ᱛᱟᱵᱚᱱ, ᱟᱨ ᱦᱤᱡᱩᱜ ᱠᱟᱱ ᱫᱤᱱ ᱠᱚᱨᱮ ᱱᱚᱣᱟ ᱨᱮᱱᱟᱝ ᱟᱨᱦᱚᱸ ᱵᱟᱹᱲᱛᱤ ᱵᱚᱱ ᱜᱟᱞᱢᱟᱨᱟᱣ ᱫᱟᱲᱮᱭᱟᱜᱼᱟ᱾ ᱟᱨ ᱪᱮᱫ ᱞᱮᱠᱟᱛᱮ ᱟᱵᱚ ᱡᱩᱫᱟᱹ ᱡᱩᱫᱟᱹ ᱡᱟᱭᱜᱟ ᱨᱮ ᱛᱟᱦᱮᱸ ᱠᱟᱛᱮ ᱦᱚᱸ ᱢᱤᱫ ᱢᱚᱱᱟᱱ ᱛᱮ ᱟᱵᱚ ᱤᱥᱥᱚᱨ ᱵᱟᱵᱟ ᱴᱷᱮᱡ ᱵᱚᱱ ᱦᱮᱡ ᱫᱟᱲᱮᱭᱟᱜᱼᱟ᱾ ᱟᱨ ᱩᱱᱤ ᱵᱚᱱ ᱮᱠᱮᱱ ᱵᱚᱱ ᱥᱟᱨᱦᱟᱣ ᱥᱮᱨᱮᱧ, ᱚᱱᱟ ᱢᱚᱛᱚ ᱫᱚ ᱵᱟᱝ, ᱩᱱᱤ ᱵᱚᱱ ᱠᱚᱭᱮᱭᱟ, ᱩᱱᱤ ᱵᱚᱱ ᱠᱚᱭᱮᱭᱟ᱾ ᱟᱨ ᱚᱱᱟ ᱛᱮᱜᱮ ᱚᱱᱟ ᱯᱟᱹᱦᱤᱞ ᱚᱠᱟ ᱥᱮᱨᱮᱧ ᱛᱮᱦᱮᱧ ᱟᱸᱡᱚᱢᱟᱫ ᱵᱚᱱ, ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱟᱨ ᱦᱟᱭᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲᱮᱱ, ᱵᱷᱟᱨᱰᱩ ᱥᱟᱠᱟᱢ ᱞᱮᱠᱟᱢ ᱚᱴᱟᱝ ᱮᱱᱟ᱾ ᱟᱨ ᱛᱮᱦᱮᱧ ᱟᱵᱚᱨᱮᱱ ᱦᱚᱲ ᱦᱚᱯᱚᱱ ᱠᱚ ᱥᱟᱹᱨᱤᱜᱮ ᱪᱮᱫ ᱞᱮᱠᱟ ᱥᱟᱥᱛᱚᱨ ᱨᱮᱢ ᱢᱮᱱ ᱠᱮᱫ ᱞᱮᱠᱟ, ᱚᱠᱟ ᱠᱚᱨᱮ ᱪᱚ ᱠᱟᱹᱢᱤ ᱞᱟᱹᱜᱤᱫ ᱦᱟᱱᱛᱮ ᱱᱟᱛᱮ, ᱱᱚᱣᱟ ᱫᱚ ᱵᱷᱟᱹᱜᱤ ᱠᱟᱹᱢᱤ ᱫᱚ ᱵᱟᱹᱧ ᱢᱮᱱᱫᱟ, ᱢᱚᱛᱞᱚᱵ ᱞᱟᱹᱴᱩ ᱡᱟᱦᱟᱱ ᱦᱩᱫᱟᱹ ᱨᱮᱫᱚ ᱵᱟᱝ, ᱚᱱᱟ ᱱᱟᱞᱦᱟ ᱛᱩᱢᱟᱹᱞ ᱞᱟᱹᱜᱤᱫ ᱵᱟᱝᱜᱟᱞ ᱫᱚ ᱚᱠᱟ ᱫᱚ ᱚᱠᱟ ᱠᱚᱛᱮ ᱪᱚ᱾ ᱢᱤᱫᱴᱮᱡ ᱟᱸᱥ ᱱᱚᱣᱟ ᱢᱮᱱᱟᱜᱼᱟ, ᱥᱟᱱᱛᱟᱞ ᱠᱚ ᱟᱵᱚ ᱢᱤᱫᱴᱮᱡ ᱤᱥᱚᱨ ᱵᱟᱵᱟ ᱫᱤᱥᱚᱢᱮ ᱮᱢ ᱟᱠᱟᱫ ᱵᱚᱱᱟ, ᱟᱨ ᱚᱱᱟ ᱫᱤᱥᱚᱢ ᱨᱮᱜᱮ ᱡᱮᱢᱚᱱ ᱟᱵᱚᱭ ᱵᱷᱚᱨ ᱟᱵᱚᱱ᱾ ᱚᱱᱟᱛᱮ ᱚᱱᱟ ᱥᱮᱨᱮᱧ ᱨᱮ ᱱᱚᱝᱠᱟᱧ ᱨᱚᱲ ᱦᱚᱪᱚ ᱟᱠᱟᱫᱟ, "ᱢᱚᱱ ᱛᱟᱢ ᱟᱹᱪᱩᱨ ᱢᱮ, ᱡᱤᱥᱩ ᱨᱮ ᱥᱟᱵᱚᱜ ᱢᱮ, ᱢᱚᱱᱮ ᱠᱮᱴᱮᱡ ᱢᱮ, ᱠᱚᱭᱮ ᱢᱮ, ᱨᱚᱯᱷᱟ ᱨᱩᱣᱟᱹᱲ ᱠᱟᱢᱟᱭ ᱫᱤᱥᱚᱢ ᱛᱟᱢ ᱨᱮ᱾" ᱚᱦᱚᱧ ᱢᱮᱱ ᱠᱮᱭᱟ, ᱡᱩᱫᱟᱹ ᱡᱩᱫᱟᱹ ᱡᱟᱭᱜᱟ ᱨᱮ ᱛᱤᱱᱟᱹᱜ ᱦᱚᱲ ᱢᱮᱱᱟᱜ ᱯᱮ, ᱟᱯᱮᱭᱟᱜ ᱡᱚᱱᱚᱢ ᱫᱤᱥᱚᱢ ᱛᱤᱱᱟᱹᱜ ᱯᱮ ᱫᱤᱥᱟᱹᱭᱟ, ᱛᱤᱱᱟᱹᱜ ᱯᱮ ᱩᱭᱦᱟᱹᱨᱟ, ᱚᱦᱚᱧ ᱢᱮᱱ ᱠᱮᱭᱟ᱾ ᱤᱧ ᱫᱚ ᱠᱳᱞᱠᱟᱛᱟ ᱨᱮ ᱢᱤᱱᱟᱹᱧ ᱨᱮᱦᱚᱸ, ᱤᱧᱟᱹᱜ ᱢᱚᱱᱮ ᱫᱚ ᱮᱠᱫᱚᱢ ᱚᱲᱟᱜ ᱨᱮᱜᱮ, ᱦᱟᱱᱛᱮ ᱫᱤᱥᱚᱢ ᱥᱮᱫ ᱜᱮ ᱪᱟᱞᱟᱜᱼᱟ᱾ ᱦᱚᱞᱟ ᱜᱮ ᱵᱟᱹᱦᱩ ᱛᱟᱹᱞᱤᱧ ᱞᱤᱧ ᱨᱩᱣᱟᱹᱲ ᱦᱮᱡ ᱟᱠᱟᱱᱟ, 2 ᱫᱤᱱ ᱨᱮᱱᱟᱝ ᱴᱨᱤᱯ ᱨᱮᱞᱤᱧ ᱛᱟᱦᱮᱸ ᱠᱟᱱᱟ, ᱥᱟᱱᱛᱟᱞ ᱯᱟᱨᱜᱟᱱᱟ ᱞᱤᱧ ᱪᱟᱞᱟᱣ ᱞᱮᱱᱟ᱾ ᱟᱨ ᱠᱳᱞᱠᱟᱛᱟ ᱠᱷᱚᱡ ᱚᱲᱟᱜ ᱥᱮᱫ ᱪᱟᱞᱟᱜ ᱫᱚ ᱟᱹᱰᱤ ᱨᱟᱹᱥᱠᱟᱹᱧ ᱟᱹᱭᱠᱟᱹᱣᱟ, ᱟᱨ ᱚᱲᱟᱜ ᱠᱷᱚᱡ ᱱᱚᱛᱮ ᱨᱩᱣᱟᱹᱲ ᱦᱤᱡᱩᱜ ᱫᱚ ᱚᱠᱟ ᱞᱮᱠᱟ ᱪᱚ ᱟᱹᱰᱤ ᱛᱮ ᱟᱹᱰᱤ ᱢᱩᱞᱤᱱᱤᱧ ᱟᱹᱭᱠᱟᱹᱣᱟ᱾ ᱟᱫᱚ ᱚᱦᱚᱧ ᱢᱮᱱ ᱠᱮᱭᱟ ᱛᱤᱱᱟᱹᱜ ᱩᱥᱟᱹᱨᱟ ᱯᱨᱚᱵᱷᱩ ᱱᱚᱝᱠᱟᱱᱟᱜ ᱟᱹᱛ ᱟᱨ ᱚᱯᱥᱚᱨᱮ ᱤᱢᱟᱹᱧᱟ ᱡᱮ ᱠᱳᱞᱠᱟᱛᱟ ᱠᱷᱚᱡ ᱵᱟᱹᱲᱛᱤ ᱡᱮᱢᱚᱱ ᱟᱯᱱᱟᱨ ᱦᱚᱲ ᱠᱚ ᱛᱟᱞᱟᱨᱮ ᱤᱧ ᱛᱟᱦᱮᱸ ᱫᱟᱲᱮᱭᱟᱜᱼᱟ᱾ ᱟᱨ ᱦᱚᱲ ᱠᱚ ᱛᱟᱞᱟᱨᱮ ᱛᱟᱲᱟᱢ ᱵᱟᱲᱟᱭ ᱥᱟᱱᱟᱭᱤᱫᱤᱧ ᱠᱟᱱᱟ᱾ ᱮᱱᱛᱮᱧ ᱵᱟᱰᱟᱭᱟ, ᱤᱵᱤᱱ ᱡᱟᱦᱟᱸ ᱨᱮ ᱟᱵᱚ ᱠᱚᱭᱡᱚᱝ ᱥᱟᱞᱟᱜ ᱵᱚᱱ ᱛᱟᱲᱟᱢ ᱞᱮᱠᱷᱟᱡ, ᱚᱱᱟ ᱦᱚᱸ ᱢᱤᱫᱴᱮᱱ ᱟᱹᱰᱤ ᱛᱮᱫ ᱟᱹᱰᱤ ᱵᱷᱚᱨ ᱟᱱᱟᱜ ᱛᱟᱲᱟᱢ ᱦᱩᱭᱩᱜᱼᱟ᱾ ᱟᱫᱚ ᱟᱹᱰᱤ ᱟᱭᱢᱟ ᱥᱟᱨᱦᱟᱣ ᱟᱨ ᱢᱤᱫ ᱫᱚᱢ ᱡᱚᱲᱟᱣᱮᱱ ᱛᱟᱵᱚᱱᱟᱢ᱾ ᱟᱫᱚ ᱢᱩᱪᱟᱹᱫ ᱨᱮ ᱢᱤᱫᱴᱮᱡ ᱤᱧ ᱥᱮᱨᱮᱧ ᱤᱧ ᱟᱸᱡᱚᱢ ᱟᱵᱚᱱᱟ᱾ ᱟᱫᱚ ᱟᱢ ᱴᱷᱮᱡ ᱠᱷᱚᱡ ᱫᱚ ᱵᱤᱫᱟᱹᱧ ᱦᱟᱛᱟᱣᱮᱫ ᱠᱟᱱᱟ᱾ ᱟᱨ ᱱᱚᱣᱟ ᱥᱮᱨᱮᱧ ᱤᱧ ᱟᱸᱡᱚᱢ ᱟᱵᱚᱱᱟ᱾ ᱱᱚᱣᱟ ᱥᱮᱨᱮᱧ ᱫᱚ ᱢᱤᱫᱴᱮᱡ ᱠᱚᱭᱡᱚᱝ ᱥᱮᱨᱮᱧ ᱠᱟᱱᱟ, ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱟᱫᱚ ᱴᱷᱤᱠ ᱜᱮᱭᱟ, ᱟᱢ ᱴᱷᱮᱡ ᱠᱷᱚᱡ ᱫᱚ ᱱᱤᱛᱚᱜ ᱵᱤᱫᱟᱹᱧ ᱦᱟᱛᱟᱣᱮᱫ ᱠᱟᱱᱟ᱾ ᱟᱨ ᱴᱷᱤᱠ ᱜᱮᱭᱟ, ᱟᱭᱢᱟ ᱡᱚᱦᱟᱨ᱾ ᱴᱷᱤᱠ ᱜᱮᱭᱟ᱾ ᱴᱷᱤᱠ ᱜᱮᱭᱟ, ᱱᱚᱣᱟ ᱥᱮᱨᱮᱧ ᱤᱧ ᱥᱮᱨᱮᱧ ᱟᱸᱡᱚᱢ ᱟᱵᱚᱱᱟ᱾ ᱟᱨ ᱱᱚᱣᱟ ᱫᱚ ᱱᱟᱣᱟ ᱥᱮᱨᱮᱧ ᱫᱚ ᱵᱟᱝ ᱠᱟᱱᱟ, ᱱᱚᱣᱟ ᱫᱚ ᱟᱹᱰᱤ ᱛᱮᱫ ᱟᱹᱰᱤ ᱢᱟᱨᱮ ᱥᱮᱨᱮᱧ ᱠᱟᱱᱟ, ᱡᱚᱛᱚ ᱦᱚᱲ ᱵᱚᱱ ᱵᱟᱰᱟᱭᱟ᱾ ᱟᱫᱚ ᱚᱱᱟᱛᱤᱧ ᱟᱥᱚᱜ ᱠᱟᱱᱟ ᱟᱵᱚ ᱡᱚᱛᱚ ᱠᱚ, ᱡᱚᱛᱚ ᱢᱤᱞᱟᱹᱣ ᱠᱟᱛᱮ ᱱᱚᱣᱟ ᱥᱮᱨᱮᱧ ᱵᱚᱱ ᱥᱮᱨᱮᱧᱟ ᱟᱨ ᱤᱥᱚᱨ ᱵᱚᱱ ᱥᱟᱨᱦᱟᱣᱮᱭᱟ᱾ ᱫᱟᱭᱟ ᱫᱩᱞᱟᱹᱲᱤᱡ ᱥᱤᱥᱤᱨᱡᱟᱹᱣᱤᱡ, ᱦᱮᱸ᱾ ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ, ᱫᱟᱭᱟᱜ ᱢᱮ ᱤᱧ ᱨᱮ ᱡᱟᱣᱜᱮ᱾ ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱫᱟᱭᱟ ᱫᱩᱞᱟᱹᱲᱤᱡ ᱤᱥᱚᱨ ᱵᱟᱵᱟ, ᱫᱟᱲᱮ ᱥᱤᱥᱤᱨᱡᱟᱹᱣᱤᱡ ᱥᱮᱨᱢᱟ ᱵᱟᱵᱟ᱾ ᱫᱟᱭᱟ ᱢᱮ ᱤᱧ ᱨᱮ ᱵᱟᱹᱲᱛᱤ ᱜᱮ, ᱢᱟᱭᱟ ᱢᱮ ᱤᱧᱟᱹᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟ ᱢᱮ ᱤᱧ ᱨᱮ ᱵᱟᱹᱲᱛᱤ ᱜᱮ, ᱢᱟᱭᱟ ᱢᱮ ᱤᱧᱟᱹᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱥᱟᱹᱨᱤ ᱜᱮ ᱛᱤᱨᱮ ᱵᱚᱱ ᱠᱚᱭ ᱡᱚᱝᱟ, ᱱᱮᱦᱚᱨᱟᱭᱟ ᱵᱚᱱ, ᱩᱱᱤ ᱫᱚ ᱠᱚᱭ ᱡᱚᱝ ᱟᱸᱡᱚᱢᱤᱡ ᱤᱥᱚᱨ ᱵᱟᱵᱟ ᱠᱟᱱᱟᱭ ᱟᱨ ᱟᱵᱚᱣᱟᱜ ᱠᱚᱭ ᱡᱚᱝ ᱠᱚᱭ ᱟᱸᱡᱚᱢᱟ᱾ ᱢᱟᱨᱥᱟᱞᱚᱜ ᱢᱮ ᱤᱧᱟᱹᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ, ᱤᱧᱟᱹᱜ ᱫᱤᱥᱚᱢ ᱨᱮ ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱦᱮᱸ ᱯᱨᱚᱵᱷᱩ, ᱨᱚᱯᱷᱟ ᱨᱩᱣᱟᱹᱲ ᱞᱮᱢ, ᱟᱞᱮᱭᱟᱜ ᱫᱤᱥᱚᱢ ᱵᱷᱚᱨᱟᱜ ᱢᱮ ᱯᱨᱚᱵᱷᱩ᱾ ᱠᱚᱭᱮᱫ ᱢᱮ ᱠᱟᱱᱟᱞᱮ ᱯᱨᱚᱵᱷᱩ, ᱵᱷᱚᱨᱟᱱ ᱡᱟᱹᱛ ᱵᱮᱱᱟᱣ ᱞᱮᱢ ᱯᱨᱚᱵᱷᱩ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨ ᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ ᱠᱚᱭᱚᱜ ᱦᱚᱨ ᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱟᱢᱮᱱ᱾ ᱟᱢᱮᱱ, ᱟᱢᱮᱱ᱾ ᱦᱮᱸ ᱯᱨᱚᱵᱷᱩ, ᱟᱞᱮᱭᱟᱜ ᱫᱤᱥᱚᱢ ᱮᱢ ᱵᱷᱚᱨᱟᱜᱼᱟ ᱯᱨᱚᱵᱷᱩ, ᱟᱞᱮᱨᱮᱱ ᱡᱟᱹᱛ ᱠᱚᱢ ᱵᱷᱚᱨ ᱟᱠᱚᱣᱟ ᱯᱨᱚᱵᱷᱩ᱾ ᱦᱮᱸ ᱯᱨᱚᱵᱷᱩ, ᱟᱢ ᱠᱷᱚᱱ ᱞᱮ ᱯᱷᱟᱨᱟᱠ ᱜᱮᱭᱟ, ᱥᱟᱹᱨᱤᱜᱮ ᱟᱢᱟᱜ ᱥᱟᱥᱛᱚᱨ ᱨᱮᱱᱟᱜ ᱠᱟᱛᱷᱟ ᱠᱚᱞᱮ ᱨᱟᱹᱯᱩᱫ ᱟᱠᱟᱫᱟ ᱯᱨᱚᱵᱷᱩ᱾ ᱟᱭᱢᱟ ᱨᱚᱠᱚᱢ ᱛᱮ ᱯᱨᱚᱵᱷᱩ ᱟᱢ ᱵᱤᱨᱩᱫᱷ ᱞᱮ ᱠᱟᱹᱭ ᱟᱠᱟᱫᱟ᱾ ᱢᱮᱱᱠᱷᱟᱱ ᱯᱨᱚᱵᱷᱩ ᱞᱮ ᱵᱟᱰᱟᱭᱟ ᱟᱢ ᱫᱚ ᱫᱟᱭᱟ ᱟᱹᱱᱤᱡ ᱤᱥᱥᱚᱨ ᱠᱟᱱᱟᱢ᱾ ᱟᱢ ᱫᱚ ᱢᱟᱭᱟ ᱟᱹᱱᱤᱡ ᱤᱥᱥᱚᱨ ᱠᱟᱱᱟᱢ᱾ ᱟᱨ ᱛᱤᱨᱮ ᱟᱢ ᱨᱮᱱ ᱜᱤᱫᱽᱨᱟᱹ ᱠᱚ ᱯᱨᱚᱵᱷᱩ ᱟᱢ ᱥᱮᱱ ᱞᱮ ᱠᱚᱭᱚᱜ, ᱟᱢ ᱥᱮᱱ ᱞᱮ ᱱᱮᱦᱚᱨ, ᱟᱢ ᱴᱷᱮᱱ ᱞᱮ ᱱᱮᱦᱚᱨᱚᱜ, ᱯᱨᱚᱵᱷᱩ ᱟᱢ ᱫᱚᱢ ᱫᱟᱭᱟ ᱟᱹᱱᱤᱡ ᱤᱥᱥᱚᱨ ᱠᱟᱱᱟ᱾ ᱚᱱᱟ ᱟᱥ ᱟᱨ ᱵᱷᱚᱨᱥᱟ ᱯᱨᱚᱵᱷᱩ ᱛᱮᱦᱮᱧ ᱢᱮᱱᱟᱜ ᱛᱟᱞᱮᱭᱟ᱾ ᱟᱞᱮ ᱛᱤᱱᱟᱹᱜ ᱟᱢ ᱨᱮᱱ ᱜᱩᱛᱤ ᱠᱚ, ᱟᱞᱮ ᱛᱤᱱᱟᱹᱜ ᱟᱢ ᱨᱮᱱ ᱜᱤᱫᱽᱨᱟᱹ ᱠᱚ, ᱟᱞᱮ ᱛᱤᱱᱟᱹᱜ ᱟᱢ ᱨᱮᱞᱮ ᱯᱟᱹᱛᱭᱟᱹᱣ ᱟᱠᱟᱱ, ᱦᱮ ᱯᱨᱚᱵᱷᱩ, ᱟᱞᱮᱭᱟᱜ ᱢᱤᱫᱴᱮᱡ ᱟᱥ ᱢᱮᱱᱟᱜᱼᱟ ᱡᱮ ᱯᱨᱚᱵᱷᱩ ᱟᱞᱮᱭᱟᱜ ᱫᱤᱥᱚᱢᱮᱢ ᱵᱷᱚᱨ ᱟᱛᱟᱞᱮᱭᱟ, ᱟᱞᱮᱨᱮᱱ ᱡᱟᱹᱛ ᱠᱚᱢ ᱵᱷᱚᱨ ᱟᱠᱚᱣᱟ ᱯᱨᱚᱵᱷᱩ᱾ ᱟᱨ ᱢᱤᱫ ᱫᱚᱢ ᱯᱨᱚᱵᱷᱩ ᱟᱞᱮᱭᱟᱜ ᱫᱤᱥᱚᱢ ᱨᱮ ᱟᱢ ᱞᱮ ᱧᱮᱞ ᱧᱟᱢ ᱫᱟᱲᱮᱭᱟᱢ ᱯᱨᱚᱵᱷᱩ᱾ ᱟᱨ ᱢᱤᱫ ᱫᱚᱢ ᱯᱨᱚᱵᱷᱩ ᱡᱮᱢᱚᱱ ᱟᱞᱮ ᱛᱟᱞᱟᱨᱮ ᱟᱢᱮᱢ ᱛᱟᱲᱟᱢ ᱯᱨᱚᱵᱷᱩ᱾ ᱜᱚᱲᱚ ᱟᱞᱮ ᱢᱮ ᱯᱨᱚᱵᱷᱩ, ᱵᱷᱚᱨ ᱟᱞᱮ ᱢᱮ ᱯᱨᱚᱵᱷᱩ᱾ ᱮᱱᱛᱮ ᱟᱞᱮ ᱫᱚ ᱟᱢ ᱵᱮᱜᱚᱨ ᱛᱮᱫᱚ ᱯᱨᱚᱵᱷᱩ ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱟᱢ ᱨᱮᱜᱮ ᱟᱥ ᱟᱨ ᱵᱷᱚᱨᱥᱟ ᱢᱮᱱᱟᱜ ᱛᱟᱞᱮᱭᱟ ᱯᱨᱚᱵᱷᱩ᱾ ᱟᱢ ᱜᱮ ᱜᱚᱲᱚ ᱟᱞᱮ ᱢᱮ᱾ ᱮ ᱥᱮᱨᱢᱟ ᱵᱟᱵᱟ, ᱟᱢ ᱜᱮ ᱟᱹᱭᱩᱨ ᱞᱮᱢ᱾ ᱟᱞᱮᱨᱮᱱ ᱛᱤᱱᱟᱹᱜ ᱟᱹᱭᱩᱨ ᱠᱚ ᱢᱮᱱᱟᱜ ᱠᱚ ᱯᱨᱚᱵᱷᱩ ᱱᱤᱛᱚᱜ, ᱟᱞᱮᱨᱮᱱ ᱯᱟᱥᱴᱚᱨ ᱠᱚ, ᱟᱞᱮᱨᱮᱱ ᱦᱟᱯᱲᱟᱢ ᱠᱚ, ᱟᱞᱮᱨᱮᱱ ᱢᱩᱨᱩᱵᱵᱤ ᱠᱚ, ᱟᱞᱮᱨᱮᱱ ᱟᱹᱭᱩᱨ ᱠᱚ, ᱯᱨᱚᱵᱷᱩ ᱟᱢᱟᱜ ᱛᱤᱨᱮᱧ ᱡᱤᱢᱟᱹᱭᱮᱫ ᱠᱚᱣᱟ ᱯᱨᱚᱵᱷᱩ᱾ ᱥᱚᱱᱚᱛ ᱡᱤᱵᱚᱱᱮᱢ ᱮᱢᱟ ᱞᱮᱭᱟ᱾ ᱟᱨ ᱥᱚᱱᱚᱛ ᱤᱥᱥᱚᱨ ᱟᱢ ᱴᱷᱮᱱ ᱡᱮᱢᱚᱱ ᱟᱞᱮ ᱦᱮᱡ ᱠᱟᱛᱮ ᱯᱨᱚᱵᱷᱩ ᱟᱞᱮᱨᱮᱱ ᱦᱚᱲ ᱦᱚᱯᱚᱱ ᱠᱚ ᱞᱟᱹᱜᱤᱫ ᱡᱮᱢᱚᱱ ᱢᱤᱫᱴᱮᱡ ᱵᱳᱡᱽ ᱮᱢ ᱮᱢᱟ ᱞᱮᱭᱟ᱾ ᱡᱮᱢᱚᱱ ᱯᱨᱚᱵᱷᱩ ᱡᱟᱦᱟᱸ ᱡᱟᱭᱜᱟ ᱨᱮ ᱟᱞᱮᱢ ᱫᱚᱦᱚ ᱟᱠᱟᱫ ᱞᱮ, ᱚᱱᱟ ᱡᱟᱭᱜᱟ ᱨᱮᱱ ᱟᱞᱮᱨᱮᱱ ᱡᱟᱹᱛ ᱠᱚ ᱞᱟᱹᱜᱤᱫ ᱡᱮᱢᱚᱱ ᱟᱢ ᱴᱷᱮᱱ ᱞᱮ ᱨᱟᱜ ᱡᱚᱝ, ᱟᱢ ᱴᱷᱮᱱ ᱞᱮ ᱱᱮᱦᱚᱨ, ᱟᱨ ᱟᱢᱟᱜ ᱵᱷᱚᱨ ᱠᱚ ᱯᱨᱚᱵᱷᱩ ᱱᱚᱣᱟ ᱫᱷᱟᱹᱨᱛᱤ ᱨᱮ ᱟᱹᱜᱩᱭ ᱞᱟᱹᱜᱤᱫ ᱢᱤᱫᱴᱮᱡ ᱡᱟᱹᱨᱤᱭᱟᱢ ᱵᱮᱱᱟᱣ ᱞᱮ ᱯᱨᱚᱵᱷᱩ᱾ ᱮ ᱥᱚᱱᱚᱛ ᱡᱤᱣ, ᱥᱚᱱᱚᱛ ᱡᱤᱵᱚᱱ ᱠᱷᱮᱢᱟᱣ ᱞᱟᱹᱜᱤᱫ ᱯᱨᱚᱵᱷᱩᱢ ᱜᱚᱲᱚ ᱟᱞᱮᱭᱟ᱾ ᱠᱟᱹᱭ ᱵᱚᱝᱥᱚ ᱠᱟᱱᱟᱞᱮ, ᱚᱱᱟ ᱢᱚᱛᱚ ᱫᱚ ᱵᱟᱝ ᱯᱨᱚᱵᱷᱩ, ᱟᱭᱢᱟ ᱨᱚᱠᱚᱢᱟᱜ ᱵᱟᱹᱲᱤᱡ ᱠᱟᱹᱢᱤ ᱠᱚ ᱯᱨᱚᱵᱷᱩ, ᱟᱞᱮ ᱫᱚ ᱵᱟᱹᱲᱤᱡ ᱠᱟᱹᱢᱤ ᱥᱮᱫ ᱞᱮ ᱟᱣᱤᱞᱚᱜ ᱠᱟᱱᱟ ᱯᱨᱚᱵᱷᱩ᱾ ᱮ ᱥᱚᱱᱚᱛ ᱡᱤᱣ, ᱮ ᱤᱥᱥᱚᱨ ᱨᱮᱱ ᱡᱤᱣ, ᱟᱞᱮ ᱫᱟᱲᱮ ᱮᱢᱟᱞᱮᱢ᱾ ᱡᱮᱢᱚᱱ ᱥᱚᱭᱛᱟᱱ ᱟᱨ ᱟᱞᱮᱭᱟᱜ ᱦᱚᱲᱢᱚ ᱨᱮᱱᱟᱝ ᱥᱟᱱᱟ ᱟᱨ ᱱᱚᱣᱟ ᱫᱷᱟᱹᱨᱛᱤ ᱨᱮᱱᱟᱝ ᱥᱟᱱᱟ ᱠᱚ ᱟᱞᱮᱭᱟᱜ ᱡᱤᱵᱚᱱ ᱠᱷᱚᱱ ᱯᱨᱚᱵᱷᱩ ᱚᱪᱚᱜᱚᱜ᱾ ᱟᱨ ᱟᱞᱮ ᱫᱚ ᱢᱤᱫᱴᱮᱡ ᱥᱚᱱᱚᱛ ᱤᱥᱥᱚᱨᱟᱜ ᱰᱟᱦᱟᱨ ᱨᱮ ᱛᱟᱲᱟᱢ ᱠᱟᱛᱮ ᱯᱨᱚᱵᱷᱩ ᱟᱢᱟᱜ ᱨᱟᱡᱽ ᱨᱮᱱᱟᱝ ᱠᱟᱛᱷᱟ ᱞᱮ ᱯᱟᱥᱱᱟᱣ ᱫᱟᱲᱮᱭᱟᱜᱼᱟ᱾ ᱟᱞᱮ ᱛᱟᱞᱟᱨᱮ ᱟᱢᱟᱜ ᱨᱟᱡᱽ ᱨᱮᱱᱟᱝ ᱡᱤᱱᱤᱥ ᱠᱚᱞᱮ ᱧᱮᱞ ᱧᱟᱢ ᱦᱚᱪᱚ ᱫᱟᱲᱮᱭᱟᱜᱼᱟ᱾ ᱟᱞᱮ ᱛᱟᱞᱟᱨᱮ ᱡᱮᱢᱚᱱ ᱥᱩᱞᱩᱠ ᱞᱮ ᱧᱮᱞ ᱧᱟᱢ ᱦᱚᱪᱚ ᱫᱟᱲᱮᱭᱟᱜᱼᱟ᱾ ᱟᱞᱮ ᱛᱟᱞᱟᱨᱮ ᱫᱟᱭᱟ, ᱫᱩᱞᱟᱹᱲ, ᱤᱠᱟᱹ, ᱟᱨ ᱱᱚᱣᱟ ᱠᱚ ᱛᱤᱱᱟᱹᱜ ᱡᱤᱱᱤᱥ ᱯᱨᱚᱵᱷᱩ ᱟᱢᱟᱜ ᱨᱟᱡᱽ ᱨᱮᱱᱟᱝ ᱡᱤᱱᱤᱥ ᱠᱚ ᱟᱢᱟᱜ ᱥᱟᱥᱛᱚᱨ ᱨᱮᱢ ᱢᱮᱱ ᱟᱠᱟᱫ ᱚᱱᱠᱟᱱᱟᱜ ᱜᱩᱱ ᱠᱚ ᱯᱨᱚᱵᱷᱩ ᱟᱞᱮ ᱛᱟᱞᱟᱨᱮᱢ ᱧᱮᱞ ᱦᱚᱪᱚᱭᱟ᱾ ᱛᱤᱱᱟᱹᱜ ᱟᱞᱮᱨᱮᱱ ᱦᱚᱲ ᱠᱚ ᱛᱮᱦᱮᱧ ᱨᱩᱣᱟᱹ ᱦᱟᱹᱥᱩ ᱨᱮ ᱢᱮᱱᱟᱜ ᱠᱚ, ᱱᱤᱡᱚᱨ ᱢᱮᱱᱟᱜ ᱠᱚ, ᱱᱤᱛᱚᱜ ᱡᱟᱦᱟᱸᱭ ᱡᱩᱫᱤ ᱱᱚᱝᱠᱟ ᱱᱤᱛᱚᱜ ᱯᱨᱚᱵᱷᱩ ᱱᱚᱝᱠᱟᱱ ᱥᱛᱷᱤᱛᱤ ᱨᱮ ᱢᱮᱱᱟᱜ ᱠᱚ, ᱡᱟᱦᱟᱸᱭᱟᱜ ᱦᱚᱲᱢᱚ ᱨᱮ ᱨᱩᱣᱟᱹ, ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱠᱚ ᱢᱮᱱᱟᱜ, ᱦᱚᱲᱢᱚ ᱦᱟᱹᱴᱤᱧ ᱠᱚ ᱞᱟᱸᱜᱟᱣ ᱟᱠᱟᱱ, ᱚᱱᱠᱟᱱ ᱢᱤᱢᱤᱫ ᱠᱚ ᱞᱟᱹᱜᱤᱫ ᱤᱧ ᱠᱚᱭᱮᱫ ᱠᱟᱱᱟ᱾ ᱯᱨᱚᱵᱷᱩ, ᱟᱢ ᱫᱚ ᱵᱩᱜᱤ ᱤᱥᱥᱚᱨ ᱠᱟᱱᱟᱢ᱾ ᱟᱞᱮᱭᱟᱜ ᱦᱚᱲᱢᱚ ᱦᱟᱹᱴᱤᱧ ᱠᱚ ᱟᱢᱟᱜ ᱛᱤᱨᱮᱧ ᱡᱤᱢᱟᱹᱭᱮᱫᱟ᱾ ᱟᱨᱤᱧ ᱠᱚᱭᱮᱫ ᱠᱟᱱᱟ, ᱡᱤᱥᱩ ᱢᱟᱹᱥᱤ ᱧᱩᱛᱩᱢ ᱛᱮ ᱢᱤᱢᱤᱫ ᱨᱩᱣᱟᱹ ᱠᱚ ᱩᱰᱩᱠ ᱪᱟᱞᱟᱜ ᱢᱟ᱾ ᱟᱨ ᱯᱨᱚᱵᱷᱩ, ᱟᱢ ᱜᱮ ᱱᱤᱯᱷᱩᱴ ᱦᱚᱲᱢᱚ ᱛᱤ ᱡᱟᱸᱜᱟᱢ ᱫᱟᱱ ᱟᱞᱮᱭᱟ᱾ ᱜᱚᱲᱚ ᱟᱞᱮ ᱢᱮ, ᱵᱷᱚᱨ ᱟᱞᱮ ᱢᱮ᱾ ᱫᱷᱟᱹᱨᱛᱤ ᱥᱮᱫ ᱞᱮᱠᱟᱛᱮ ᱟᱭᱢᱟ ᱨᱚᱠᱚᱢ ᱛᱮᱞᱮ ᱱᱤᱡᱚᱨ ᱜᱮᱭᱟ ᱯᱨᱚᱵᱷᱩ᱾ ᱚᱞᱚᱜ ᱯᱟᱲᱦᱟᱜ ᱥᱮᱫ ᱞᱮᱠᱟᱛᱮ ᱟᱭᱢᱟ ᱥᱮᱫ ᱞᱮᱠᱟᱛᱮᱞᱮ ᱛᱟᱭᱚᱢ ᱜᱮᱭᱟ ᱯᱨᱚᱵᱷᱩ᱾ ᱮ ᱯᱨᱚᱵᱷᱩ, ᱜᱚᱲᱚ ᱟᱞᱮ ᱢᱮ᱾ ᱫᱷᱟᱹᱨᱛᱤ ᱨᱮᱱᱟᱝ ᱵᱷᱚᱨ ᱠᱚ ᱟᱞᱮᱭᱟᱜ ᱡᱤᱵᱚᱱ ᱨᱮ ᱯᱨᱚᱵᱷᱩ ᱧᱮᱧᱮᱞ ᱥᱟᱱᱟᱭᱮᱫ ᱞᱮᱭᱟ᱾ ᱫᱷᱟᱹᱨᱛᱤ ᱥᱮᱭᱟᱜ ᱥᱮᱫ ᱨᱮᱦᱚᱸ ᱡᱮᱢᱚᱱ ᱯᱨᱚᱵᱷᱩ ᱟᱞᱮ ᱞᱮ ᱞᱟᱦᱟ ᱥᱮᱫ ᱞᱮ ᱪᱟᱞᱟᱣ ᱫᱟᱲᱮᱭᱟᱜ᱾ ᱟᱨ ᱡᱚᱛᱚ ᱥᱮᱫ ᱞᱮᱠᱟᱛᱮ ᱡᱮᱢᱚᱱ ᱟᱢᱟᱜ ᱜᱮ ᱢᱟᱱ ᱟᱨ ᱢᱚᱦᱤᱢᱟ ᱞᱮ ᱦᱩᱭ ᱦᱚᱪᱚ ᱫᱟᱲᱮᱭᱟᱜ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ Thank you, God bless you. ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ, ᱟᱨ ᱦᱤᱡᱩᱜ ᱠᱟᱱ ᱫᱤᱱ ᱨᱮ ᱱᱚᱣᱟ ᱟᱸᱥ ᱟᱨ ᱵᱷᱚᱨᱥᱟ ᱡᱮᱢᱚᱱ ᱛᱟᱦᱮᱱ ᱛᱟᱵᱚᱱ, ᱡᱮ ᱢᱤᱫᱴᱮᱱ ᱚᱱᱟ ᱤᱥᱥᱚᱨ ᱵᱟᱵᱟᱣᱟᱜ ᱠᱟᱹᱢᱤ ᱟᱵᱚᱣᱟᱜ ᱥᱚᱢᱟᱡᱽ ᱨᱮ, ᱟᱵᱚᱣᱟᱜ ᱜᱤᱨᱡᱟᱹ ᱨᱮ, ᱟᱵᱚᱣᱟᱜ ᱫᱤᱥᱚᱢ ᱨᱮᱵᱚᱱ ᱧᱮᱞ ᱫᱟᱲᱮᱭᱟᱜᱼᱟ᱾ God bless you. Thank you very much.